ᱥᱟᱹᱜᱩᱱ ᱥᱚᱦᱨᱟᱭ ᱨᱮᱱᱟᱜ ᱞᱟᱥᱟᱲᱦᱮᱫ ᱡᱚᱦᱟᱨ, ᱫᱩᱞᱟᱹᱲ ᱟᱨ ᱥᱟᱨᱦᱟᱣ᱾ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ 27 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱟᱫᱚ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱮᱛᱚᱦᱚᱵᱟ᱾ ᱟᱨ ᱱᱚᱣᱟ ᱟᱠᱷᱲᱟ ᱮᱛᱚᱦᱚᱵ ᱞᱟᱹᱜᱤᱫ ᱛᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱧ ᱱᱮᱦᱚᱨᱟᱭ ᱠᱟᱱᱟ᱾ ᱟᱨ ᱜᱚᱢᱠᱮ, ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱵᱚᱱ ᱱᱚᱰᱮ ᱵᱚᱱ ᱦᱮᱡ ᱥᱮᱴᱮᱨ ᱟᱠᱟᱱᱟ ᱱᱟᱝ ᱜᱩᱜᱩᱞ ᱢᱤᱴ ᱯᱨᱳᱜᱨᱟᱢ ᱨᱮ᱾ ᱛᱚ ᱱᱚᱣᱟ ᱟᱠᱷᱲᱟ ᱫᱚ ᱛᱮᱦᱮᱧ ᱟᱵᱚ ᱱᱚᱣᱟ ᱥᱤᱸᱜᱟᱹᱲ ᱟᱠᱷᱲᱟ ᱡᱩᱫᱤ ᱨᱮᱵᱚᱱ ᱧᱩᱢ ᱫᱟᱲᱮᱭᱟᱜᱼᱟ, ᱛᱮᱦᱮᱧ ᱫᱚ ᱚᱠᱴᱳᱵᱚᱨ ᱪᱟᱸᱫᱳ ᱨᱮᱱᱟᱜ 6 ᱢᱟᱹᱦᱤᱛ, 2022 ᱥᱟᱞ ᱠᱟᱱᱟ᱾ ᱛᱚ ᱛᱮᱦᱮᱧ ᱟᱵᱚ ᱱᱚᱣᱟ ᱟᱠᱷᱲᱟ ᱫᱚ 27 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱛᱚ ᱱᱚᱣᱟ ᱟᱠᱷᱲᱟ ᱨᱮ ᱛᱮᱦᱮᱧ ᱟᱵᱚᱱ ᱛᱮᱦᱮᱧᱟᱜ ᱠᱟᱹᱢᱤ ᱦᱚᱨᱟ ᱵᱚᱱ ᱮᱛᱚᱦᱚᱵᱟ᱾ ᱛᱚ ᱱᱮᱜᱼᱮ ᱯᱟᱨᱚᱢᱮᱱᱟ ᱥᱚᱦᱨᱟᱭ, ᱟᱫᱚ ᱠᱟᱹᱡ ᱠᱟᱹᱡ ᱡᱩᱫᱤ ᱨᱮᱦᱚᱸ ᱚᱱᱟ ᱨᱮᱱᱟᱜ ᱢᱮᱱᱟᱜᱼᱟ ᱥᱟᱨᱮᱡ ᱛᱮᱫ, ᱟᱫᱚ ᱚᱱᱟ ᱫᱚ ᱟᱵᱚᱱ ᱫᱚᱵᱚᱱ ᱢᱮᱛᱟᱜ ᱠᱟᱱᱟ ᱚᱱᱟ ᱦᱟᱹᱛᱤ ᱞᱮᱠᱟᱱ ᱥᱚᱦᱨᱟᱭ᱾ ᱱᱚᱣᱟ ᱦᱟᱹᱛᱤ ᱞᱮᱠᱟᱱ ᱥᱚᱦᱨᱟᱭ ᱨᱮᱫᱚ ᱡᱷᱚᱛᱚ ᱦᱚᱲ ᱜᱮ ᱟᱵᱚᱱ ᱫᱚ ᱠᱟᱹᱴᱤᱡ ᱟᱹᱰᱤ ᱟᱭᱢᱟ ᱜᱮ ᱚᱲᱟᱜ ᱠᱚᱨᱮ ᱱᱟᱱᱟ ᱨᱚᱠᱚᱢ ᱟᱵᱚᱱ ᱨᱮᱱ ᱡᱟᱶᱟᱭ ᱜᱚᱢᱠᱮ ᱢᱤᱥᱨᱟ ᱛᱮ ᱵᱷᱟᱹᱜᱤᱱ ᱠᱚᱵᱚᱱ ᱱᱮᱣᱛᱟ ᱟᱹᱜᱩ ᱠᱚᱣᱟ᱾ ᱟᱫᱚ ᱱᱚᱣᱟ ᱨᱮ ᱡᱚᱦᱚᱲ ᱨᱮᱵᱚᱱ ᱛᱟᱦᱮᱸ ᱠᱟᱱᱟ᱾ ᱟᱫᱚ ᱚᱱᱟ ᱥᱮᱫ ᱞᱮᱠᱟ ᱛᱮᱜᱮ ᱟᱫᱚ ᱛᱮᱦᱮᱧ ᱟᱵᱚ ᱱᱚᱣᱟ ᱱᱤᱭᱟᱹ ᱫᱷᱟᱣᱟᱜ ᱡᱟᱦᱟᱸ ᱚᱱᱚᱬᱦᱮ ᱯᱟᱲᱦᱟᱣ ᱟᱠᱷᱲᱟ ᱫᱚ ᱠᱟᱹᱴᱤᱡ ᱵᱚᱱ ᱱᱤᱴ ᱴᱟᱭᱤᱢ ᱨᱮ ᱦᱩᱭ ᱨᱮᱱᱟᱜ ᱠᱟᱛᱷᱟ, ᱡᱟᱦᱟᱸ ᱫᱚ ᱦᱩᱭᱩᱜ ᱠᱟᱱᱟ ᱱᱟᱝ ᱪᱟᱸᱫᱳ ᱨᱮᱱᱟᱜ ᱢᱩᱪᱟᱹᱫ ᱥᱤᱸᱜᱮ ᱢᱟᱦᱟ ᱦᱤᱞᱳᱜ, ᱢᱮᱱᱠᱷᱟᱱ ᱵᱟᱝᱵᱚᱱ ᱠᱟᱹᱢᱤ ᱥᱟᱹᱛ ᱫᱟᱲᱮ ᱠᱟᱣᱫᱟ᱾ ᱟᱫᱚ ᱚᱱᱟ ᱜᱮ ᱦᱟᱸᱜ ᱠᱷᱟᱱ ᱱᱚᱣᱟ ᱪᱟᱸᱫᱳ ᱯᱟᱨᱚᱢ ᱠᱟᱛᱮ ᱜᱮ ᱛᱮᱦᱮᱧ ᱫᱚ ᱱᱚᱣᱟ ᱥᱤᱸᱜᱮ ᱢᱟᱦᱟ ᱨᱮᱵᱚᱱ ᱟᱵᱚ ᱱᱚᱣᱟ ᱠᱟᱹᱢᱤ ᱵᱚᱱ ᱮᱛᱚᱦᱚᱵ ᱮᱫᱟ᱾ ᱛᱚ ᱱᱚᱣᱟ ᱠᱟᱹᱢᱤ ᱮᱛᱚᱦᱚᱵ ᱞᱟᱦᱟᱨᱮ ᱟᱵᱚᱱ ᱛᱮᱦᱮᱧ ᱟᱠᱷᱲᱟ ᱩᱰᱷᱟᱹᱣ ᱞᱟᱹᱜᱤᱫ ᱛᱮᱵᱚᱱ ᱦᱚᱦᱚᱣᱟᱭᱟ ᱟᱵᱚᱱ ᱨᱮᱱ ᱡᱟᱣ ᱨᱤᱱᱤᱡ ᱥᱮᱨᱮᱧ ᱨᱩᱥᱤᱠᱤᱭᱟᱹ ᱟᱨ ᱩᱱᱤᱜᱮ ᱟᱵᱚᱱᱟᱜ ᱱᱚᱣᱟ ᱟᱠᱷᱲᱟ ᱦᱟᱱᱮ ᱮᱱᱟᱝ ᱠᱷᱚᱱ ᱜᱮ ᱩᱰᱷᱟᱹᱣ ᱟᱹᱜᱩᱭᱮᱫᱟᱭ, ᱥᱮ ᱩᱱᱤ ᱟᱵᱚᱱᱟᱜ ᱢᱚᱱᱮ ᱡᱤᱣᱤ ᱨᱮ ᱨᱟᱹᱥᱠᱟᱹ ᱨᱮᱱᱟᱜ ᱢᱤᱫᱴᱟᱝ ᱡᱟᱭᱜᱟᱭ ᱪᱟᱞ ᱟᱵᱚᱱ ᱠᱟᱱᱟ᱾ ᱩᱱᱤ ᱫᱚ ᱥᱩᱨᱩᱡᱽᱢᱩᱱᱤ ᱢᱩᱨᱢᱩ᱾ ᱢᱟ ᱮᱱᱠᱷᱟᱱ ᱥᱩᱨᱩᱡᱽᱢᱩᱱᱤ ᱢᱩᱨᱢᱩ ᱢᱟᱹᱭ, ᱟᱢ ᱱᱚᱣᱟ ᱟᱠᱷᱲᱟ ᱨᱮᱱᱟᱜ ᱩᱰᱷᱟᱹᱣ ᱥᱮᱨᱮᱧ ᱟᱢ ᱥᱮᱨᱮᱧ ᱛᱟᱵᱚᱱ ᱢᱮ᱾ ᱡᱚᱦᱟᱨ ᱜᱮ᱾ ᱱᱚᱜᱼᱚᱭ ᱱᱤᱛᱚᱜ ᱥᱚᱦᱨᱟᱭ ᱵᱚᱸᱜᱟ ᱪᱟᱞᱟᱜ ᱠᱟᱱᱟ ᱟᱨ ᱜᱟᱯᱟ ᱠᱩᱱᱟᱹᱢᱤ ᱠᱟᱱᱟ, ᱜᱟᱯᱟ ᱦᱟᱹᱵᱤᱡ ᱜᱮ ᱟᱵᱚ ᱫᱚᱵᱚᱱ ᱥᱚᱦᱨᱟᱭᱚᱜᱼᱟ᱾ ᱟᱫᱚ ᱚᱱᱟ ᱩᱭᱦᱟᱹᱨ ᱠᱟᱛᱮ ᱜᱮ, ᱥᱚᱦᱨᱟᱭ ᱩᱭᱦᱟᱹᱨ ᱠᱟᱛᱮ ᱜᱮ ᱢᱤᱫᱴᱮᱱ ᱥᱚᱦᱨᱟᱭ ᱥᱮᱨᱮᱧ ᱛᱮᱜᱤᱧ ᱮᱛᱚᱦᱚᱵ ᱮᱫᱟ᱾ ᱵᱚᱪᱷᱚᱨ ᱵᱚᱪᱷᱚᱨ ᱥᱚᱦᱨᱟᱭ ᱱᱟᱭᱚ ᱜᱚᱡ ᱥᱟᱨᱡᱮ ᱡᱤᱣᱤ ᱫᱚ, ᱵᱚᱪᱷᱚᱨ ᱵᱚᱪᱷᱚᱨ ᱥᱚᱦᱨᱟᱭ ᱱᱟᱭᱚ ᱜᱚᱡ ᱥᱟᱨᱡᱮ ᱡᱤᱣᱤ ᱫᱚ, ᱵᱩᱜᱤ ᱫᱟᱬᱟᱱ ᱫᱚᱱᱟᱭᱚ ᱱᱟᱱᱩ ᱢᱟᱱᱟᱭᱟ᱾ ᱜᱚᱡ ᱥᱟᱨᱡᱮ ᱡᱤᱣᱤ ᱫᱚ, ᱵᱩᱜᱤ ᱫᱟᱬᱟᱱ ᱫᱚᱱᱟᱭᱚ ᱱᱟᱱᱩ ᱢᱟᱱᱟᱭᱟ᱾ ᱵᱚᱪᱷᱚᱨ ᱵᱚᱪᱷᱚᱨ ᱥᱚᱦᱨᱟᱭ ᱱᱟᱭᱚ ᱜᱚᱡ ᱥᱟᱨᱡᱮ ᱡᱤᱣᱤ ᱫᱚ, ᱵᱚᱪᱷᱚᱨ ᱵᱚᱪᱷᱚᱨ ᱥᱚᱦᱨᱟᱭ ᱫᱟᱭᱳ ᱵᱚᱱ ᱥᱟᱨᱡᱮ ᱫᱚ ᱫᱚᱲᱚᱢ ᱫᱚᱱᱟᱭᱳ ᱱᱟᱞᱚ ᱢᱟᱱᱟᱧᱟ᱾ ᱜᱚᱡ ᱥᱟᱨᱡᱮ ᱫᱚ ᱫᱟᱬᱟᱱᱟ ᱫᱚᱱᱟᱭᱳ ᱱᱟᱞᱚ ᱢᱟᱱᱟᱧᱟ᱾ ᱱᱚᱣᱟ ᱥᱚᱦᱟᱜ ᱥᱟᱫᱷᱮᱱ ᱡᱤᱣᱤ ᱛᱤᱢᱤᱱ ᱨᱮ ᱪᱚᱭ ᱯᱷᱟᱹᱠᱤᱭᱟ, ᱱᱚᱣᱟ ᱥᱚᱦᱟᱜ ᱥᱟᱫᱷᱮᱱ ᱡᱤᱣᱤ ᱛᱤᱢᱤᱱ ᱨᱮ ᱪᱚᱭ ᱯᱷᱟᱹᱠᱤᱭᱟ, ᱵᱟᱵᱟᱭ ᱵᱷᱟᱸᱰᱚ ᱞᱮᱠᱟ ᱛᱤᱦᱤᱧ ᱚᱴᱟᱝ ᱛᱟᱞᱟ᱾ ᱛᱤᱢᱤᱱ ᱨᱮ ᱪᱚᱭ ᱯᱷᱟᱹᱠᱤᱭᱟ, ᱵᱟᱵᱟᱭ ᱵᱷᱟᱸᱰᱚ ᱞᱮᱠᱟ ᱛᱤᱦᱤᱧ ᱚᱴᱟᱝ ᱛᱟᱞᱟ᱾ ᱵᱚᱪᱷᱚᱨ ᱵᱚᱪᱷᱚᱨ ᱥᱚᱦᱨᱟᱭ ᱱᱟᱭᱳ ᱜᱚᱡ ᱥᱟᱨᱡᱮ ᱡᱤᱣᱤ ᱜᱚ, ᱵᱚᱪᱷᱚᱨ ᱵᱚᱪᱷᱚᱨ ᱥᱚᱦᱨᱟᱭ ᱱᱟᱭᱳ ᱜᱚᱡ ᱥᱟᱨᱡᱮ ᱡᱤᱣᱤ ᱜᱚ, ᱫᱟᱬᱟᱱᱟ ᱫᱚᱱᱟᱭᱳ ᱱᱟᱞᱚ ᱢᱟᱱᱟᱧᱟ᱾ ᱜᱚᱡ ᱥᱟᱨᱡᱮ ᱡᱤᱣᱤ ᱫᱚ ᱫᱟᱬᱟᱱ ᱫᱚᱱᱟᱭᱳ ᱱᱟᱞᱚ ᱢᱟᱱᱟᱧᱟ᱾ ᱟᱫᱮᱨ ᱡᱤᱣᱤ ᱛᱤᱢᱤᱱᱤ ᱨᱮ ᱡᱚᱭ ᱯᱷᱟᱹᱜᱤᱭᱟ, ᱟᱥᱚᱠᱟ ᱥᱟᱫᱮᱨ ᱡᱤᱣᱤ ᱛᱤᱢᱤᱱᱤ ᱨᱮ ᱡᱚᱭ ᱯᱷᱟᱹᱜᱤᱭᱟ, ᱜᱟᱹᱭ ᱵᱷᱟᱸᱰᱚ ᱞᱮᱠᱟ ᱡᱤᱣᱤ ᱱᱚᱴᱟᱝ ᱪᱟᱞᱟᱜᱼᱟ᱾ ᱛᱤᱢᱤᱱᱤ ᱨᱮ ᱡᱚᱭ ᱯᱷᱟᱹᱜᱤᱭᱟ, ᱜᱟᱹᱭ ᱵᱷᱟᱸᱰᱚ ᱞᱮᱠᱟ ᱡᱤᱣᱤ ᱱᱚᱴᱟᱝ ᱪᱟᱞᱟᱜᱼᱟ᱾ ᱛᱤᱢᱤᱱᱤ ᱨᱮ ᱡᱚᱭ ᱯᱷᱟᱹᱜᱤᱭᱟ, ᱜᱟᱹᱭ ᱵᱷᱟᱸᱰᱚ ᱞᱮᱠᱟ ᱡᱤᱣᱤ ᱱᱚᱴᱟᱝ ᱪᱟᱞᱟᱜᱼᱟ᱾ ᱡᱚᱦᱟᱨ᱾ ᱢᱟᱹᱭ ᱥᱩᱨᱩᱡᱽᱢᱩᱱᱤ ᱢᱩᱨᱢᱩ ᱟᱵᱚᱱ ᱩᱰᱷᱟᱹᱣ ᱥᱮᱨᱮᱧᱮ ᱟᱸᱡᱚᱢᱟᱫ ᱵᱚᱱᱟ᱾ ᱛᱚ ᱟᱹᱰᱤ ᱥᱟᱨᱦᱟᱣ ᱜᱮ ᱥᱩᱨᱩᱡᱽᱢᱩᱱᱤ ᱢᱟᱹᱭ᱾ ᱛᱚ ᱱᱤᱛᱚᱜ ᱫᱚ ᱟᱫᱚ ᱟᱵᱚᱱ ᱫᱚ ᱮᱛᱚᱦᱚᱵ ᱠᱟᱛᱷᱟ ᱵᱚᱱ ᱟᱸᱡᱚᱢᱟ᱾ ᱟᱵᱚᱱ ᱴᱷᱮᱱ ᱮᱛᱚᱦᱚᱵ ᱠᱟᱛᱷᱟ ᱞᱟᱹᱭ ᱞᱟᱹᱜᱤᱫ ᱛᱮ ᱥᱮᱴᱮᱨᱚᱜ ᱠᱟᱱᱟᱭ ᱱᱚᱣᱟ ᱟᱠᱷᱲᱟ ᱨᱮᱱ ᱥᱮᱠᱨᱮᱴᱟᱨᱤ ᱜᱚᱢᱠᱮ ᱫᱤᱡᱚᱯᱚᱫᱚ ᱦᱟᱸᱥᱫᱟ᱾ ᱟᱫᱚ ᱱᱩᱭ ᱫᱚ ᱟᱵᱚᱱᱟᱜ ᱱᱚᱣᱟ ᱟᱠᱷᱲᱟ ᱨᱮᱱᱟᱜ ᱛᱮᱦᱮᱧᱟᱜ ᱠᱟᱛᱷᱟ, ᱮᱛᱚᱦᱚᱵ ᱠᱟᱛᱷᱟ ᱟᱵᱚᱱ ᱴᱷᱮᱱᱮ ᱞᱟᱹᱭ ᱟᱸᱡᱚᱢ ᱟᱵᱚᱱᱟ᱾ ᱢᱟ ᱮᱱᱠᱷᱟᱱ ᱫᱤᱡᱚᱯᱚᱫᱚ ᱦᱟᱸᱥᱫᱟ᱾ ᱥᱟᱱᱟᱢ ᱠᱚ ᱡᱚᱦᱟᱨ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱜᱩᱜᱩᱞ ᱢᱤᱴ ᱨᱮ ᱥᱤᱸᱜᱟᱹᱲ ᱵᱮᱲᱟ ᱨᱮᱵᱚᱱ ᱧᱟᱯᱟᱢ ᱟᱠᱟᱱ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱪᱟᱭᱨᱮᱛ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ, ᱡᱟᱦᱟᱸᱭ ᱠᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱦᱤᱡᱩᱜ ᱠᱟᱱ ᱛᱟᱵᱚᱱ ᱥᱟᱱᱟᱢ ᱚᱱᱚᱬᱦᱤᱭᱟᱹ ᱠᱚ ᱟᱨ ᱥᱮᱨᱮᱧ ᱨᱩᱥᱤᱠᱟ ᱠᱚ᱾ ᱟᱨ ᱱᱚᱣᱟ ᱟᱠᱷᱲᱟ ᱡᱟᱦᱟᱸᱭ ᱫᱚ ᱡᱟᱣᱜᱮ ᱞᱤᱛᱟᱹᱲ ᱜᱮ ᱤᱭᱩᱴᱤᱭᱩᱵᱽ ᱛᱟᱞᱟᱛᱮ ᱫᱤᱥᱚᱢ ᱦᱚᱲ ᱛᱟᱞᱟᱨᱮ ᱯᱟᱨᱥᱟᱞ ᱟᱹᱜᱩᱭᱮᱫ ᱛᱟᱵᱚᱱ ᱟᱵᱚᱨᱮᱱ ᱴᱮᱠᱱᱤᱥᱤᱭᱟᱱ ᱜᱚᱱᱮᱥ ᱪᱚᱱᱫᱨᱚ ᱥᱚᱨᱮᱱ ᱜᱚᱢᱠᱮ, ᱥᱟᱶᱛᱮ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱤᱧ ᱯᱟᱦᱴᱟ ᱠᱷᱚᱱ ᱥᱟᱱᱟᱢ ᱠᱚ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱧᱮᱞ ᱧᱮᱞᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 27 ᱟᱱᱟᱜ ᱟᱠᱷᱲᱟ ᱨᱮ ᱞᱮᱵᱮᱫ ᱜᱚᱫ ᱠᱮᱫᱟ᱾ ᱟᱯᱮ ᱥᱟᱱᱟᱢ ᱚᱱᱚᱬᱦᱤᱭᱟᱹ ᱟᱨ ᱥᱮᱨᱮᱧ ᱥᱤᱠᱟᱹᱨᱤᱭᱟᱹ ᱠᱚᱣᱟᱜ ᱚᱥᱟᱢᱵᱷᱮᱲ ᱮᱱᱮᱢ ᱠᱷᱟᱹᱛᱤᱨ ᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧᱟᱜ ᱟᱠᱷᱲᱟ ᱫᱷᱟᱹᱵᱤᱡ ᱮ ᱥᱮᱴᱮᱨ ᱫᱟᱲᱮ ᱠᱟᱣᱫᱟ᱾ ᱠᱟᱹᱴᱤᱡ ᱟᱠᱷᱲᱟ ᱨᱮᱱᱟᱝ ᱵᱤᱞᱚᱢ ᱦᱩᱭ ᱠᱟᱱᱟ, ᱪᱮᱫᱟᱜ ᱵᱟᱝᱢᱟ ᱟᱵᱚ ᱵᱚᱱ ᱟᱸᱡᱚᱢ ᱠᱮᱫᱟ ᱟᱵᱚᱨᱮᱱ ᱯᱟᱨᱥᱮᱛ ᱜᱚᱢᱠᱮᱭᱟᱜ ᱢᱚᱪᱟ ᱠᱷᱚᱱ᱾ ᱟᱫᱚ ᱚᱱᱟ ᱠᱟᱛᱷᱟ ᱫᱚ ᱵᱟᱹᱧ ᱫᱚᱦᱲᱟᱭᱮᱫᱟ᱾ ᱛᱚᱵᱮ ᱦᱮᱸ, ᱱᱚᱣᱟ ᱟᱠᱷᱲᱟ ᱨᱮᱯᱮ ᱥᱮᱞᱮᱫ ᱦᱤᱡᱩᱜ ᱠᱟᱱ ᱛᱟᱵᱚᱱ ᱥᱟᱱᱟᱢ ᱚᱱᱚᱬᱦᱤᱭᱟᱹ ᱠᱚ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱮᱛᱟᱱ ᱟᱯᱮᱭᱟᱜ ᱜᱚᱨᱚᱡᱽ, ᱫᱩᱞᱟᱹᱲ ᱟᱨ ᱯᱟᱹᱛᱭᱟᱹᱣ ᱨᱤᱦᱤᱲ ᱫᱚᱦᱚᱭ ᱛᱟᱵᱚᱱ ᱯᱮ᱾ ᱟᱠᱷᱲᱟ ᱫᱚ ᱞᱤᱛᱟᱹᱲ ᱜᱮ ᱦᱩᱭ ᱪᱟᱞᱟᱜᱼᱟ᱾ ᱟᱯᱮᱭᱟᱜ ᱜᱚᱱᱚᱝᱟᱱ ᱚᱱᱚᱬᱦᱮ, ᱱᱟᱣᱟ ᱱᱟᱣᱟᱱ ᱥᱤᱨᱡᱚᱱ, ᱟᱯᱮᱭᱟᱜ ᱫᱤᱥ ᱦᱩᱫᱤᱥ ᱱᱚᱰᱮ ᱯᱮ ᱥᱚᱫᱚᱨ ᱛᱟᱵᱚᱱᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱯᱟᱲᱦᱟᱣ ᱠᱟᱛᱮ ᱚᱱᱟ ᱫᱤᱥᱚᱢ ᱨᱮᱱ ᱢᱟᱹᱱᱢᱤ ᱴᱷᱮᱱ ᱱᱚᱣᱟ ᱥᱮᱴᱮᱨᱚᱜᱼᱟ, ᱥᱮᱴᱮᱨᱟᱵᱚᱱ᱾ ᱟᱨ ᱚᱱᱚᱬᱦᱮ ᱪᱟᱨᱪᱟ ᱨᱮ ᱞᱤᱛᱟᱹᱲ ᱞᱟᱵᱟᱫᱤᱭᱟᱹ ᱛᱟᱦᱮᱱ ᱛᱟᱵᱚᱱ ᱯᱮ᱾ ᱱᱟᱣᱟ ᱱᱟᱣᱟᱱ ᱥᱤᱨᱡᱚᱱ ᱟᱛᱮ ᱱᱚᱣᱟ ᱟᱠᱷᱲᱟ ᱨᱮᱯᱮ ᱥᱮᱴᱮᱨᱚᱜᱼᱟ᱾ ᱱᱚᱣᱟ ᱟᱸᱥ ᱫᱚᱦᱚ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱹᱱ ᱢᱟᱱᱚᱛ, ᱡᱚᱦᱟᱨ, ᱫᱩᱞᱟᱹᱲ ᱟᱨ ᱥᱟᱨᱦᱟᱣ᱾ ᱟᱸᱡᱚᱢ ᱠᱮᱫᱟ ᱵᱚᱱ ᱮᱛᱚᱦᱚᱵ ᱠᱟᱛᱷᱟ᱾ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱴᱷᱮᱱ ᱠᱷᱚᱱ᱾ ᱛᱚ ᱱᱚᱣᱟ ᱟᱠᱷᱲᱟ ᱨᱮᱱᱟᱜ ᱮᱛᱚᱦᱚᱵ ᱠᱟᱛᱷᱟ ᱟᱡ ᱟᱹᱰᱤ ᱱᱟᱯᱟᱭ ᱛᱮ ᱟᱵᱚᱱ ᱴᱷᱮᱱᱮ ᱞᱟᱹᱭ ᱪᱟᱞᱟᱜ ᱵᱚᱱᱟ, ᱡᱟᱦᱟᱸ ᱫᱚ ᱮᱱᱟᱝ ᱨᱮ ᱡᱟᱦᱟᱸ ᱠᱟᱛᱷᱟ ᱠᱚ ᱞᱟᱹᱭ ᱦᱩᱭᱱᱟ ᱱᱟᱝ, ᱚᱱᱟ ᱥᱮᱫ ᱞᱮᱠᱟ ᱛᱮᱜᱮ ᱟᱹᱰᱤ ᱟᱭᱢᱟ ᱟᱵᱚᱱ ᱨᱮᱱ ᱡᱟᱦᱟᱸᱭ ᱚᱱᱚᱬᱦᱤᱭᱟᱹ ᱵᱚᱱ ᱯᱟᱲᱦᱟᱣᱮᱫ ᱮᱵᱚᱝ ᱱᱩᱠᱩ ᱱᱚᱰᱮ ᱯᱮ ᱜᱟᱛᱮ ᱢᱮᱥᱟᱜ ᱠᱟᱱ ᱛᱟᱵᱚᱱ ᱫᱚ, ᱠᱟᱹᱴᱤᱡ ᱱᱤᱭᱟᱹ ᱪᱟᱸᱫᱚ ᱫᱚ ᱮᱱᱛᱮ ᱱᱮᱛᱮ ᱦᱩᱭ ᱜᱚᱫ ᱟᱠᱟᱱᱟ᱾ ᱛᱚ ᱚᱱᱟ ᱥᱮᱫ ᱞᱮᱠᱟ ᱛᱮᱜᱮ ᱦᱟᱯᱮ ᱱᱤᱛᱚᱜ ᱫᱚ ᱤᱭᱟᱹ ᱵᱚᱱ ᱟᱨᱟᱢᱵᱚᱭᱟ᱾ ᱟᱵᱚ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱛᱤᱱᱟᱹᱜ ᱜᱟᱱ ᱦᱟᱸᱜ ᱛᱮᱦᱮᱧ ᱫᱷᱟᱹᱨᱤᱡ ᱛᱮᱵᱚᱱ ᱟᱵᱚᱱ ᱵᱚᱱ ᱥᱮᱴᱮᱨᱚᱜ ᱠᱟᱱᱟ, ᱵᱟᱝ ᱥᱮᱴᱮᱨ ᱨᱮᱱᱟᱜ ᱢᱤᱫᱴᱟᱝ ᱡᱟᱭᱜᱟ ᱫᱚ ᱤᱧᱟᱹᱜ ᱢᱚᱱᱮ ᱦᱚᱭ ᱵᱟᱹᱱᱩᱜ ᱛᱟᱵᱚᱱᱟ᱾ ᱛᱚ ᱡᱷᱚᱛᱚ ᱜᱮ ᱠᱷᱚᱵᱚᱨ ᱵᱚᱱ ᱧᱟᱢ ᱟᱠᱟᱫᱟ ᱱᱚᱣᱟ ᱟᱠᱷᱲᱟ ᱨᱮᱱᱟᱜ ᱠᱟᱹᱢᱤ ᱦᱚᱨᱟ ᱮᱛᱚᱦᱚᱵ ᱨᱮᱱᱟᱜ ᱵᱮᱯᱟᱨ ᱛᱮ᱾ ᱛᱚ ᱡᱟᱠ ᱜᱮ ᱱᱤᱛᱚᱜ ᱫᱚ ᱟᱵᱚᱱ ᱫᱚ ᱟᱠᱷᱲᱟ ᱥᱮᱫ ᱵᱚᱱ ᱵᱚᱞᱚᱱᱟ, ᱟᱵᱚᱱ ᱟᱠᱷᱲᱟ ᱵᱚᱱ ᱮᱛᱚᱦᱚᱵᱟ᱾ ᱱᱚᱣᱟ ᱜᱮ ᱤᱧ ᱥᱩᱛᱨᱮᱛ ᱜᱚᱢᱠᱮ ᱴᱷᱮᱱ ᱡᱟᱦᱟᱸ ᱠᱟᱹᱢᱤ ᱦᱚᱨᱟᱭ ᱮᱢᱟᱫᱤᱧᱟ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱹᱰᱤ ᱟᱸᱴ ᱠᱟᱹᱢᱤ ᱠᱟᱱ ᱨᱮᱦᱚᱸ, ᱛᱟᱹᱣ ᱨᱮᱦᱚᱸ ᱠᱤᱱᱛᱩ ᱤᱧ ᱫᱚᱧ ᱱᱚᱣᱟ ᱠᱟᱹᱢᱤ ᱫᱚᱧ ᱪᱟᱞᱟᱣ ᱤᱫᱤ ᱛᱟᱵᱚᱱᱟ᱾ ᱟᱠᱷᱲᱟ ᱨᱮᱱᱟᱜ ᱜᱮ ᱥᱟᱱᱟᱢ ᱠᱚ ᱤᱧ ᱩᱱᱠᱩ ᱴᱷᱮᱱ ᱫᱤᱥᱟᱹ ᱦᱟᱛᱟᱣ ᱠᱟᱛᱮ ᱱᱚᱰᱮ ᱤᱧ ᱠᱟᱹᱢᱤᱧ ᱮᱛᱚᱦᱚᱵᱮᱫ ᱛᱟᱵᱚᱱᱟ᱾ ᱛᱟᱦᱞᱮ ᱯᱳᱭᱞᱳ ᱨᱮᱜᱮ ᱟᱵᱚᱱ ᱵᱚᱱ ᱦᱚᱦᱚᱣᱟᱭᱟ ᱱᱚᱣᱟ ᱟᱠᱷᱲᱟ ᱨᱮ, ᱚᱠᱟ ᱥᱮᱱᱟᱜ ᱠᱟᱛᱷᱟ ᱵᱚᱱ ᱪᱟᱞᱟᱜ ᱠᱟᱱᱟ ᱱᱟᱝ? ᱱᱚᱵᱚᱜᱨᱟᱢ, ᱢᱩᱨᱥᱤᱫᱟᱵᱟᱫᱽ᱾ ᱚᱱᱟ ᱟᱹᱰᱤ ᱥᱟᱺᱜᱤᱧ ᱟᱵᱚᱱᱟᱜ ᱢᱤᱫᱴᱟᱝ ᱡᱟᱭᱜᱟ ᱠᱷᱚᱱ ᱛᱮᱦᱮᱧ ᱟᱵᱚᱱ ᱢᱤᱫ ᱵᱚᱭᱦᱟᱭ ᱥᱮᱴᱮᱨᱚᱜᱼᱟ᱾ ᱩᱱᱤ ᱫᱚ ᱦᱩᱭᱩᱜ ᱠᱟᱱᱟᱭ ᱥᱩᱵᱳᱫᱷ ᱢᱟᱨᱰᱤ᱾ ᱥᱩᱵᱳᱫᱷ ᱢᱟᱨᱰᱤ ᱟᱵᱚᱱ ᱡᱟᱦᱟᱸ ᱚᱱᱚᱬᱦᱮ ᱟᱭᱟᱜ ᱥᱤᱨᱡᱚᱱ ᱚᱱᱚᱬᱦᱮ ᱯᱟᱲᱦᱟᱣ ᱟᱸᱡᱚᱢ ᱟᱵᱚᱱᱟᱭ, ᱥᱮᱪᱮᱫ ᱨᱮᱭᱟᱜ ᱮᱱᱮᱢ᱾ ᱥᱮᱪᱮᱫ ᱨᱮᱱᱟᱜ ᱮᱱᱮᱢ ᱟᱛᱮᱫ ᱩᱱᱤ ᱫᱚ ᱟᱵᱚᱱ ᱴᱷᱮᱱ ᱦᱮᱡ ᱥᱮᱴᱮᱨᱚᱜ ᱠᱟᱱᱟ ᱥᱩᱵᱳᱫᱷ ᱢᱟᱨᱰᱤ, ᱱᱚᱵᱚᱜᱨᱟᱢ, ᱢᱩᱨᱥᱤᱫᱟᱵᱟᱫᱽ᱾ ᱤᱱᱟᱹ ᱛᱟᱭᱱᱚᱢ ᱛᱮᱭᱟᱨᱮᱢ ᱛᱟᱦᱮᱱ ᱛᱟᱵᱚᱱᱟ ᱢᱟᱱᱚᱛᱟᱱ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ᱾ ᱥᱩᱵᱳᱫᱷ ᱢᱟᱨᱰᱤ ᱢᱮᱱᱟᱭ ᱛᱟᱵᱚᱱᱟ ᱥᱮ ᱵᱟᱝ? ᱩᱱᱤ ᱦᱮᱡ ᱥᱮᱴᱮᱨ ᱟᱠᱟᱱᱟᱭ ᱟᱵᱚᱱᱟᱜ ᱱᱚᱣᱟ ᱤᱭᱟᱹᱨᱮ, ᱟᱠᱷᱲᱟ ᱨᱮ, ᱥᱮ ᱛᱟᱭᱚᱢ ᱛᱮ ᱥᱮᱴᱮᱨᱚᱜᱼᱟᱭ ᱥᱮ ᱦᱮᱡ ᱥᱮᱴᱮᱨ ᱟᱠᱟᱱᱟᱭ? ᱟᱪᱪᱷᱟ, ᱩᱱᱤ ᱫᱚ ᱛᱟᱭᱚᱢ ᱛᱮᱵᱚᱱ ᱦᱚᱦᱚᱣᱟᱭᱟ᱾ ᱱᱤᱛᱚᱜ ᱫᱚ ᱟᱵᱚᱱ ᱴᱷᱮᱱ ᱦᱮᱡ ᱥᱮᱴᱮᱨᱚᱜ ᱠᱟᱱᱟ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ ᱠᱷᱚᱱ᱾ ᱩᱱᱤᱭᱟᱜ ᱚᱱᱚᱬᱦᱮ ᱫᱚ ᱛᱤᱨᱭᱳ ᱟᱨ ᱨᱟᱦᱟ᱾ ᱛᱤᱨᱭᱳ ᱟᱨ ᱨᱟᱦᱟ᱾ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ, ᱡᱩᱫᱤ ᱢᱮᱱᱟᱢ ᱠᱷᱟᱱ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱩᱱᱤ ᱦᱚᱸ ᱛᱟᱭᱱᱚᱢ ᱛᱮᱵᱚᱱ ᱦᱚᱦᱚᱣᱟᱭᱟ, ᱩᱱᱤ ᱦᱚᱸ ᱵᱟᱹᱱᱩᱜ ᱮ ᱱᱤᱛᱚᱜ ᱦᱟᱸᱜ ᱠᱷᱟᱱ ᱱᱚᱣᱟ ᱤᱭᱟᱹᱨᱮ ᱵᱟᱭ ᱦᱮᱡ ᱥᱮᱴᱮᱨ ᱫᱟᱲᱮ ᱠᱟᱣᱫᱟ᱾ ᱚᱱᱟ ᱛᱟᱭᱱᱚᱢ ᱵᱚᱱ ᱦᱚᱦᱚᱣᱟᱭᱟ ᱢᱟᱱᱚᱛᱤᱭᱟᱹ ᱥᱱᱮᱦᱚᱞᱚᱛᱟ ᱴᱩᱰᱩ, ᱱᱚᱭᱟᱜᱨᱟᱢ, ᱡᱷᱟᱲᱜᱨᱟᱢ ᱠᱷᱚᱱ ᱩᱱᱤ ᱫᱚᱭ ᱥᱮᱴᱮᱨᱚᱜ ᱠᱟᱱ ᱛᱟᱵᱚᱱᱟ᱾ ᱩᱱᱤᱭᱟᱜ ᱚᱱᱚᱬᱦᱮ ᱫᱚ ᱠᱩᱠᱢᱩ ᱨᱤᱱᱤᱡ ᱨᱟᱱᱤ᱾ ᱵᱟᱝᱟ, ᱠᱩᱠᱢᱩ ᱫᱩᱱᱤᱭᱟᱹ, ᱠᱩᱠᱢᱩ ᱫᱩᱱᱤᱭᱟᱹ, ᱥᱱᱮᱦᱚᱞᱚᱛᱟ ᱴᱩᱰᱩ᱾ ᱥᱟᱱᱟᱢ ᱠᱚᱜᱮ ᱡᱚᱦᱟᱨ᱾ ᱟᱨ ᱤᱧ ᱜᱮ ᱥᱱᱮᱦᱚᱞᱚᱛᱟ ᱴᱩᱰᱩ, ᱟᱛᱳ ᱠᱚᱞᱢᱟ ᱯᱩᱠᱷᱩᱨᱤᱭᱟ, ᱱᱚᱭᱟᱜᱨᱟᱢ, ᱡᱷᱟᱲᱜᱨᱟᱢ᱾ ᱛᱮᱦᱮᱧᱟᱜ ᱱᱚᱣᱟ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱥᱟᱹᱜᱩᱱ ᱡᱚᱦᱟᱨ᱾ ᱟᱨ ᱡᱟᱦᱟᱸ ᱚᱱᱚᱬᱦᱮ ᱥᱟᱱᱟᱢ ᱠᱚ ᱵᱟᱠᱷᱨᱟ ᱛᱤᱧ ᱥᱟᱯᱲᱟᱣ ᱟᱠᱟᱫ ᱛᱟᱵᱚᱱᱟ, ᱚᱱᱟ ᱱᱤᱛᱚᱜ ᱥᱟᱱᱟᱢ ᱠᱚ ᱛᱟᱞᱟ ᱨᱮᱜᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱠᱢᱩ ᱫᱩᱱᱤᱭᱟᱹ, ᱟᱨ ᱚᱱᱚᱞᱤᱭᱟᱹ ᱫᱚ ᱤᱧ ᱜᱮ, ᱥᱱᱮᱦᱚᱞᱚᱛᱟ ᱴᱩᱰᱩ᱾ ᱯᱟᱛᱟᱞ ᱨᱮᱢᱟ ᱯᱟᱛᱟᱞ ᱯᱩᱨᱤ, ᱪᱮᱛᱟᱱ ᱥᱚᱨᱚᱜᱽ ᱯᱩᱨᱤ, ᱛᱟᱞᱟ ᱨᱮᱢᱟᱭ ᱫᱩᱲᱩᱵ ᱟᱠᱟᱱ ᱵᱤᱨᱟᱴ ᱢᱚᱧᱪᱚᱯᱩᱨᱤ᱾ ᱞᱟᱛᱟᱨ ᱨᱮᱢᱟ ᱡᱚᱢᱨᱟᱡᱽ ᱠᱚ, ᱪᱮᱛᱟᱱ ᱵᱚᱸᱜᱟ ᱵᱩᱨᱩ, ᱢᱚᱧᱪᱚ ᱨᱮᱢᱟ ᱦᱟᱥᱟ ᱢᱟᱹᱱᱢᱤ, ᱠᱩᱦᱩ ᱠᱩᱭᱞᱤ ᱢᱤᱨᱩ᱾ ᱠᱩᱠᱢᱩ ᱛᱮᱢᱟᱧ ᱟᱬᱜᱚ ᱟᱠᱟᱱ ᱫᱷᱟᱹᱨᱛᱤ ᱢᱩᱪᱟᱹᱫ ᱞᱟᱛᱟᱨ, ᱡᱚᱢᱨᱟᱡᱽ ᱢᱟᱭ ᱡᱚᱢᱤᱧ ᱞᱟᱹᱜᱤᱫ ᱟᱭᱩ ᱜᱚ ᱪᱤᱞᱤ ᱠᱚ ᱛᱟᱨ᱾ ᱠᱩᱞᱤᱧ ᱠᱟᱱᱟᱭ ᱚᱠᱟᱛᱮ ᱢᱟᱹᱱᱢᱤ, ᱤᱫᱤᱭᱟᱢ ᱪᱤ ᱪᱤᱛᱟᱹᱨ? ᱚᱲᱮᱡ ᱯᱟᱲᱟᱜ ᱚᱴᱟᱝ ᱮᱱ ᱫᱩᱧ ᱪᱮᱛᱟᱱ ᱞᱟᱯᱷᱟᱝ ᱩᱛᱟᱹᱨ᱾ ᱞᱟᱯᱷᱟᱝ ᱮᱠᱷᱮᱱ ᱵᱚᱸᱜᱟ ᱵᱩᱨᱩ᱾ ᱥᱱᱮᱦᱚᱞᱚᱛᱟ ᱢᱟᱹᱭ, ᱵᱟᱝ ᱟᱸᱡᱚᱢ ᱧᱟᱢᱚᱜ ᱠᱟᱱ ᱛᱟᱢᱟ ᱟᱢᱟᱜ ᱠᱟᱛᱷᱟ ᱠᱚ, ᱡᱟᱹᱱᱤᱡ ᱠᱷᱟᱱ ᱱᱚᱣᱟ ᱤᱭᱟᱹ ᱠᱷᱚᱱ ᱟᱣᱩᱴ ᱟᱠᱟᱱᱟ᱾ ᱛᱟᱭᱱᱚᱢ ᱛᱮ ᱡᱩᱫᱤ ᱟᱣᱩᱴ ᱜᱮ ᱦᱩᱭ ᱠᱟᱱᱟ, ᱛᱟᱦᱚᱞᱮ ᱠᱷᱟᱱ ᱛᱟᱭᱚᱢ ᱛᱮ ᱫᱟᱣ ᱮᱢᱟᱢ ᱦᱩᱭᱩᱜ ᱱᱟᱝ᱾ ᱱᱤᱛᱚᱜ ᱫᱚ ᱠᱟᱹᱢᱤ ᱠᱚᱫᱚ ᱵᱚᱱ ᱞᱟᱦᱟ ᱤᱫᱤᱭᱟ ᱱᱟᱝ᱾ ᱠᱟᱹᱴᱤᱡ ᱮᱴᱠᱮᱴᱚᱬᱮ ᱦᱩᱭ ᱠᱟᱱᱟ ᱱᱟᱝ, ᱫᱩᱠ ᱨᱮᱭᱟᱜ ᱠᱟᱛᱷᱟ᱾ ᱟᱢᱟᱜ ᱯᱟᱦᱴᱟ ᱠᱷᱚᱱ ᱡᱟᱹᱱᱤᱡ ᱠᱷᱟᱱ ᱦᱩᱭ ᱠᱟᱱᱟ ᱱᱟᱝ, ᱚᱱᱟ ᱠᱚ ᱱᱮᱴ ᱨᱮᱱᱟᱜ ᱜᱚᱱᱰᱚᱜᱳᱞ ᱢᱮᱱᱟᱜᱼᱟ᱾ ᱱᱤᱛᱚᱜ ᱫᱚ ᱠᱟᱹᱴᱤᱡ ᱠᱟᱹᱢᱤ ᱵᱚᱱ ᱞᱟᱦᱟ ᱤᱫᱤᱭᱟ ᱱᱟᱝ᱾ ᱠᱟᱹᱢᱤ ᱞᱟᱦᱟ ᱤᱫᱤ ᱞᱮᱠᱷᱟᱱ ᱫᱚ ᱱᱚᱰᱮ ᱟᱵᱚᱱ ᱴᱷᱮᱱ ᱦᱮᱡ ᱥᱮᱴᱮᱨᱚᱜ ᱠᱟᱱᱟ ᱱᱟᱝ ᱡᱷᱟᱲᱜᱨᱟᱢ ᱠᱷᱚᱱ ᱢᱟᱱᱚᱛᱟᱱ ᱵᱳᱫᱽᱫᱚᱱᱟᱛᱷ ᱦᱮᱢᱵᱨᱚᱢ᱾ ᱵᱳᱫᱽᱫᱚᱱᱟᱛᱷ ᱦᱮᱢᱵᱨᱚᱢ, ᱩᱱᱤ ᱫᱚ ᱡᱷᱟᱲᱜᱨᱟᱢ ᱠᱷᱚᱱᱮ ᱦᱤᱡᱩᱜ ᱠᱟᱱᱟ᱾ ᱠᱩᱠᱢᱩ ᱨᱤᱱᱤᱡ ᱨᱟᱱᱤ, ᱟᱭᱟᱜ ᱚᱱᱚᱬᱦᱮ, ᱚᱱᱟᱭ ᱟᱵᱚᱱᱮ ᱯᱟᱲᱦᱟᱣ ᱟᱸᱡᱚᱢ ᱟᱵᱚᱱᱟ᱾ ᱡᱚᱦᱟᱨ ᱜᱮ, ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱥᱟᱱᱟᱢ ᱥᱚᱦᱮᱫ ᱠᱚ ᱥᱟᱶᱛᱮ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱟᱱᱟᱢ ᱜᱮ ᱤᱧ ᱯᱟᱦᱴᱟ ᱠᱷᱚᱱ ᱞᱟᱥᱟᱲᱦᱮᱫ ᱜᱚᱸᱰ ᱡᱚᱦᱟᱨ᱾ ᱤᱧ ᱡᱟᱦᱟᱸ ᱚᱱᱚᱬᱦᱮᱧ ᱟᱬᱛᱤᱭᱟᱵᱚᱱ ᱠᱟᱱᱟ, ᱚᱱᱟ ᱨᱮᱱᱟᱜ ᱧᱩᱛᱩᱢ ᱫᱚ ᱠᱩᱠᱢᱩ ᱨᱤᱱᱤᱡ ᱨᱟᱱᱤ᱾ ᱟᱢ ᱫᱚ ᱤᱧᱤᱡ ᱥᱮᱨᱢᱟ ᱤᱯᱤᱞ, ᱢᱩᱞᱩᱜ ᱪᱟᱸᱫᱚ ᱵᱚᱸᱜᱟ, ᱟᱢ ᱫᱚ ᱤᱧᱤᱡ ᱚᱜᱚᱢ ᱥᱟᱹᱢᱩᱫ, ᱫᱚᱨᱭᱟ ᱨᱤᱱᱤᱡ ᱰᱷᱚᱸᱜᱟ᱾ ᱟᱢ ᱫᱚ ᱤᱧᱤᱡ ᱢᱟᱞᱟ ᱯᱚᱛᱟᱢ, ᱥᱤᱵᱤᱞ ᱫᱩᱞᱟᱹᱲᱤᱭᱟᱹ, ᱟᱢᱟᱜ ᱰᱷᱚᱭᱞᱟᱝ ᱰᱷᱚᱝ ᱤᱧ ᱫᱚ ᱞᱟᱹᱣᱲᱤᱭᱟᱹ᱾ ᱥᱤᱸᱜᱟᱹᱲ ᱨᱤᱱᱤᱡ ᱠᱩᱠᱢᱩ ᱠᱩᱦᱩ, ᱦᱮᱢᱟᱞ ᱥᱮᱛᱟᱜ ᱥᱤᱥᱤᱨ, ᱫᱩᱠ ᱥᱮᱸᱜᱮᱞᱮᱢ ᱛᱤᱨᱯᱤᱨᱤ, ᱢᱚᱱᱮ ᱦᱤᱨᱤᱡ ᱯᱟᱹᱥᱤᱨ᱾ ᱧᱟᱞᱟᱜ ᱥᱮᱨᱢᱟ ᱨᱤᱢᱤᱞ ᱨᱤᱱᱤᱡ ᱟᱢ ᱫᱚ ᱩᱰᱟᱹᱜ ᱨᱟᱦᱞᱟ, ᱠᱟᱲᱟᱝ ᱧᱩᱛᱟᱹᱛ ᱥᱟᱦᱟᱭ ᱞᱟᱹᱜᱤᱫ ᱟᱢ ᱫᱚ ᱢᱤᱫ ᱟᱦᱞᱟ᱾ ᱟᱢᱟᱜ ᱨᱚᱲ ᱫᱚ ᱠᱮᱱᱮ ᱠᱚᱛᱮ ᱢᱟᱭᱱᱚ ᱢᱤᱨᱩ ᱟᱲᱟᱝ, ᱟᱛᱮᱱ ᱠᱟᱜ ᱟᱹᱧ ᱟᱸᱡᱚᱢ ᱞᱟᱹᱜᱤᱫ ᱨᱟᱦᱟ ᱨᱟᱨᱟᱝ ᱨᱟᱨᱟᱝ᱾ ᱟᱢ ᱫᱚ ᱜᱟᱞᱟᱝ ᱵᱟᱦᱟ ᱢᱟᱞᱟ, ᱱᱤᱯᱷᱩᱴ ᱵᱩᱥᱟᱹᱲ ᱵᱟᱦᱟ, ᱟᱢ ᱫᱚ ᱤᱧᱤᱡ ᱛᱟᱦᱟᱸᱨᱮᱛᱟ, ᱞᱤᱴᱷᱩᱨ ᱥᱮᱨᱮᱧ ᱨᱟᱦᱟ᱾ ᱟᱢ ᱫᱚ ᱠᱟᱱᱟᱢ ᱵᱩᱨᱩ ᱥᱚᱛᱟᱞ, ᱞᱤᱸᱜᱤᱱ ᱡᱷᱟᱨᱱᱟ ᱫᱟᱜ, ᱛᱮᱛᱟᱝ ᱢᱚᱱᱮ ᱛᱤᱨᱯᱤᱛ ᱢᱟᱥᱮ, ᱞᱟᱸᱜᱟ ᱨᱮᱸᱜᱮᱡ ᱪᱟᱵᱟᱜ᱾ ᱟᱢ ᱫᱚ ᱤᱧᱤᱡ ᱯᱚᱴᱚᱢ ᱠᱤᱭᱟᱹ, ᱢᱚᱦᱚᱠ ᱥᱚᱸᱫᱷᱟᱲ ᱥᱚ, ᱡᱷᱚᱢᱚᱨ ᱡᱷᱚᱢᱚᱨ ᱵᱟᱹᱡᱩ ᱯᱟᱭᱜᱚᱱ, ᱥᱟᱝᱠᱟ ᱥᱟᱰᱮ ᱫᱚ᱾ ᱟᱢ ᱫᱚ ᱤᱧᱤᱡ ᱟᱨᱟᱜ ᱩᱯᱟᱹᱞ, ᱵᱟᱸᱫᱮᱞᱟ ᱯᱚᱭᱨᱟᱱᱤ, ᱚᱜᱚᱢ ᱥᱟᱹᱢᱩᱫ ᱜᱟᱰᱟ ᱯᱟᱨᱚᱢ, ᱠᱩᱠᱢᱩ ᱨᱤᱱᱤᱡ ᱨᱟᱱᱤ᱾ ᱡᱚᱦᱟᱨ᱾ ᱢᱟᱱᱚᱛᱟᱱ ᱵᱳᱭᱫᱚᱱᱟᱛᱷ ᱦᱮᱢᱵᱨᱚᱢ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱟᱬᱛᱮ ᱟᱸᱡᱚᱢᱟᱫ ᱵᱚᱱᱟ, ᱟᱭᱟᱜ ᱥᱤᱨᱡᱚᱱ ᱚᱱᱚᱬᱦᱮ᱾ ᱛᱚ ᱠᱩᱠᱢᱩ ᱨᱤᱱᱤᱡ ᱨᱟᱱᱤ, ᱠᱩᱠᱢᱩ ᱨᱮᱱ ᱫᱚ ᱢᱤᱫᱴᱟᱝ ᱨᱟᱱᱤ ᱫᱚᱠᱚ ᱛᱟᱦᱮᱱ ᱜᱮ ᱛᱟᱵᱚᱱᱟ ᱡᱷᱚᱛᱚ ᱦᱚᱲ ᱨᱮᱱ ᱜᱮ, ᱠᱤᱱᱛᱩ ᱟᱭᱟᱜ ᱠᱩᱠᱢᱩ ᱨᱟᱱᱤ ᱫᱚ ᱱᱚᱝᱠᱟ ᱵᱷᱟᱵᱛᱮ ᱟᱡ ᱮ ᱢᱟᱱᱮ ᱥᱟᱡᱟᱣ ᱟᱠᱟᱫᱮᱭᱟᱭ, ᱡᱟᱦᱟᱸ ᱫᱚ ᱠᱩᱠᱢᱩ ᱫᱤᱥᱚᱢ ᱨᱮ ᱩᱱᱤ ᱫᱚ ᱢᱮᱱᱟᱭ ᱛᱟᱵᱚᱱᱟ᱾ ᱡᱟᱠ ᱜᱮ, ᱚᱱᱟ ᱠᱩᱠᱢᱩ ᱨᱟᱱᱤ ᱚᱱᱚᱬᱦᱮ ᱵᱳᱭᱫᱚᱱᱟᱛᱷ ᱦᱮᱢᱵᱨᱚᱢ ᱜᱚᱢᱠᱮ ᱟᱹᱰᱤ ᱱᱟᱯᱟᱭ ᱟᱵᱚᱱᱮ ᱟᱬᱛᱮ ᱟᱸᱡᱚᱢᱟᱫ ᱵᱚᱱᱟ᱾ ᱢᱟ ᱮᱱᱠᱷᱟᱱ ᱵᱳᱭᱫᱚᱱᱟᱛᱷ ᱦᱮᱢᱵᱨᱚᱢ ᱜᱚᱢᱠᱮ ᱥᱟᱨᱦᱟᱣ ᱜᱮ᱾ ᱱᱤᱛᱚᱜ ᱫᱚ ᱟᱫᱚ ᱵᱚᱱ ᱦᱚᱦᱚᱣᱟᱭ ᱠᱟᱱᱟ ᱢᱟᱱᱚᱛᱟᱱ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ, ᱯᱚᱥᱪᱤᱢ ᱵᱚᱝᱜᱚ, ᱵᱟᱝᱞᱟ ᱠᱷᱚᱱ᱾ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱚᱱᱚᱬᱦᱮ ᱫᱚ ᱫᱤᱥᱟᱹ᱾ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱟᱭᱟᱜ ᱛᱟᱭᱚᱢ ᱛᱮᱵᱚᱱ ᱦᱚᱦᱚᱣᱟᱭᱟ, ᱩᱱᱤ ᱦᱚᱸ ᱡᱟᱹᱱᱤᱡ ᱠᱷᱟᱱ ᱟᱵᱚᱱ ᱥᱟᱶᱛᱮ ᱵᱟᱭ ᱜᱟᱛᱮ ᱢᱮᱥᱟ ᱫᱟᱲᱮ ᱠᱟᱣᱫᱟ᱾ ᱱᱤᱛᱚᱜ ᱫᱚ ᱞᱟᱦᱟ ᱤᱫᱤᱭᱟᱵᱚᱱ ᱠᱟᱹᱢᱤ ᱦᱚᱨᱟ᱾ ᱵᱳᱫᱽᱫᱚᱱᱟᱛᱷ ᱦᱟᱸᱥᱫᱟ, ᱡᱟᱦᱟᱸᱭ ᱫᱚ ᱟᱵᱚᱱ ᱥᱤᱨᱤᱡᱟᱞᱟ ᱢᱮᱱᱛᱮ ᱱᱚᱣᱟ ᱟᱠᱷᱲᱟ ᱨᱮ ᱧᱩᱛᱩᱢ ᱫᱚᱭ ᱟᱢᱵᱽᱨᱟᱹᱣ ᱟᱠᱟᱫᱟ᱾ ᱟᱨ ᱩᱱᱤ ᱫᱚ ᱡᱷᱟᱲᱜᱨᱟᱢ ᱠᱷᱚᱱᱮ ᱦᱤᱡᱩᱜ ᱠᱟᱱᱟ, ᱵᱳᱫᱽᱫᱚᱱᱟᱛᱷ ᱦᱟᱸᱥᱫᱟ᱾ ᱩᱱᱤᱭᱟᱜ ᱚᱱᱚᱬᱦᱮ ᱫᱚ ᱫᱟᱹᱣᱲᱟᱹ ᱵᱚᱸᱜᱟ᱾ ᱫᱟᱹᱣᱲᱟᱹ ᱵᱚᱸᱜᱟ ᱚᱱᱚᱬᱦᱮ ᱟᱬᱛᱮ ᱟᱸᱡᱚᱢ ᱟᱵᱚᱱᱟᱭ ᱵᱳᱫᱽᱫᱚᱱᱟᱛᱷ ᱦᱟᱸᱥᱫᱟ᱾ ᱡᱚᱦᱟᱨ ᱜᱮ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱞᱟᱥᱟᱲᱦᱮᱫ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱤᱧᱟᱹᱜ ᱟᱬᱛᱤ ᱫᱚ ᱫᱟᱹᱣᱲᱟᱹ ᱵᱚᱸᱜᱟ᱾ ᱪᱮᱫ ᱨᱮᱪᱚᱝ ᱪᱤᱠᱟᱹ ᱜᱚᱫ ᱮᱱᱟ, ᱚᱠᱟ ᱠᱷᱚᱱ ᱪᱚ ᱥᱮᱴᱮᱨᱮᱱᱟ, ᱚᱠᱚᱭ ᱦᱚᱸ ᱵᱟᱝ ᱠᱚ ᱛᱮᱵᱟᱜ ᱟᱱᱟ᱾ ᱨᱟᱜᱽᱫᱟ ᱦᱟᱲᱟᱢᱟᱜ ᱥᱩᱠᱷᱟᱹᱞ ᱥᱚᱝᱥᱟᱨ ᱨᱮ ᱦᱮᱸᱫᱮ ᱨᱤᱢᱤᱞ ᱵᱷᱟᱱᱰᱚ ᱛᱮ ᱟᱪᱠᱟ ᱜᱮ ᱧᱩᱛᱟᱹᱛ ᱟᱬᱜᱚᱭᱮᱱᱟ᱾ ᱵᱟᱸᱫᱷᱟᱲ ᱠᱤᱥᱟᱹᱲ ᱵᱟᱝ ᱨᱮᱦᱚᱸ ᱦᱟᱨᱚᱱ ᱦᱟᱨᱠᱮᱛ ᱫᱚ ᱵᱟᱝ ᱛᱟᱦᱮᱸ ᱞᱮᱱᱟ᱾ ᱦᱚᱯᱚᱱ ᱠᱤᱢᱤᱱ ᱜᱚᱲᱚᱢ ᱠᱚᱲᱟ, ᱰᱟᱝᱨᱤ ᱠᱟᱰᱟ ᱛᱮ ᱯᱮᱨᱮᱡ ᱜᱚᱲᱟ, ᱦᱩᱫᱟᱹ ᱦᱩᱫᱟᱹ ᱴᱟᱺᱜᱤᱫ ᱯᱟᱣᱨᱟ, ᱵᱟᱝ ᱫᱚ ᱪᱟᱸᱫᱚ ᱞᱤᱠᱷᱚᱱ, ᱵᱟᱝ ᱫᱚ ᱨᱳᱜᱽ ᱵᱤᱜᱷᱤᱱ, ᱫᱟᱭᱟ ᱜᱮ ᱦᱚᱯᱚᱱ ᱠᱤᱢᱤᱱ, ᱚᱛᱚᱝ ᱛᱟᱭᱚᱢ ᱞᱟᱦᱟᱭᱮᱱᱟ ᱠᱤᱱ ᱵᱚᱸᱜᱟ ᱫᱤᱥᱚᱢ ᱛᱮ᱾ ᱨᱟᱜᱽᱫᱟ ᱦᱟᱲᱟᱢ ᱫᱩᱠ ᱫᱚᱨᱭᱟ ᱨᱮ ᱰᱚᱸᱵᱚᱞ ᱰᱚᱸᱵᱚᱞ ᱨᱚᱦᱚᱲ ᱜᱚᱭᱴᱷᱟ ᱥᱤᱠ, ᱪᱮᱫ ᱮ ᱪᱤᱠᱟᱹᱭᱟ, ᱪᱮᱫ ᱫᱚ ᱵᱟᱝ, ᱵᱟᱭ ᱫᱟᱲᱮᱭᱟᱜ ᱠᱟᱱᱟ ᱴᱷᱤᱠ᱾ ᱫᱷᱟᱹᱨᱛᱤ ᱫᱷᱟᱥᱟ ᱠᱚᱲᱟᱢ ᱯᱚᱥᱟᱜᱚᱜ ᱞᱮᱠᱟ ᱢᱚᱱᱮ ᱢᱚᱱᱮ ᱛᱮᱭ ᱞᱟᱹᱭᱟ, ᱪᱟᱸᱫᱚ ᱵᱚᱸᱜᱟ, ᱛᱚᱵᱮ ᱠᱤ ᱵᱚᱦᱮᱞᱚᱜ ᱜᱮᱛᱤᱧᱟ ᱥᱚᱝᱥᱟᱨ ᱰᱷᱚᱸᱜᱟ? ᱪᱮᱫᱟᱜ ᱪᱟᱸᱫᱚ ᱤᱧ ᱫᱚᱢ ᱫᱚᱦᱚ ᱠᱟᱹᱫᱤᱧᱟ? ᱚᱱᱟ ᱞᱟᱦᱟᱨᱮ ᱪᱮᱫᱟᱜ ᱵᱟᱢ ᱤᱫᱤ ᱞᱤᱫᱤᱧᱟ? ᱞᱟᱢᱡᱟᱜ ᱨᱟᱜᱽᱫᱟ, ᱡᱚᱨᱚᱜ ᱢᱮᱫ ᱫᱟᱜ, ᱠᱚᱲᱟᱢ ᱟᱹᱨᱩᱵᱚᱜ, ᱡᱟᱸᱜᱟ ᱞᱚᱦᱚᱫᱚᱜ, ᱩᱭᱦᱟᱹᱨ ᱦᱤᱡᱩᱜ ᱜᱚᱲᱚᱢ ᱠᱚᱲᱟ ᱦᱟᱹᱞᱤ ᱡᱟᱹᱞᱤ ᱢᱮᱫᱦᱟ᱾ ᱡᱚᱫᱚᱜᱼᱟᱭ ᱢᱮᱫ ᱫᱟᱜ, ᱫᱷᱚᱨᱟᱣᱟᱭ ᱪᱩᱞᱦᱟᱹ, ᱪᱩᱞᱦᱟᱹ ᱥᱮᱸᱜᱮᱞ ᱞᱮᱠᱟ ᱡᱤᱣᱤ ᱥᱮᱸᱜᱮᱞ, ᱵᱟᱥᱟᱝ ᱫᱟᱜ ᱞᱮᱠᱟ ᱦᱮᱰᱮᱡᱚᱜ ᱚᱱᱛᱚᱨ ᱡᱤᱣᱤ, ᱠᱮᱴᱮᱡ ᱢᱚᱱᱮᱛᱮ ᱨᱤᱠᱤᱲ ᱫᱚᱦᱚᱭ ᱜᱮᱭᱟ ᱡᱤᱭᱟᱹᱲ ᱵᱚᱝᱥᱚ ᱨᱮᱱᱟᱜ ᱢᱩᱪᱟᱹᱫ ᱥᱩᱞᱛᱟᱹ ᱥᱮᱸᱜᱮᱞ᱾ ᱚᱠᱛᱚ ᱯᱟᱨᱚᱢᱚᱜᱼᱟ, ᱫᱤᱱ ᱵᱚᱫᱚᱞᱚᱜᱼᱟ, ᱨᱟᱜᱽᱫᱟ ᱦᱟᱲᱟᱢᱟᱜ ᱫᱚ ᱵᱚᱫᱚᱞ ᱵᱟᱹᱱᱩᱜᱼᱟ᱾ ᱡᱚᱜ ᱨᱟᱪᱟ ᱤᱥᱤᱱ ᱵᱟᱥᱟᱝ ᱞᱮᱛᱟᱲ ᱢᱮᱱᱟᱜ ᱜᱮᱭᱟ᱾ ᱱᱚᱛᱮ ᱩᱢᱮᱨ ᱦᱚᱸ ᱞᱟᱦᱟᱜ ᱠᱟᱱ ᱛᱟᱭᱟ᱾ ᱦᱟᱨᱟ ᱵᱩᱨᱩᱜ ᱠᱟᱱᱟᱭ ᱜᱚᱲᱚᱢ ᱠᱚᱲᱟ᱾ ᱱᱮ ᱦᱟᱨᱟ ᱚᱨᱟᱥᱚᱨᱟ ᱡᱩᱣᱟᱹᱱ ᱵᱮᱲᱟ ᱦᱚᱲ ᱠᱚ ᱢᱮᱛᱟᱭᱟ, ᱚᱲᱟᱜ ᱫᱩᱣᱟᱹᱨ ᱱᱤᱨᱜᱷᱤᱱ ᱟᱫᱚ ᱛᱤᱱᱟᱹᱜ ᱫᱤᱱ? ᱵᱮᱜᱚᱨ ᱠᱩᱲᱤ ᱦᱚᱯᱚᱱ ᱚᱲᱟᱜ ᱫᱩᱣᱟᱹᱨ ᱵᱮᱜᱚᱨ ᱵᱟᱦᱟ ᱵᱟᱜᱟᱱ ᱞᱮᱠᱟ ᱪᱤᱠᱟᱹ ᱥᱟᱡᱟᱜᱼᱟ? ᱜᱚᱲᱚᱢ ᱠᱚᱲᱟᱭ ᱦᱟᱨᱟᱭᱮᱱᱟ, ᱫᱮᱵᱚᱱ ᱠᱟᱥᱢᱟᱨ ᱴᱚᱴᱠᱚ ᱦᱟᱭᱟ᱾ ᱚᱦᱚᱧ ᱞᱟᱹᱭ ᱠᱮᱭᱟ, ᱪᱟᱸᱫᱚᱭ ᱵᱟᱰᱟᱭᱟ, ᱛᱤᱢᱤᱱᱟᱹᱜ ᱫᱤᱱ ᱪᱚ ᱢᱮᱫ ᱫᱟᱜ ᱡᱚᱨᱚᱭ ᱛᱤᱧᱟ᱾ ᱚᱠᱟ ᱡᱟᱱᱟᱢ ᱨᱮᱪᱚ ᱪᱮᱫ ᱤᱧ ᱠᱟᱹᱭ ᱞᱮᱜᱼᱟ, ᱜᱩᱡᱩᱜ ᱫᱷᱟᱹᱵᱤᱡ ᱥᱟᱜᱟᱲ ᱜᱟᱹᱰᱤ ᱜᱚᱦᱚᱲ ᱦᱩᱭᱩᱜ ᱛᱤᱧᱟ᱾ ᱚᱸᱵᱟᱜ ᱮᱠᱲᱩᱢ ᱞᱟᱦᱟᱜ ᱟᱹᱧ, ᱞᱟᱦᱟ ᱪᱟᱞᱟᱜ ᱜᱮᱛᱚ᱾ ᱢᱟᱹᱱᱢᱤ ᱫᱷᱚᱨᱚᱢ ᱛᱚᱦᱚᱫ ᱦᱟᱲᱟ ᱛᱟᱲᱟᱢ ᱦᱚᱨ ᱨᱮ ᱟᱞᱚᱢ ᱯᱟᱹᱪᱩ ᱡᱤᱭᱚᱱ ᱦᱚᱨ ᱠᱷᱚᱱᱟᱜ᱾ ᱜᱟᱛᱮ ᱠᱚ ᱥᱟᱶ ᱜᱚᱲᱚᱢ ᱠᱚᱲᱟ ᱪᱟᱞᱟᱣ ᱮᱱᱟᱭ ᱮᱱᱟᱱ ᱵᱮᱲᱟ ᱧᱮᱧᱮᱞ ᱯᱟᱴᱟᱵᱤᱸᱫᱷᱟᱹ᱾ ᱚᱠᱟ ᱠᱚᱨᱮ ᱪᱚᱠᱚ ᱫᱟᱬᱟᱱᱟ ᱧᱩᱛ ᱧᱤᱫᱟᱹ᱾ ᱨᱟᱜᱽᱫᱟ ᱦᱟᱲᱟᱢ ᱫᱚᱭ ᱵᱷᱟᱹᱵᱤᱛᱚᱜ ᱠᱟᱱᱟ᱾ ᱨᱩᱣᱟᱹᱲ ᱞᱮᱱᱠᱷᱟᱱ ᱢᱮᱛᱟᱭᱟᱹᱧ, ᱜᱚᱲᱚᱢ ᱠᱚᱲᱟ, ᱱᱮᱛᱚᱭᱟᱢ ᱦᱟᱨᱟᱭᱮᱱᱟ ᱪᱮᱨᱪᱟ ᱞᱚᱭᱟ ᱠᱚᱲᱟ, ᱦᱟᱴ ᱯᱟᱛᱟ ᱧᱩᱛ ᱧᱤᱫᱟᱹ ᱛᱤᱱᱟᱹᱜ ᱫᱤᱱᱮᱢ ᱫᱟᱬᱟᱱᱟ? ᱵᱟᱹᱱᱤᱡ ᱠᱚᱣᱟᱞᱟᱝ ᱜᱚᱲᱚᱢ ᱵᱟᱹᱦᱩ, ᱮᱠᱟᱞ ᱟᱞᱚᱢ ᱵᱟᱝ᱾ ᱡᱟᱹᱯᱤᱫ ᱵᱟᱹᱱᱩᱜ ᱨᱟᱜᱽᱫᱟ ᱦᱟᱲᱟᱢᱟᱜ, ᱩᱰᱩᱞ ᱰᱩᱵᱩᱞ ᱩᱭᱦᱟᱹᱨ ᱫᱟᱨᱦᱟ, ᱥᱤᱢᱨᱟᱜ ᱛᱟᱭᱚᱢ ᱱᱟᱥᱮ ᱢᱮᱫ ᱞᱟᱴᱷᱟ ᱞᱮᱱᱟ, ᱟᱸᱜᱟ ᱢᱟᱨᱥᱟᱞ ᱫᱤᱥᱟᱹ ᱵᱟᱹᱱᱩᱜ ᱟᱱᱟ᱾ ᱦᱚᱦᱚ ᱟᱸᱡᱚᱢᱮᱱᱟ, ᱫᱟᱫᱩ, ᱫᱟᱫᱩ᱾ ᱵᱮᱨᱮᱫ ᱮᱱᱟᱭ ᱟᱸᱫᱩ ᱢᱟᱫᱩ, ᱥᱤᱞᱯᱤᱧ ᱞᱟᱰᱟᱜ ᱠᱟᱛᱮ ᱢᱮᱫ ᱤᱛᱠᱤᱡ ᱛᱩᱞᱩᱡ ᱱᱟᱥᱮ ᱞᱟᱸᱫᱟ ᱢᱩᱞᱩᱡ ᱠᱩᱞᱤ ᱠᱟᱱᱟᱭ, ᱩᱱᱤ ᱫᱚᱭᱟ ᱚᱠᱚᱭ? ᱴᱩᱴᱩᱨᱤ ᱯᱚᱴᱚᱢ ᱯᱟᱴᱟᱵᱤᱸᱫᱷᱟᱹ ᱞᱟᱹᱰᱩ? ᱦᱳᱭ ᱭᱟ ᱫᱟᱫᱩ, ᱟᱢ ᱞᱟᱹᱜᱤᱫ ᱡᱚᱵᱮ ᱞᱟᱹᱰᱩ᱾ ᱞᱟᱸᱫᱟ ᱦᱟᱱᱟᱠᱤᱱ ᱜᱚᱲᱚᱢᱮᱭᱟ ᱥᱮᱛᱟᱜ ᱯᱟᱭᱟᱨ ᱨᱮ᱾ ᱟᱹᱰᱤ ᱫᱤᱱ ᱛᱟᱭᱚᱢ ᱡᱤᱣᱤ ᱜᱟᱹᱦᱤᱨ ᱞᱟᱸᱫᱟ, ᱫᱩᱠ ᱪᱟᱴᱟ ᱦᱟᱲᱟᱢ ᱨᱟᱜᱽᱫᱟ, ᱡᱤᱣᱤ ᱨᱟᱣᱟᱞ ᱮᱱ ᱛᱟᱭᱟ, ᱯᱟᱹᱥᱤᱨ ᱩᱰᱩᱠᱮᱱᱟ ᱨᱟᱹᱥᱠᱟᱹ ᱢᱮᱫ ᱫᱟᱜ᱾ ᱵᱟᱹᱭ ᱵᱟᱹᱭ ᱛᱮ ᱯᱚᱴᱚᱢ ᱞᱟᱲᱟᱭ ᱛᱟᱭᱟ, ᱞᱟᱡᱟᱣ ᱢᱮᱥᱟ ᱟᱹᱪᱩᱨᱟᱭ ᱫᱮᱭᱟ, ᱧᱮᱞ ᱠᱟᱛᱮ ᱪᱚᱜ ᱛᱩᱞᱩᱡ ᱨᱟᱹᱥᱠᱟᱹ ᱢᱮᱫ ᱫᱟᱜ ᱥᱩᱞᱩᱡ᱾ ᱟᱹᱰᱤ ᱟᱹᱰᱤ ᱪᱚᱨᱚᱠ ᱢᱟᱨᱥᱟᱞ ᱠᱩᱱᱟᱹᱢᱤ ᱪᱟᱸᱫᱚ ᱛᱮᱨᱫᱮᱡ, ᱨᱤᱢᱤᱞ ᱟᱹᱣᱨᱤ ᱠᱷᱚᱡᱽ ᱛᱮᱜᱮ ᱡᱷᱚᱢᱚᱨ ᱡᱟᱹᱲᱤ᱾ ᱡᱤᱣᱤ ᱜᱟᱹᱦᱤᱨ ᱛᱷᱩᱢ ᱟᱛᱮ ᱨᱟᱜᱽᱫᱟ ᱦᱟᱲᱟᱢ ᱞᱟᱹᱭ, ᱡᱟᱣᱜᱮ ᱛᱟᱦᱮᱱ ᱵᱤᱱ ᱡᱩᱨᱤ ᱡᱚᱛᱟ, ᱪᱟᱸᱫᱚ ᱢᱮᱱᱟᱭ ᱥᱚᱦᱟᱭ, ᱪᱟᱞᱟᱫ ᱵᱤᱱᱟᱹᱧ ᱫᱩᱞᱟᱹᱲ ᱫᱚᱦᱟᱭ᱾ ᱫᱩᱭᱟ ᱜᱚᱲᱚᱢ, ᱟᱹᱨᱩᱵ ᱯᱷᱟᱨᱪᱟᱜ ᱵᱤᱱ ᱛᱤ ᱡᱟᱸᱜᱟ, ᱟᱫᱮᱨᱮ ᱛᱟᱢ ᱵᱷᱤᱛᱟᱹᱨ ᱚᱲᱟᱜ ᱫᱟᱹᱣᱲᱟᱹ ᱵᱚᱸᱜᱟ, ᱫᱟᱹᱣᱲᱟᱹ ᱵᱚᱸᱜᱟ᱾ ᱛᱤ ᱛᱤ ᱥᱟᱯᱟᱵ ᱠᱟᱛᱮ ᱡᱟᱞᱟᱯᱩᱨᱤ ᱨᱮ ᱰᱚᱭᱞᱟᱝ ᱵᱤᱱ ᱥᱚᱝᱥᱟᱨ ᱰᱷᱚᱸᱜᱟ, ᱜᱚᱰ ᱟᱠᱚ ᱵᱤᱱ ᱟᱭᱳ ᱵᱟᱵᱟ, ᱡᱚᱦᱟᱨ ᱟᱠᱚ ᱵᱤᱱ ᱚᱲᱟᱜ ᱵᱚᱸᱜᱟ᱾ ᱡᱚᱦᱟᱨ᱾ ᱢᱟᱱᱚᱛᱟᱱ ᱵᱳᱭᱫᱚᱱᱟᱛᱷ ᱦᱟᱸᱥᱫᱟ ᱡᱷᱟᱲᱜᱨᱟᱢ ᱠᱷᱚᱱᱮ ᱦᱮᱡ ᱥᱮᱴᱮᱨ ᱞᱮᱱ ᱛᱟᱵᱚᱱᱟ᱾ ᱚᱱᱚᱬᱦᱮ ᱦᱚᱸᱭ ᱟᱸᱡᱚᱢᱟᱫ ᱵᱚᱱᱟ᱾ ᱚᱱᱚᱬᱦᱮ ᱫᱚ ᱱᱚᱣᱟ ᱫᱚ ᱢᱟᱱᱮ ᱢᱤᱫᱴᱟᱝ ᱱᱚᱣᱟ ᱠᱟᱹᱦᱱᱤ ᱢᱮᱱᱟᱜᱼᱟ ᱱᱚᱣᱟ ᱚᱱᱚᱬᱦᱮ ᱨᱮ, ᱡᱟᱦᱟᱸ ᱫᱚ ᱚᱱᱚᱬᱦᱮ ᱛᱟᱞᱟ ᱛᱮᱜᱮ ᱟᱭᱟᱜ ᱢᱟᱱᱮ ᱵᱷᱟᱥᱟ ᱥᱳᱭᱞᱤ ᱪᱮᱛᱟᱱ ᱛᱮ ᱠᱤᱱᱛᱩ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱪᱟᱞᱟᱫ ᱵᱚᱱᱟ, ᱡᱟᱦᱟᱸ ᱫᱚ ᱟᱵᱚᱱ ᱟᱸᱡᱚᱢ ᱛᱮ ᱢᱤᱫ ᱨᱚᱠᱚᱢᱟᱜ ᱠᱟᱛᱷᱟ ᱩᱭᱦᱟᱹᱨᱮ ᱪᱟᱞᱟᱜ ᱵᱚᱱᱟ, ᱡᱮ ᱱᱚᱣᱟ ᱫᱚ ᱟᱭᱟᱜ ᱱᱤᱡᱮᱨᱟᱜ ᱥᱤᱨᱡᱚᱱ᱾ ᱛᱚ ᱢᱟᱱᱚᱛᱟᱱ ᱵᱳᱭᱫᱚᱱᱟᱛᱷ ᱦᱟᱸᱥᱫᱟ, ᱟᱹᱰᱤ ᱟᱹᱰᱤ ᱥᱟᱨᱦᱟᱣ᱾ ᱟᱨᱦᱚᱸ ᱫᱟᱨᱟᱠᱟᱱ ᱫᱤᱱ ᱨᱮ ᱱᱚᱝᱠᱟ ᱜᱮ ᱵᱷᱟᱜᱮ ᱵᱷᱟᱜᱮ ᱚᱱᱚᱬᱦᱮ ᱟᱞᱮ ᱴᱷᱮᱱᱮᱢ ᱯᱟᱲᱦᱟᱣ ᱟᱸᱡᱚᱢ ᱟᱞᱮᱭᱟ᱾ ᱢᱟ ᱮᱱᱠᱷᱟᱱ ᱥᱟᱨᱦᱟᱣ ᱛᱟᱦᱮᱸᱭᱮᱱᱟ᱾ ᱱᱤᱛᱚᱜ ᱫᱚ ᱟᱵᱚᱱ ᱴᱷᱮᱱᱮ ᱦᱮᱡ ᱥᱮᱴᱮᱨᱚᱜ ᱠᱟᱱᱟ ᱢᱟᱱᱚᱛᱟᱱ ᱡᱚᱜᱚᱱᱱᱟᱛᱷ ᱦᱟᱸᱥᱫᱟ᱾ ᱡᱚᱜᱚᱱᱱᱟᱛᱷ ᱦᱟᱸᱥᱫᱟ ᱫᱚ ᱱᱩᱭ ᱠᱩᱠᱞᱤ ᱟᱛᱮ ᱨᱟᱨᱟᱜ ᱠᱟᱱᱟᱭ ᱚᱞᱪᱤᱠᱤ᱾ ᱠᱩᱠᱞᱤ ᱟᱛᱮ ᱨᱟᱨᱟᱜ ᱠᱟᱱᱟᱭ ᱚᱞᱪᱤᱠᱤ, ᱱᱚᱣᱟ ᱚᱱᱚᱬᱦᱮ ᱩᱱᱤ ᱟᱸᱡᱚᱢ ᱟᱵᱚᱱᱟᱭ᱾ ᱟᱨ ᱩᱱᱤ ᱫᱚ ᱚᱠᱟᱨᱮᱱ ᱠᱟᱱᱟᱭ, ᱚᱱᱟ ᱫᱚ ᱱᱚᱰᱮ ᱵᱟᱹᱧ ᱧᱟᱢ ᱟᱫᱟ ᱴᱷᱤᱠᱟᱹᱱᱟ ᱛᱮᱫ᱾ ᱟᱡ ᱮ ᱞᱟᱹᱭ ᱞᱮ ᱛᱟᱵᱚᱱ ᱠᱷᱟᱱ ᱟᱹᱰᱤ ᱱᱟᱯᱟᱭᱚᱜᱼᱟ, ᱟᱭᱟᱜ ᱢᱚᱪᱟ ᱛᱮᱜᱮ ᱡᱩᱫᱤ ᱩᱱᱤ ᱦᱟᱸᱜ ᱠᱷᱟᱱ ᱵᱚᱱ ᱚᱱᱚᱬᱦᱮ ᱯᱟᱲᱦᱟᱣᱟᱭ, ᱩᱱ ᱥᱚᱢᱚᱭ ᱟᱵᱚᱱᱮ ᱞᱟᱹᱭ ᱯᱟᱥᱱᱟᱣ ᱟᱵᱚᱱᱟ᱾ ᱡᱚᱦᱟᱨ ᱜᱮ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱥᱟᱯᱲᱟᱣ ᱟᱠᱟᱱ 27 ᱟᱱᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱱᱚᱣᱟ ᱟᱠᱷᱲᱟ ᱨᱤᱱᱤᱡ ᱛᱮᱦᱮᱧ ᱯᱟᱨᱥᱮᱛ ᱜᱚᱢᱠᱮ ᱟᱨ ᱱᱚᱣᱟ ᱜᱟᱶᱛᱟ ᱨᱤᱱᱤᱡ ᱦᱚᱸ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱯᱳᱭᱞᱳ ᱛᱮᱜᱮ ᱞᱟᱥᱟᱬᱦᱮᱫ ᱡᱚᱦᱟᱨᱤᱧ ᱪᱟᱞᱟᱭᱟ᱾ ᱚᱱᱟ ᱥᱟᱶ ᱥᱟᱶᱛᱮ ᱞᱟᱥᱟᱬᱦᱮᱫ ᱡᱚᱦᱟᱨᱤᱧ ᱪᱟᱞᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱵᱤᱡᱮᱛᱟ ᱵᱟᱹᱵᱩ᱾ ᱥᱟᱶ ᱥᱟᱶᱛᱮ ᱱᱚᱣᱟ ᱜᱟᱶᱛᱟ ᱨᱮᱱ ᱥᱟᱱᱟᱢ ᱥᱚᱦᱮᱫ ᱠᱚ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ᱾ ᱟᱨ ᱛᱮᱦᱮᱧ ᱡᱟᱦᱟᱸ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱵᱚᱱ ᱥᱮᱞᱮᱫ ᱟᱠᱟᱱᱟ, ᱚᱱᱚᱬᱦᱤᱭᱟᱹ ᱞᱮᱠᱟᱛᱮ, ᱥᱮᱨᱮᱧ ᱨᱩᱥᱤᱠᱟ ᱞᱮᱠᱟᱛᱮ, ᱟᱨ ᱵᱟᱝ ᱥᱟᱹᱠᱷᱤ ᱥᱚᱵᱷᱟ ᱞᱮᱠᱟᱛᱮ, ᱟᱸᱡᱚᱢ ᱡᱚᱝ ᱞᱮᱠᱟᱛᱮ, ᱩᱱᱠᱩ ᱠᱚᱦᱚᱸ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ᱾ ᱟᱨ ᱤᱧ ᱟᱵᱚ ᱴᱷᱮᱱ ᱢᱤᱫᱴᱮᱱ ᱠᱷᱟᱴᱚ ᱢᱟᱪᱷᱟ ᱚᱱᱚᱬᱦᱮ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱠᱞᱤ ᱟᱛᱮ ᱨᱟᱨᱟᱜ ᱠᱟᱱᱟᱭ ᱚᱞᱪᱤᱠᱤ᱾ ᱟᱨ ᱧᱩᱛᱩᱢ ᱫᱚ ᱡᱟᱱᱚᱠᱤᱱᱟᱛᱷ ᱦᱟᱸᱥᱫᱟ᱾ ᱟᱫᱚ ᱡᱟᱭᱦᱳᱠ, ᱤᱧ ᱫᱚ ᱱᱚᱣᱟ ᱥᱩᱨ ᱥᱩᱯᱩᱨ ᱡᱷᱟᱲᱜᱨᱟᱢ ᱮᱨᱤᱭᱟ ᱨᱮᱜᱮ᱾ ᱟᱞᱮ ᱟᱛᱳ ᱫᱚ ᱠᱚ ᱞᱟᱹᱭᱟ ᱟᱹᱱᱫᱷᱟᱹᱨᱤᱭᱟᱹ, ᱵᱟᱝᱞᱟ ᱛᱮᱫᱚ ᱠᱚ ᱞᱟᱹᱭᱟ ᱟᱸᱫᱷᱟᱨᱤᱥᱳᱞ, ᱯᱳᱥᱴ ᱚᱯᱷᱤᱥ ᱯᱩᱠᱩᱨᱤᱭᱟ, ᱛᱷᱟᱱᱟ ᱡᱮᱞᱟ ᱡᱷᱟᱲᱜᱨᱟᱢ, ᱯᱚᱪᱷᱤᱢ ᱵᱟᱝᱞᱟ᱾ ᱟᱫᱚ ᱢᱟ ᱮᱱᱠᱷᱟᱱ ᱥᱟᱱᱟᱢ ᱠᱚᱜᱮ ᱦᱩᱰᱤᱧ ᱢᱟᱪᱷᱟ ᱤᱧᱟᱝ ᱚᱱᱚᱬᱦᱮ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱠᱩᱠᱞᱤ ᱟᱛᱮ ᱨᱟᱨᱟᱜ ᱠᱟᱱᱟᱭ ᱚᱞᱪᱤᱠᱤ᱾ ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱟᱫᱚ ᱵᱟᱵᱚᱱ ᱵᱟᱛᱟᱣᱟ, ᱚᱞᱪᱤᱠᱤ ᱵᱚᱱ ᱦᱟᱛᱟᱣᱟ᱾ ᱢᱮᱱᱠᱷᱟᱱ ᱦᱟᱭ ᱨᱮ ᱤᱧ ᱨᱮᱱ ᱚᱞᱪᱤᱠᱤ ᱫᱩᱞᱟᱹᱲᱤᱭᱟᱹ ᱠᱚ, ᱟᱵᱚ ᱠᱤ ᱵᱚᱱ ᱞᱟᱹᱭ ᱫᱟᱲᱮ ᱠᱮᱭᱟ, ᱤᱧᱟᱹᱜ ᱫᱟᱣ ᱛᱟᱦᱮᱱ ᱛᱩᱞᱩᱡ ᱪᱮᱫᱟᱜ ᱱᱤᱛ ᱦᱚᱸ ᱟᱹᱰᱤ ᱟᱹᱰᱤ ᱜᱟᱭᱟᱱ ᱴᱟᱺᱰᱤ ᱨᱮ, ᱟᱹᱰᱤ ᱟᱹᱰᱤ ᱠᱷᱮᱞᱳᱰ ᱴᱟᱺᱰᱤ ᱨᱮ, ᱟᱹᱰᱤ ᱟᱹᱰᱤ ᱯᱚᱨᱚᱵᱽ ᱴᱟᱺᱰᱤ ᱨᱮ, ᱟᱹᱰᱤ ᱟᱹᱰᱤ ᱞᱟᱹᱰᱩ ᱫᱚᱠᱟᱱ ᱨᱮ, ᱟᱹᱰᱤ ᱟᱹᱰᱤ ᱥᱟᱱᱛᱟᱲᱤ ᱯᱚᱛᱚᱵ ᱫᱚᱠᱟᱱ ᱠᱚᱨᱮ, ᱮᱢᱚᱱ ᱪᱮᱫ ᱥᱟᱱᱛᱟᱲᱤ ᱯᱚᱛᱚᱵ ᱠᱚᱨᱮ ᱦᱚᱸ ᱤᱧᱟᱹᱜ ᱫᱟᱣ ᱫᱚ ᱱᱤᱛ ᱦᱚᱸ ᱪᱟᱯᱚ ᱡᱩᱲᱟᱹ ᱜᱮ? ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱚᱞᱪᱤᱠᱤ ᱡᱩᱫᱤ ᱵᱟᱵᱚᱱ ᱵᱟᱛᱟᱣᱟ, ᱫᱤᱥᱚᱢ ᱫᱤᱥᱚᱢ ᱟᱨᱟᱜ ᱥᱟᱫᱚᱢᱮ ᱠᱟᱢᱥᱟᱜ᱾ ᱢᱮᱱᱠᱷᱟᱱ ᱦᱟᱭ ᱨᱮ ᱤᱧ ᱨᱮᱱ ᱦᱩᱞᱜᱟᱹᱨᱤᱭᱟᱹ ᱫᱩᱞᱟᱹᱲᱤᱭᱟᱹ ᱠᱚ, ᱟᱵᱚ ᱠᱤ ᱵᱚᱱ ᱞᱟᱹᱭ ᱫᱟᱲᱮ ᱠᱮᱭᱟ, ᱤᱧ ᱞᱟᱹᱜᱤᱫ ᱠᱤ ᱥᱟᱹᱨᱤ ᱥᱟᱹᱨᱤ ᱜᱮ ᱟᱨᱟᱜ ᱥᱟᱫᱚᱢᱮ ᱛᱟᱦᱮᱸ ᱠᱟᱱᱟ? ᱟᱨ ᱡᱩᱫᱤ ᱛᱟᱦᱮᱸ ᱠᱟᱱ ᱠᱷᱟᱱ, ᱩᱱᱤ ᱟᱨᱟᱜ ᱥᱟᱫᱚᱢ ᱫᱚ ᱟᱨ ᱛᱤᱢᱤᱱ ᱥᱟᱺᱜᱤᱧ ᱨᱮ? ᱥᱮ ᱯᱟᱞᱮᱱ ᱩᱱᱤ ᱫᱚ ᱥᱟᱶᱛᱟ ᱜᱟᱰᱟ ᱨᱮᱱᱟᱜ ᱵᱚᱠᱚᱞ ᱵᱚᱰᱮ ᱵᱟᱱ ᱫᱟᱜ ᱨᱮ ᱩᱱᱩᱢ ᱟᱸᱜᱮᱱ ᱥᱟᱹᱨᱤᱭᱮᱱᱟ? ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱥᱤᱫᱷᱩ ᱠᱟᱹᱱᱦᱩ ᱵᱤᱨ ᱥᱮ ᱵᱤᱨ, ᱵᱟᱵᱚᱱ ᱛᱟᱦᱮᱱ ᱡᱟᱹᱯᱤᱫ ᱛᱷᱤᱨ᱾ ᱢᱮᱱᱠᱷᱟᱱ ᱦᱟᱭ ᱨᱮ ᱤᱧ ᱨᱮᱱ ᱵᱤᱨ ᱫᱩᱞᱟᱹᱲᱤᱭᱟᱹ ᱠᱚ, ᱟᱵᱚ ᱠᱤ ᱵᱚᱱ ᱞᱟᱹᱭ ᱫᱟᱲᱮ ᱠᱮᱭᱟ ᱪᱮᱫᱟᱜ ᱱᱤᱛ ᱦᱚᱸ ᱢᱮᱱᱟᱜ ᱵᱚᱱᱟ ᱡᱟᱹᱯᱤᱫ ᱛᱷᱤᱨ? ᱛᱚᱵᱮ ᱠᱤ ᱟᱵᱚ ᱫᱚ ᱥᱤᱫᱩ ᱠᱟᱹᱱᱦᱩ ᱵᱤᱨᱥᱟᱹ ᱛᱤᱞᱠᱟᱹ ᱨᱮᱱ ᱵᱤᱨᱟᱹᱫᱟᱹᱞᱤ ᱫᱚᱵᱚᱱ ᱵᱟᱝ ᱠᱟᱱᱟ? ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱡᱟᱦᱮᱨ ᱵᱚᱸᱜᱟ ᱥᱟᱱᱛᱟᱲ ᱠᱚ, ᱪᱮᱸᱜᱷᱟᱜ ᱯᱮ, ᱪᱮᱸᱜᱷᱟᱜ ᱯᱮ᱾ ᱢᱮᱱᱠᱷᱟᱱ ᱦᱟᱭ ᱨᱮ ᱤᱧ ᱨᱮᱱ ᱵᱚᱸᱜᱟ ᱵᱟᱨᱟᱠ ᱫᱩᱞᱟᱹᱲᱤᱭᱟᱹ ᱠᱚ, ᱟᱵᱚ ᱠᱤ ᱵᱚᱱ ᱞᱟᱹᱭ ᱫᱟᱲᱮ ᱠᱮᱭᱟ ᱡᱟᱦᱮᱨ ᱵᱚᱸᱜᱟ ᱥᱟᱱᱛᱟᱲ ᱠᱚ ᱛᱤᱥ ᱵᱚᱱ ᱪᱮᱸᱜᱷᱟᱜᱼᱟ? ᱛᱚᱵᱮ ᱠᱤ ᱡᱟᱦᱮᱨ ᱛᱷᱟᱱ ᱨᱮ ᱵᱚᱸᱜᱟ ᱵᱩᱨᱩ ᱠᱚ ᱴᱷᱤᱠ ᱥᱟᱺᱦᱤᱡ ᱵᱟᱝᱵᱚᱱ ᱧᱟᱢᱮᱫ ᱠᱚᱣᱟ? ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱢᱤᱫ ᱪᱤᱠᱤ ᱢᱤᱫ ᱯᱟᱹᱨᱥᱤ ᱯᱚᱨᱮ ᱩᱫᱩᱜ ᱚᱞ ᱪᱤᱠᱤ᱾ ᱢᱮᱱᱠᱷᱟᱱ ᱦᱟᱭ ᱨᱮ ᱤᱧ ᱨᱮᱱ ᱪᱤᱠᱤ ᱯᱟᱹᱨᱥᱤ ᱫᱩᱞᱟᱹᱲᱤᱭᱟᱹ ᱠᱚ, ᱟᱵᱚ ᱠᱤ ᱵᱚᱱ ᱞᱟᱹᱭ ᱫᱟᱲᱮ ᱠᱮᱭᱟ ᱪᱮᱫᱟᱜ ᱵᱟᱵᱚᱱ ᱠᱩᱥᱤᱭᱟᱜ ᱠᱟᱱᱟ ᱢᱤᱫ ᱪᱤᱠᱤ ᱢᱤᱫ ᱯᱟᱹᱨᱥᱤ? ᱛᱚᱵᱮ ᱠᱤ ᱥᱟᱹᱨᱤ ᱥᱟᱹᱨᱤ ᱜᱮ ᱚᱞ ᱪᱤᱠᱤ ᱪᱮᱛᱟᱱ ᱟᱵᱚᱱᱟᱜ ᱫᱩᱞᱟᱹᱲ ᱫᱚ ᱵᱟᱹᱱᱩᱜ ᱛᱟᱵᱚᱱᱟ? ᱟᱵᱚᱨᱮᱱ ᱟᱹᱰᱤ ᱟᱹᱰᱤ ᱦᱚᱲ ᱜᱮᱛᱚ ᱵᱚᱱ ᱜᱟᱨᱡᱟᱣ ᱟᱛᱮ ᱵᱚᱱ ᱢᱮᱢᱮᱱ ᱠᱟᱱᱟ, ᱚᱞ ᱛᱟᱢ ᱯᱟᱹᱨᱥᱤ ᱛᱟᱢ, ᱩᱨᱩᱢ ᱛᱟᱢ ᱩᱨᱩᱢ ᱛᱟᱢ᱾ ᱢᱮᱱᱠᱷᱟᱱ ᱦᱟᱭ ᱨᱮ ᱤᱧ ᱨᱮᱱ ᱪᱤᱠᱤ ᱯᱟᱹᱨᱥᱤ ᱫᱩᱞᱟᱹᱲᱤᱭᱟᱹ ᱠᱚ, ᱡᱟᱹᱱᱤᱡ ᱠᱷᱟᱱ ᱱᱤᱛ ᱦᱟᱹᱵᱤᱡ ᱦᱚᱸ ᱤᱧ ᱫᱚ ᱴᱷᱤᱠᱟᱹ ᱵᱩᱴᱟᱹ ᱥᱟᱺᱦᱤᱡ ᱫᱚ ᱵᱟᱝ ᱵᱚᱱ ᱩᱨᱩᱢ ᱫᱟᱲᱮ ᱠᱟᱣᱫᱤᱧᱟ᱾ ᱟᱨ ᱚᱱᱟ ᱛᱮᱜᱮ ᱯᱟᱞᱮᱱ ᱤᱧ ᱪᱮᱛᱟᱱ ᱩᱱᱟᱹᱜ ᱜᱚᱨᱚᱡᱽ ᱵᱟᱹᱱᱩᱜ᱾ ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱢᱮᱱᱠᱷᱟᱱ ᱦᱟᱭ ᱨᱮ ᱤᱧ ᱨᱮᱱ ᱟᱹᱫᱤᱵᱟᱹᱥᱤ ᱫᱩᱞᱟᱹᱲᱤᱭᱟᱹ ᱠᱚ, ᱟᱵᱚ ᱫᱚ ᱠᱤ ᱱᱤᱛ ᱦᱚᱸ ᱢᱮᱫ ᱛᱟᱦᱮᱱ ᱛᱮᱦᱚᱸ ᱠᱟᱬᱟ ᱟᱨ ᱞᱩᱛᱩᱨ ᱛᱟᱦᱮᱱ ᱛᱮᱦᱚᱸ ᱠᱟᱞᱟ? ᱥᱟᱹᱨᱤᱜᱮ ᱟᱹᱰᱤ ᱦᱟᱦᱟᱲᱟ ᱨᱮᱱᱟᱜ ᱠᱟᱛᱷᱟ᱾ ᱚᱠᱚᱭ ᱪᱮᱫ ᱮᱢ ᱢᱮᱛᱟᱭᱟ? ᱟᱵᱚᱨᱮᱱ ᱟᱹᱰᱤ ᱦᱚᱲ ᱜᱮᱛᱚ ᱜᱟᱨᱡᱟᱣ ᱟᱛᱮ ᱵᱚᱱ ᱢᱮᱢᱮᱱ ᱠᱟᱱᱟ, ᱫᱟᱨᱟᱭ ᱠᱟᱱ ᱤᱝᱨᱮᱡᱤ 2025 ᱥᱟᱞ ᱥᱟᱱᱟᱢ ᱠᱷᱮᱨᱣᱟᱞ ᱦᱚᱯᱚᱱ ᱚᱞ ᱪᱤᱠᱤ ᱵᱚᱱ ᱟᱯᱱᱟᱨ᱾ ᱢᱮᱱᱠᱷᱟᱱ ᱦᱟᱭ ᱨᱮ ᱤᱧ ᱨᱮᱱ ᱚᱞ ᱪᱤᱠᱤ ᱫᱩᱞᱟᱹᱲᱤᱭᱟᱹ ᱠᱚ, ᱟᱵᱚ ᱠᱤ ᱥᱟᱹᱨᱤ ᱥᱟᱹᱨᱤ ᱜᱮ ᱤᱧ ᱯᱮ ᱟᱯᱱᱟᱨᱤᱧ ᱛᱟᱵᱚᱱᱟ? ᱥᱮ ᱯᱟᱞᱮᱱ ᱟᱵᱚ ᱫᱚ ᱞᱟᱹᱭ ᱡᱚᱝ ᱟᱨ ᱛᱷᱩᱛᱤ ᱡᱚᱝ ᱨᱮᱜᱮ ᱨᱟᱹᱥᱠᱟᱹ ᱵᱚᱱ ᱵᱩᱡᱷᱟᱹᱣᱟ? ᱚᱠᱚᱭᱮ ᱵᱟᱰᱟᱭᱟ, ᱡᱟᱹᱱᱤᱡ ᱠᱷᱟᱱ ᱚᱱᱟ ᱫᱚ ᱪᱚᱴ ᱪᱟᱸᱫᱚ ᱵᱮᱜᱚᱨ ᱚᱠᱚᱭ ᱦᱚᱸ ᱵᱟᱝ ᱠᱚ ᱵᱟᱰᱟᱭᱟ ᱱᱤᱛ ᱫᱷᱟᱹᱵᱤᱡ᱾ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱤᱧᱟᱹᱜ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱡᱚᱦᱟᱨ᱾ ᱢᱟᱱᱚᱛᱟᱱ ᱡᱚᱜᱚᱱᱱᱟᱛᱷ ᱦᱟᱸᱥᱫᱟ ᱟᱵᱚᱱ ᱢᱤᱫᱴᱟᱝ ᱚᱱᱚᱬᱦᱮ ᱯᱟᱲᱦᱟᱣ ᱟᱸᱡᱚᱢᱟᱫ ᱵᱚᱱᱟ, ᱟᱭᱟᱜ ᱥᱩᱡᱚᱱ, ᱡᱮ ᱠᱩᱠᱞᱤ ᱟᱛᱮ ᱨᱟᱨᱟᱜ ᱠᱟᱱᱟᱭ ᱚᱞ ᱪᱤᱠᱤ᱾ ᱱᱚᱣᱟ ᱚᱱᱚᱬᱦᱮ ᱟᱵᱚᱱ ᱴᱷᱮᱱᱮ ᱟᱬᱛᱤ ᱟᱸᱡᱚᱢᱟᱫ ᱵᱚᱱᱟ᱾ ᱛᱚ ᱱᱚᱣᱟ ᱚᱱᱚᱬᱦᱮ ᱫᱚ ᱱᱟᱦᱟᱜ ᱠᱷᱟᱱ ᱟᱡ ᱡᱟᱦᱟᱸ ᱠᱟᱛᱷᱟ ᱠᱚᱭ ᱞᱟᱹᱭ ᱠᱟᱫᱟ ᱱᱚᱰᱮ, ᱟᱭᱟᱜ ᱥᱤᱨᱡᱚᱱ ᱠᱷᱚᱱ ᱜᱮ ᱟᱭᱟᱜ ᱢᱚᱱᱮ ᱨᱮᱱᱟᱜ ᱠᱟᱛᱷᱟ᱾ ᱛᱚ ᱦᱟᱯᱮᱱ ᱫᱤᱱ ᱨᱮ ᱛᱤᱱᱟᱹᱜ ᱫᱷᱟᱹᱨᱤᱡ ᱵᱚᱱ ᱞᱟᱦᱟ ᱪᱟᱞᱟᱜᱼᱟ, ᱚᱱᱠᱟ ᱫᱚ ᱱᱚᱣᱟ ᱫᱚ ᱢᱤᱫᱴᱟᱝ ᱟᱵᱚᱱᱟᱜ ᱫᱚ ᱟᱱᱫᱳᱞᱚᱱ ᱠᱟᱱᱟ ᱛᱚ᱾ ᱛᱚ ᱱᱚᱣᱟ ᱟᱱᱫᱳᱞᱚᱱ ᱫᱚ ᱚᱱᱠᱟᱱᱟᱜ ᱵᱷᱟᱵᱽ ᱜᱮ ᱛᱟᱦᱮᱱ ᱛᱟᱵᱚᱱᱟ, ᱡᱮ ᱟᱵᱚᱱ ᱫᱚᱵᱚᱱ ᱨᱚᱲ ᱤᱫᱤᱭᱟ, ᱞᱟᱹᱭ ᱤᱫᱤᱭᱟᱵᱚᱱ, ᱮᱵᱚᱝ ᱟᱨᱦᱚᱸ ᱠᱤᱱᱛᱩ ᱱᱟᱱᱟ ᱨᱚᱠᱚᱢ ᱟᱱᱫᱳᱞᱚᱱ ᱵᱚᱱ ᱪᱟᱞᱟᱣ ᱤᱫᱤᱭᱟ᱾ ᱢᱮᱱᱠᱷᱟᱱ ᱚᱱᱟ ᱫᱚ ᱢᱤᱫ ᱫᱤᱱ ᱦᱤᱞᱳᱜ ᱦᱟᱯᱮᱱ ᱦᱟᱸᱜ ᱤᱭᱟᱹᱜ ᱜᱮᱭᱟ, ᱢᱟᱱᱮ ᱟᱹᱭᱫᱟᱹᱨ ᱧᱟᱢᱚᱜ ᱜᱮᱭᱟ ᱚᱱᱟ ᱟᱥᱛᱮ᱾ ᱛᱚ ᱡᱟᱠᱜᱮ ᱱᱚᱣᱟ ᱡᱤᱱᱤᱥ ᱫᱚ ᱛᱟᱦᱮᱱᱟ, ᱟᱱᱫᱳᱞᱚᱱ ᱛᱟᱦᱮᱱᱟ, ᱩᱱᱟᱹᱜ ᱚᱱᱟ ᱨᱮᱱᱟᱜ ᱵᱚᱭᱚᱥ ᱫᱚ ᱡᱮᱢᱚᱱ ᱢᱤᱫᱴᱟᱝ ᱜᱤᱫᱽᱨᱟᱹᱭ ᱡᱚᱱᱢᱚ ᱜᱚᱫ ᱞᱮᱱᱠᱷᱟᱱ, ᱡᱚᱱᱢᱚ ᱠᱟᱛᱮᱫ ᱩᱱᱤᱭᱟᱜ ᱢᱤᱫᱴᱟᱝ ᱱᱤᱨᱫᱤᱥᱴᱚ ᱡᱟᱭᱜᱟ ᱛᱟᱦᱮᱱ ᱛᱟᱭᱟ ᱩᱢᱮᱨ ᱨᱮᱱᱟᱜ᱾ ᱛᱚ ᱚᱱᱟ ᱫᱷᱟᱹᱨᱤᱡ ᱵᱟᱭ ᱥᱮᱴᱮᱨ ᱞᱮᱱᱠᱷᱟᱱ ᱩᱱᱤ ᱡᱩᱫᱤ ᱞᱟᱦᱟ ᱜᱮ ᱠᱷᱚᱱ ᱜᱮᱵᱚᱱ ᱢᱮᱱᱟ ᱡᱮ ᱟᱢ ᱫᱚ ᱫᱟᱹᱲ ᱢᱮ, ᱦᱟᱱᱟ ᱱᱤ ᱫᱟᱹᱲ ᱯᱟᱨᱚᱢᱮ ᱢᱮ, ᱩᱱᱤ ᱠᱩᱪᱤ ᱵᱚᱭᱮᱥ ᱨᱮᱜᱮ, ᱠᱤᱱᱛᱩ ᱦᱟᱹᱱᱤ ᱢᱟᱨᱟᱝᱤᱡ ᱡᱟᱦᱟᱸᱭ ᱢᱮᱱᱟᱭᱟ, ᱩᱱᱤ ᱫᱟᱹᱲ ᱯᱟᱨᱚᱢ ᱛᱮᱜᱮ ᱦᱩᱭᱩᱜ ᱛᱟᱢᱟ᱾ ᱚᱱᱠᱟ ᱡᱩᱫᱤ ᱵᱚᱱ ᱞᱮᱠᱷᱟᱭᱟ, ᱛᱟᱦᱚᱞᱮ ᱠᱷᱟᱱ ᱠᱤᱱᱛᱩ ᱱᱚᱣᱟ ᱫᱚ ᱚᱱᱠᱟ ᱜᱮᱵᱚᱱ ᱩᱭᱦᱟᱹᱨᱟ ᱚᱱᱚᱬᱦᱮ ᱵᱷᱤᱛᱨᱤ ᱛᱮᱦᱚᱸ᱾ ᱠᱤᱱᱛᱩ ᱱᱚᱣᱟ ᱫᱚ ᱢᱤᱫᱴᱟᱝ ᱟᱭᱟᱜ ᱩᱢᱮᱨ ᱢᱮᱱᱟᱜᱼᱟ, ᱚᱱᱟ ᱩᱢᱮᱨ ᱵᱟᱭ ᱥᱮᱴᱮᱨ ᱞᱮᱠᱷᱟᱱ ᱫᱚ ᱛᱟᱦᱚᱞᱮ ᱚᱱᱟ ᱡᱟᱭᱜᱟ ᱫᱚ ᱵᱟᱭ ᱯᱟᱨᱚᱢ ᱫᱟᱲᱮᱭᱟᱜᱼᱟ ᱟᱡ᱾ ᱱᱚᱣᱟ ᱜᱮ ᱚᱱᱠᱟᱱᱟᱜ ᱠᱟᱛᱷᱟ ᱱᱚᱰᱮ ᱦᱚᱸ ᱢᱮᱱᱟᱜᱼᱟ, ᱢᱮᱱᱟᱜ ᱫᱚ ᱵᱟᱝ, ᱟᱵᱚᱱᱟᱜ ᱚᱱᱠᱟᱱᱟᱜ ᱢᱮᱱᱟᱜᱼᱟ ᱱᱚᱣᱟ ᱚᱱᱚᱬᱦᱮ ᱯᱟᱲᱦᱟᱣ, ᱱᱚᱣᱟ ᱯᱟᱲᱦᱟᱣ ᱟᱸᱡᱚᱢᱟᱫ ᱵᱚᱱ ᱛᱮ ᱱᱚᱣᱟ ᱵᱟᱠᱷᱨᱟ ᱛᱮ᱾ ᱛᱚ ᱦᱮᱸ, ᱱᱚᱣᱟ ᱫᱚ ᱟᱵᱚ ᱢᱤᱫ ᱫᱤᱱ ᱦᱤᱞᱳᱜ ᱵᱚᱱ ᱥᱮᱴᱮᱨ ᱜᱮᱭᱟ, ᱥᱮᱴᱮᱨᱚᱜᱼᱟ᱾ ᱤᱱᱟᱹ ᱢᱮᱱ ᱠᱟᱛᱮ ᱜᱮ ᱤᱧ ᱫᱚ ᱡᱚᱜᱚᱱᱱᱟᱛᱷ ᱦᱟᱸᱥᱫᱟ ᱜᱚᱢᱠᱮ ᱟᱹᱰᱤ ᱱᱟᱯᱟᱭ ᱟᱡ ᱚᱱᱚᱬᱦᱮ ᱟᱵᱚᱱ ᱫᱤᱥᱟᱹᱭ ᱪᱟᱞ ᱠᱮᱫ ᱠᱷᱟᱹᱛᱤᱨ ᱩᱱᱤ ᱦᱚᱸ ᱥᱟᱨᱦᱟᱣᱮ ᱠᱟᱹᱱᱟᱹᱧ᱾ ᱟᱨ ᱛᱟᱭᱚᱢ ᱫᱟᱨᱟᱢ ᱫᱤᱱ ᱨᱮ ᱟᱨᱚ ᱱᱚᱝᱠᱟ ᱜᱮ ᱦᱤᱡᱩᱜ ᱛᱟᱵᱚᱱᱟ᱾ ᱡᱟᱱᱚᱠᱤᱱᱟᱛᱷ ᱜᱚᱢᱠᱮ, ᱡᱟᱱᱚᱠᱤᱱᱟᱛᱷ ᱦᱟᱸᱥᱫᱟ᱾ ᱚ, ᱡᱟᱱᱚᱠᱤᱱᱟᱛᱷ, ᱦᱮᱸ, ᱡᱚᱜᱚᱱᱱᱟᱛᱷ, ᱡᱚᱜᱚᱱᱱᱟᱛᱷ᱾ ᱡᱟᱱᱚᱠᱤᱱᱟᱛᱷ, ᱡᱟᱱᱚᱠᱤᱱᱟᱛᱷ᱾ ᱚ, ᱱᱚᱰᱮ ᱫᱚ ᱡᱚᱜᱚᱱᱱᱟᱛᱷ ᱜᱮ ᱚᱞ ᱟᱠᱟᱱᱟ ᱛᱚ, ᱟᱫᱚ ᱚᱱᱟᱛᱮ ᱚᱱᱟ ᱜᱮ ᱡᱟᱱᱚᱠᱤᱱᱟᱛᱷ᱾ ᱟᱪᱪᱷᱟ, ᱟᱪᱪᱷᱟ, ᱴᱷᱤᱠ ᱜᱮᱭᱟ, ᱱᱟ, ᱡᱟᱱᱚᱠᱤᱱᱟᱛᱷ᱾ ᱦᱮᱸ, ᱡᱟᱱᱚᱠᱤᱱᱟᱛᱷ ᱦᱟᱸᱥᱫᱟ, ᱢᱟ ᱮᱱᱠᱷᱟᱱ ᱥᱟᱨᱦᱟᱣ ᱜᱮ᱾ ᱛᱟᱭᱚᱢ ᱫᱟᱨᱟᱢ ᱫᱤᱱ ᱨᱮᱦᱚᱸ ᱱᱚᱣᱟ ᱟᱹᱰᱤ ᱨᱚᱠᱚᱢ ᱫᱤᱥᱟᱹ ᱠᱚ ᱟᱹᱜᱩ ᱠᱟᱛᱮᱢ ᱦᱮᱡ ᱥᱮᱴᱮᱨᱚᱜ ᱛᱟᱵᱚᱱᱟ, ᱱᱚᱣᱟ ᱟᱥᱟ ᱛᱟᱦᱮᱸᱭᱮᱱᱟ᱾ ᱟᱫᱚ ᱱᱤᱛᱚᱜ ᱫᱚ ᱦᱟᱯᱮ ᱟᱨ ᱢᱤᱫ ᱫᱷᱟᱣ ᱤᱧ ᱦᱚᱦᱚ ᱟᱠᱚᱣᱟ, ᱮᱱᱟᱝ ᱨᱮ ᱡᱟᱦᱟᱸᱭ ᱠᱚᱠᱚ ᱯᱩᱪᱩᱡ ᱟᱠᱟᱱ ᱛᱟᱵᱚᱱᱟ, ᱟᱨ ᱱᱚᱣᱟ ᱟᱠᱷᱲᱟ ᱛᱮ ᱵᱟᱠᱚ ᱦᱮᱡ ᱥᱮᱴᱮᱨ ᱟᱠᱟᱱ ᱫᱚ, ᱩᱱᱠᱩ ᱠᱚ᱾ ᱟᱵᱚᱱ ᱢᱩᱨᱥᱤᱫᱟᱵᱟᱫᱽ ᱱᱚᱵᱚᱜᱨᱟᱢ ᱠᱷᱚᱱ ᱥᱩᱵᱳᱫᱷ ᱢᱟᱱᱰᱤ, ᱥᱩᱵᱳᱫᱷ ᱢᱟᱨᱰᱤ ᱢᱮᱱᱟᱢ ᱛᱟᱵᱚᱱᱟ? ᱥᱩᱵᱳᱫᱷ ᱢᱟᱨᱰᱤ᱾ ᱵᱟᱝᱟ, ᱡᱟᱹᱱᱤᱡ ᱵᱟᱹᱱᱩᱜ ᱛᱟᱵᱚᱱᱟ᱾ ᱟᱵᱚᱱ ᱡᱟᱹᱱᱤᱡ ᱵᱟᱭ ᱦᱮᱡ ᱥᱮᱴᱮᱨ ᱫᱟᱲᱮ ᱠᱟᱣᱫᱟ᱾ ᱟᱫᱚ ᱱᱤᱛᱚᱜ ᱫᱚ ᱚᱱᱟ ᱛᱟᱭᱱᱚᱢ ᱦᱚᱦᱚᱣᱟᱭ ᱦᱩᱭᱩᱜᱼᱟ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ᱾ ᱠᱷᱟᱛᱲᱟ, ᱵᱟᱸᱠᱩᱲᱟ ᱠᱷᱚᱱ ᱡᱚᱜᱚᱱᱱᱟᱛᱷ ᱥᱚᱨᱮᱱ, ᱡᱟᱦᱟᱸ ᱫᱚ ᱠᱟᱡᱚᱞᱤ ᱥᱚᱨᱮᱱ ᱢᱮᱱᱛᱮ ᱵᱚᱱ ᱧᱩᱢᱮᱭᱟ᱾ ᱟᱭᱟᱜ ᱧᱩᱛᱩᱢ ᱚᱱᱚᱬᱦᱮ, ᱥᱟᱦᱤᱛᱛᱚ ᱪᱚᱨᱪᱟ ᱠᱷᱮᱛᱨᱮ ᱨᱮ ᱟᱭᱟᱜ ᱚᱱᱟ ᱧᱩᱛᱩᱢ ᱢᱮᱱᱛᱮ ᱵᱚᱱ ᱵᱟᱲᱟᱭᱮᱭᱟ, ᱠᱟᱡᱚᱞᱤ ᱥᱚᱨᱮᱱ, ᱡᱚᱜᱚᱱᱱᱟᱛᱷ ᱥᱚᱨᱮᱱ ᱡᱟᱦᱟᱸᱭ᱾ ᱩᱱᱤ ᱦᱚᱸ ᱵᱟᱭ ᱦᱮᱡ ᱥᱮᱴᱮᱨ ᱫᱟᱲᱮ ᱠᱟᱣᱫᱟ, ᱟᱹᱣᱨᱤ ᱜᱟᱛᱮ ᱢᱮᱥᱟ ᱫᱟᱲᱮᱭᱟᱜᱼᱟᱭ ᱱᱚᱣᱟ ᱤᱭᱟᱹᱨᱮ᱾ ᱟᱫᱚ ᱱᱤᱛᱚᱜ ᱫᱚ ᱮᱱᱟᱝ ᱨᱮ ᱡᱟᱦᱟᱸᱭ ᱟᱵᱚ ᱱᱮᱴ ᱠᱟᱹᱡ ᱵᱟᱭ ᱠᱟᱹᱢᱤ ᱟᱠᱟᱫ ᱛᱟᱦᱮᱱᱟ, ᱩᱱᱤ ᱠᱟᱹᱴᱤᱡ ᱵᱚᱱ ᱦᱚᱦᱚᱣᱟᱭᱟ, ᱢᱟᱱᱚᱛᱟᱱᱤᱭᱟᱹ ᱥᱱᱮᱦᱚᱞᱚᱛᱟ ᱴᱩᱰᱩ, ᱱᱚᱭᱟᱜᱨᱟᱢ, ᱡᱷᱟᱲᱜᱨᱟᱢ, ᱯᱚᱥᱪᱤᱢ ᱵᱚᱝᱜᱚ ᱠᱷᱚᱱᱮ ᱩᱱᱤ ᱟᱵᱚᱱ ᱴᱷᱮᱱ ᱦᱤᱡᱩᱜᱼᱟ᱾ ᱟᱭᱟᱜ ᱚᱱᱚᱬᱦᱮ ᱡᱩᱫᱤ ᱫᱚᱥᱨᱟ ᱠᱟᱨᱛᱮ ᱯᱟᱲᱦᱟᱣ ᱟᱸᱡᱚᱢ ᱟᱵᱚᱱᱟᱭ, ᱟᱹᱰᱤ ᱱᱟᱯᱟᱭᱚᱜᱼᱟ᱾ ᱠᱩᱠᱢᱩ ᱫᱩᱱᱤᱭᱟᱹ᱾ ᱡᱚᱦᱟᱨ, ᱤᱧ ᱜᱮ ᱥᱱᱮᱦᱚᱞᱚᱛᱟ ᱴᱩᱰᱩ᱾ ᱟᱨ ᱦᱮᱱᱟᱝ ᱱᱮᱴ ᱨᱮᱱᱟᱜ ᱮᱴᱠᱮᱴᱚᱬᱮ ᱠᱷᱟᱹᱛᱤᱨ ᱛᱮ ᱴᱷᱤᱠ ᱢᱚᱛᱚ ᱵᱟᱹᱧ ᱞᱟᱹᱭ ᱫᱟᱲᱮ ᱠᱟᱜᱼᱟ, ᱚᱱᱟᱛᱮ ᱤᱠᱟᱹᱧ ᱠᱷᱚᱡᱚᱜ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱠᱩᱠᱢᱩ ᱫᱩᱱᱤᱭᱟᱹ, ᱟᱨ ᱚᱱᱚᱞᱤᱭᱟᱹ ᱫᱚ ᱤᱧ ᱜᱮ, ᱥᱱᱮᱦᱚᱞᱚᱛᱟ ᱴᱩᱰᱩ᱾ ᱯᱟᱛᱟᱞ ᱨᱮᱢᱟ ᱯᱟᱛᱟᱞᱯᱩᱨᱤ, ᱪᱮᱛᱟᱱ ᱥᱚᱨᱚᱜᱽᱯᱩᱨᱤ, ᱛᱟᱞᱟ ᱨᱮᱢᱟᱭ ᱫᱩᱲᱩᱵ ᱟᱠᱟᱱ ᱵᱤᱨᱟᱴ ᱢᱚᱧᱪᱚᱯᱩᱨᱤ᱾ ᱞᱟᱛᱟᱨ ᱨᱮᱢᱟ ᱡᱚᱢᱨᱟᱡᱽ ᱠᱚ, ᱪᱮᱛᱟᱱ ᱵᱚᱸᱜᱟ ᱵᱩᱨᱩ, ᱢᱚᱧᱪᱚ ᱨᱮᱢᱟ ᱦᱟᱥᱟ ᱢᱟᱹᱱᱢᱤ, ᱠᱩᱦᱩ ᱠᱩᱭᱞᱤ ᱢᱤᱨᱩ᱾ ᱠᱩᱠᱢᱩ ᱛᱮᱢᱟᱹᱧ ᱟᱬᱜᱚ ᱟᱠᱟᱱ ᱫᱷᱟᱹᱨᱛᱤ ᱢᱩᱪᱟᱹᱫ ᱞᱟᱛᱟᱨ, ᱡᱚᱢᱨᱟᱡᱽ ᱢᱟᱭ ᱡᱚᱢᱤᱧ ᱞᱟᱹᱜᱤᱫ ᱟᱭᱩᱜᱚ ᱪᱤᱞᱤ ᱠᱚᱛᱟᱨ᱾ ᱠᱩᱞᱤᱧ ᱠᱟᱱᱟᱭ ᱚᱠᱟᱛᱮ ᱢᱟᱹᱱᱢᱤ, ᱤᱫᱤᱭᱟᱢ ᱪᱮ ᱪᱤᱛᱟᱹᱨ? ᱚᱲᱮᱡ ᱯᱟᱲᱟᱜ ᱚᱴᱟᱝ ᱮᱱ ᱫᱩᱧ ᱪᱮᱛᱟᱱ ᱞᱟᱯᱷᱟᱝ ᱩᱛᱟᱹᱨ᱾ ᱞᱟᱯᱷᱟᱝ ᱮᱠᱷᱮᱱ ᱵᱚᱸᱜᱟ ᱵᱩᱨᱩ, ᱮᱠᱷᱮᱱ ᱨᱩᱯᱟᱹ ᱥᱚᱱᱟ᱾ ᱢᱮᱛᱟᱹᱧ ᱠᱟᱱᱟ ᱠᱚ, ᱪᱮᱫ ᱞᱟᱹᱠᱛᱤ ᱪᱟᱜ ᱮᱢ ᱦᱮᱡ ᱟᱠᱟᱱᱟ? ᱯᱟᱯ ᱜᱟᱰᱟ ᱨᱮᱢ ᱡᱚᱵᱮ ᱟᱠᱟᱱ, ᱵᱟᱝᱞᱮ ᱦᱟᱛᱟᱣ ᱢᱮ᱾ ᱯᱩᱱᱱᱚ ᱞᱟᱹᱜᱤᱫ ᱨᱩᱣᱟᱹᱲ ᱢᱮ ᱫᱩ, ᱫᱷᱟᱹᱨᱛᱤ ᱥᱮᱱᱚᱜ ᱢᱮ᱾ ᱟᱹᱲᱤᱥ ᱠᱟᱹᱦᱤᱥ ᱵᱤᱪᱷᱳᱠ ᱢᱚᱱᱮᱛᱮ ᱫᱷᱟᱹᱨᱛᱤᱧ ᱵᱚᱞᱚᱭᱮᱱ᱾ ᱦᱟᱸᱥ ᱦᱟᱸᱥᱞᱤ ᱞᱤᱴᱟᱹ ᱜᱚᱲᱮ ᱫᱟᱜ ᱥᱚᱸᱫᱷᱟᱲ ᱢᱚᱦᱠᱟᱣᱮᱱ᱾ ᱦᱤᱸᱥᱤᱫ ᱦᱟᱞᱟᱭ ᱦᱚᱭ ᱨᱮ ᱥᱟᱰᱮ ᱪᱮᱫ ᱪᱚ ᱴᱟᱲᱟᱝ ᱴᱟᱲᱟᱝ᱾ ᱴᱩᱨᱩ ᱛᱤᱨᱭᱳ ᱠᱟᱱ ᱟᱹᱰᱤ ᱱᱟᱯᱟᱭ ᱟᱲᱟᱝ᱾ ᱪᱮᱬᱮ ᱪᱤᱯᱨᱩᱫ ᱪᱮᱨᱚ ᱵᱮᱨᱚ ᱛᱮ ᱢᱚᱱᱮ ᱡᱤᱣᱤ ᱨᱟᱣᱟᱞᱮᱱ᱾ ᱵᱟᱝ ᱟᱹᱛᱤᱧᱟ ᱟᱨ ᱮᱴᱟᱜ ᱯᱩᱨᱤ, ᱚᱸᱰᱮ ᱜᱤᱧ ᱵᱟᱥᱟᱭᱮᱱ᱾ ᱠᱩᱠᱢᱩ ᱛᱮᱢᱟ ᱜᱚᱴᱟ ᱫᱩᱱᱤᱭᱟᱹᱧ ᱴᱚᱦᱞᱟᱣ ᱵᱟᱲᱟᱭ ᱠᱟᱱ᱾ ᱥᱟᱹᱨᱤ ᱨᱮᱢᱟ ᱜᱤᱛᱤᱡ ᱨᱮᱜᱤᱧ ᱜᱷᱩᱨ ᱜᱷᱩᱨᱟᱹᱜ ᱠᱟᱱ᱾ ᱢᱟᱨᱟᱝ ᱵᱩᱨᱩᱭ ᱪᱟᱞᱟᱹᱧ ᱠᱟᱱ ᱥᱤᱵᱤᱞ ᱥᱤᱵᱤᱞ ᱞᱟᱹᱰᱩ᱾ ᱮᱵᱷᱮᱱ ᱠᱟᱛᱮᱧ ᱡᱚᱢ ᱞᱟᱹᱜᱤᱫᱚᱜ ᱪᱮᱫ ᱦᱚᱸ ᱵᱟᱹᱱᱩᱜ ᱯᱷᱟᱹᱲᱩ᱾ ᱡᱚᱦᱟᱨ᱾ ᱢᱟᱱᱚᱛᱟᱱᱤᱭᱟᱹ ᱥᱱᱮᱦᱚᱞᱚᱛᱟ ᱴᱩᱰᱩ, ᱱᱚᱭᱟᱜᱨᱟᱢ, ᱡᱷᱟᱲᱜᱨᱟᱢ ᱠᱷᱚᱱ ᱟᱵᱚ ᱦᱮᱡ ᱞᱮᱱᱟᱭ, ᱟᱵᱚᱱᱟᱜ ᱱᱚᱣᱟ ᱟᱠᱷᱲᱟ ᱛᱮ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱛᱚ ᱠᱩᱠᱢᱩ ᱫᱩᱱᱤᱭᱟᱹ, ᱟᱡ ᱡᱟᱦᱟᱸ ᱠᱩᱠᱢᱩ ᱠᱟᱱᱟᱭ, ᱚᱱᱟ ᱨᱮᱱᱟᱜ ᱫᱩᱱᱤᱭᱟᱹ, ᱱᱚᱣᱟ ᱫᱩᱱᱤᱭᱟᱹ ᱠᱤᱱᱛᱩ ᱜᱚᱴᱟᱭ ᱟᱡ ᱠᱩᱠᱢᱩ ᱛᱮ ᱫᱟᱬᱟᱭᱮᱫ ᱞᱮᱠᱟᱭ, ᱮᱵᱚᱝ ᱚᱸᱰᱮᱱᱟᱜ ᱱᱟᱱᱟ ᱨᱚᱠᱚᱢ ᱯᱚᱨᱤᱵᱮᱥ ᱯᱚᱨᱤᱥᱛᱷᱤᱛᱤ ᱠᱟᱹᱴᱤᱡ ᱠᱟᱹᱴᱤᱡ ᱴᱩᱠᱨᱟᱹ ᱴᱩᱠᱨᱟᱹ ᱠᱚᱭᱮᱠ ᱠᱟᱛᱷᱟ ᱠᱚ ᱟᱭᱟᱜ ᱢᱚᱱᱮ ᱨᱮ ᱦᱮᱡ ᱟᱠᱟᱱᱟ᱾ ᱮᱵᱚᱝ ᱚᱱᱟ ᱫᱚ ᱠᱩᱠᱢᱩᱭᱮᱫ ᱞᱮᱠᱟᱜᱮ ᱠᱤᱱᱛᱩ ᱟᱭᱟᱜ ᱚᱱᱛᱚᱨ ᱢᱚᱱᱮ ᱡᱤᱣᱤ ᱨᱮ ᱤᱭᱟᱹᱜ ᱠᱟᱱᱟ, ᱡᱷᱟᱞᱠᱟᱣ ᱨᱟᱠᱟᱵ ᱠᱟᱱᱟ᱾ ᱚᱱᱟ ᱠᱚᱜᱮ ᱟᱵᱚᱱ ᱴᱷᱮᱱᱮ ᱟᱬᱛᱤ ᱟᱸᱡᱚᱢ ᱟᱠᱟᱫ ᱵᱚᱱᱟ᱾ ᱟᱹᱰᱤ ᱱᱟᱯᱟᱭ ᱚᱱᱚᱬᱦᱮ ᱢᱤᱫᱴᱟᱝ, ᱟᱭᱟᱜ ᱠᱩᱠᱢᱩ ᱫᱩᱱᱤᱭᱟᱹ᱾ ᱱᱚᱣᱟ ᱚᱱᱚᱬᱦᱮ ᱟᱸᱡᱚᱢ ᱠᱟᱛᱮ ᱡᱷᱚᱛᱚ ᱵᱚᱱ ᱨᱟᱹᱥᱠᱟᱹᱭᱮᱱ ᱜᱮᱭᱟ ᱪᱮᱫ ᱪᱚ, ᱤᱧᱟᱹᱜ ᱢᱚᱱᱮ ᱦᱚᱭ, ᱤᱧ ᱵᱤᱥᱮᱥ ᱵᱷᱟᱵ ᱛᱮᱧ ᱠᱩᱥᱤ ᱠᱟᱣᱫᱟ ᱟᱭᱟᱜ ᱚᱱᱚᱬᱦᱮ᱾ ᱦᱟᱯᱮᱱ ᱫᱤᱱ ᱨᱮ ᱟᱨᱦᱚᱸ ᱱᱚᱝᱠᱟ ᱜᱮ ᱟᱵᱚᱱ ᱴᱷᱮᱱ ᱦᱮᱡ ᱥᱮᱴᱮᱨᱚᱜ ᱢᱟ ᱱᱚᱣᱟ ᱟᱠᱷᱲᱟ ᱨᱮ, ᱟᱨ ᱚᱱᱚᱬᱦᱮ, ᱵᱷᱟᱜᱮ ᱵᱷᱟᱜᱮ ᱚᱱᱚᱬᱦᱮ ᱪᱟᱞ ᱟᱵᱚᱱ ᱢᱟ᱾ ᱥᱱᱮᱦᱚᱞᱚᱛᱟ ᱴᱩᱰᱩ, ᱢᱟ ᱮᱱᱠᱷᱟᱱ ᱟᱹᱰᱤ ᱟᱭᱢᱟ ᱥᱟᱨᱦᱟᱣ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱡᱟᱦᱟᱸᱭ ᱯᱟᱨᱚᱢ ᱟᱠᱟᱱ ᱮᱱᱟᱝ ᱨᱮ, ᱩᱱᱤ ᱩᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱡᱩᱫᱤ ᱢᱮᱱᱟᱢ ᱛᱟᱵᱚᱱ ᱠᱷᱟᱱ, ᱢᱟ ᱮᱱᱠᱷᱟᱱ ᱱᱚᱣᱟ ᱟᱠᱷᱲᱟ ᱥᱮᱫ ᱜᱮ ᱵᱚᱞᱚᱱ ᱢᱮ ᱟᱨ ᱚᱱᱚᱬᱦᱮ ᱟᱬᱛᱮ ᱟᱸᱡᱚᱢ ᱟᱵᱚᱱ ᱢᱮ᱾ ᱫᱤᱥᱟᱹ ᱚᱱᱚᱬᱦᱮ ᱟᱢᱟᱜ᱾ ᱚᱛᱩᱞ ᱦᱟᱸᱥᱫᱟ᱾ ᱵᱟᱝᱟ, ᱩᱱᱤᱭᱟᱜ ᱤᱭᱟᱹ ᱦᱚᱸ ᱵᱟᱭ ᱧᱟᱢᱚᱜ ᱠᱟᱱᱟ, ᱢᱟᱱᱮ ᱱᱚᱰᱮ ᱟᱵᱚᱱ ᱴᱷᱮᱱ ᱛᱟᱨᱟᱥ ᱦᱚᱸ ᱵᱟᱝ, ᱟᱵᱚᱱ ᱴᱷᱮᱱ ᱵᱟᱭ ᱦᱮᱡ ᱥᱮᱴᱮᱨ ᱫᱟᱲᱮ ᱠᱟᱣᱫᱟ ᱱᱟᱝ ᱡᱟᱹᱱᱤᱡ ᱠᱷᱟᱱ, ᱤᱧ ᱢᱚᱱᱮᱭᱮᱫᱟ ᱱᱟᱝ, ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ ᱚᱵᱚᱥᱥᱚ, ᱛᱟᱹᱣ ᱨᱮᱦᱚᱸ ᱟᱱᱫᱟᱡ ᱛᱮᱜᱤᱧ ᱞᱟᱹᱭ ᱮᱫᱟ᱾ ᱛᱚ ᱟᱹᱰᱤ ᱜᱷᱟᱹᱲᱤᱡ ᱟᱵᱚᱱ ᱚᱱᱚᱬᱦᱮ ᱵᱚᱱ ᱟᱸᱡᱚᱢ ᱠᱮᱫᱟ᱾ ᱟᱵᱚᱱ ᱨᱮᱱ ᱡᱟᱦᱟᱸᱭ ᱚᱱᱚᱬᱦᱤᱭᱟᱹ ᱠᱚᱠᱚ ᱱᱚᱣᱟ ᱟᱠᱷᱲᱟ ᱨᱮ ᱦᱮᱡ ᱥᱮᱴᱮᱨ ᱠᱟᱛᱮ ᱠᱚ ᱟᱸᱡᱚᱢᱟᱫ ᱵᱚᱱᱟ ᱵᱷᱟᱜᱮ ᱵᱷᱟᱜᱮ ᱚᱱᱚᱬᱦᱮ, ᱡᱟᱦᱟᱸ ᱫᱚ ᱟᱠᱚᱣᱟᱜ ᱥᱤᱨᱡᱚᱱ᱾ ᱟᱫᱚ ᱚᱱᱚᱬᱦᱮ ᱫᱚ ᱱᱚᱝᱠᱟ ᱠᱟᱛᱮ ᱜᱮ ᱟᱵᱚᱱ ᱫᱚ ᱦᱟᱯᱮᱱ ᱫᱤᱱ ᱨᱮᱫᱚ ᱵᱚᱱ ᱪᱟᱨᱪᱟᱣ ᱤᱫᱤᱭᱟ᱾ ᱟᱨ ᱚᱱᱚᱬᱦᱮ ᱜᱮ ᱟᱵᱚᱱᱟᱜ ᱯᱟᱹᱨᱥᱤ ᱥᱟᱶᱦᱮᱫ ᱫᱚᱭ ᱥᱴᱮᱱᱰᱟᱨᱰ ᱡᱟᱭᱜᱟ ᱨᱮ ᱥᱮᱴᱮᱨ ᱫᱟᱲᱮᱭᱟᱜᱼᱟᱭ ᱢᱮᱱᱛᱮ ᱯᱟᱹᱛᱭᱟᱹᱣ ᱢᱮᱱᱟᱜᱼᱟ᱾ ᱚᱱᱟᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱫᱚᱭ ᱟᱭᱟᱜ ᱢᱚᱱᱮ ᱡᱤᱣᱤ ᱛᱮ ᱜᱚᱴᱟ ᱟᱠᱟᱫ ᱛᱮ ᱟᱵᱚ ᱚᱱᱟ ᱛᱟᱞᱟ ᱨᱮᱵᱚᱱ ᱜᱟᱛᱮ ᱠᱟᱱᱟ᱾ ᱟᱫᱚ ᱱᱚᱣᱟ ᱜᱟᱛᱮ ᱟᱠᱟᱱ ᱨᱮᱫᱚ ᱟᱵᱚᱱ ᱡᱷᱚᱛᱚ ᱦᱚᱲ ᱜᱮ ᱠᱤᱱᱛᱩ ᱚᱱᱚᱬᱦᱮ ᱟᱛᱮ ᱵᱚᱱ ᱥᱮᱴᱮᱨᱚᱜᱼᱟ, ᱟᱵᱚᱱᱟᱜ ᱢᱚᱱᱮ ᱨᱮᱱᱟᱜ ᱠᱟᱛᱷᱟ ᱵᱚᱱ ᱯᱟᱥᱱᱟᱣᱟ᱾ ᱟᱫᱚ ᱱᱤᱛᱚᱜ ᱫᱚ ᱟᱹᱰᱤ ᱜᱷᱟᱹᱲᱤᱡ ᱜᱮ ᱟᱵᱚᱱ ᱚᱱᱚᱬᱦᱮ ᱵᱚᱱ ᱟᱬᱛᱤ ᱟᱸᱡᱚᱢ ᱠᱮᱫᱟ, ᱥᱮ ᱟᱹᱰᱤ ᱦᱚᱲ ᱠᱚ ᱟᱵᱚᱱ ᱵᱷᱤᱛᱨᱤ ᱠᱚ ᱚᱱᱚᱬᱦᱮ ᱠᱚ ᱯᱟᱲᱦᱟᱣ ᱟᱸᱡᱚᱢᱟᱜ ᱵᱚᱱᱟ᱾ ᱜᱚᱢᱠᱮ, ᱟᱵᱚᱭᱤᱡ ᱡᱚᱜᱚᱱᱱᱟᱛᱷ ᱜᱚᱢᱠᱮ ᱦᱮᱡ ᱟᱠᱟᱱ ᱛᱟᱵᱚᱱᱟᱭ᱾ ᱟᱪᱪᱷᱟ, ᱴᱷᱤᱠ ᱜᱮᱭᱟ ᱱᱟᱝ᱾ ᱡᱚᱜᱚᱱᱱᱟᱛᱷ ᱵᱟᱹᱵᱩ, ᱡᱩᱫᱤ ᱦᱮᱡ ᱥᱮᱴᱮᱨ ᱟᱠᱟᱱ ᱠᱷᱟᱱᱮᱢ, ᱦᱟᱱᱮ ᱮᱱᱟᱝ ᱠᱷᱚᱱ ᱞᱮ ᱦᱚᱦᱚᱭᱮᱫ ᱛᱟᱦᱮᱱ ᱠᱷᱟᱱ, ᱢᱟ ᱮᱱᱠᱷᱟᱱ ᱱᱤᱛᱚᱜ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ, ᱛᱤᱨᱭᱳ ᱟᱨ ᱨᱟᱦᱟ᱾ ᱛᱤᱨᱭᱳ ᱟᱨ ᱨᱟᱦᱟ ᱚᱱᱚᱬᱦᱮ ᱟᱢᱮᱢ ᱟᱬᱛᱤ ᱟᱸᱡᱚᱢ ᱟᱵᱚᱱᱟ, ᱢᱟ ᱮᱱᱠᱷᱟᱱ ᱡᱚᱜᱚᱱᱱᱟᱛᱷ ᱥᱚᱨᱮᱱ ᱜᱚᱢᱠᱮ᱾ ᱥᱟᱱᱟᱢ ᱠᱚ ᱡᱚᱦᱟᱨ᱾ ᱛᱮᱦᱮᱧᱟᱜ ᱡᱟᱦᱟᱸ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ, ᱚᱱᱟ ᱨᱮᱱᱟᱜ ᱧᱩᱛᱩᱢ ᱫᱚ ᱛᱤᱨᱭᱳ ᱟᱨ ᱨᱟᱦᱟ᱾ ᱫᱷᱟᱹᱨᱛᱤ ᱨᱮᱱᱟᱜ ᱦᱟᱦᱟᱲᱟᱜ ᱥᱤᱨᱡᱚᱱ ᱠᱚᱭᱚᱜ ᱠᱟᱛᱮ ᱜᱮ ᱧᱮᱧᱮᱞ ᱥᱟᱱᱟᱣᱟ᱾ ᱛᱟᱺᱜᱤ ᱨᱮᱜᱮ ᱢᱤᱱᱟᱹᱧᱟ ᱟᱢᱟᱜ ᱫᱩᱯᱩᱞᱟᱹᱲ, ᱚᱱᱛᱚᱨ ᱛᱟᱞᱟᱨᱤᱧ ᱜᱟᱭ ᱜᱚᱢ ᱞᱩᱭᱩᱢ ᱞᱩᱭᱩᱢ᱾ ᱫᱷᱟᱹᱨᱛᱤ ᱨᱮᱱᱟᱜ ᱧᱟᱯᱟᱢ ᱰᱟᱹᱦᱤ ᱟᱹᱰᱤ ᱦᱟᱦᱟᱲᱟᱜ, ᱥᱤᱨᱡᱚᱱ ᱵᱷᱤᱞᱠᱤ ᱨᱮᱱᱟᱜ ᱦᱩᱥᱱᱟᱹᱜ ᱪᱤᱛᱟᱹᱨ᱾ ᱤᱧ ᱫᱚ ᱤᱧᱟᱹᱜ ᱥᱤᱨᱡᱟᱹᱣ ᱥᱩᱠ ᱛᱮ ᱨᱟᱹᱥᱠᱟᱹ ᱛᱤᱧ ᱪᱷᱩᱨᱚᱜ, ᱥᱚᱯᱚᱫ ᱟᱢᱟᱜ ᱠᱚᱴᱟᱵᱟᱹᱧ ᱚᱱᱛᱚᱨ ᱰᱤᱸᱰᱟᱹ ᱨᱮ᱾ ᱱᱚᱣᱟ ᱡᱤᱭᱚᱱ, ᱱᱚᱣᱟ ᱩᱨᱜᱩᱢ ᱠᱚᱲᱟᱢ, ᱥᱟᱱᱟᱢ ᱜᱮ ᱟᱢᱟᱜ ᱚᱠᱛᱚ ᱛᱟᱺᱜᱤ ᱨᱮ᱾ ᱠᱚᱲᱟᱢ ᱯᱮᱨᱮᱡ ᱥᱚᱜᱚᱲ ᱫᱩᱨᱟᱹᱝ ᱨᱟᱣᱟᱣ, ᱚᱱᱛᱚᱨ ᱨᱮᱱᱟᱜ ᱥᱚᱸᱫᱷᱟᱲ ᱢᱚᱦᱚᱠ ᱥᱚ, ᱡᱤᱭᱚᱱ ᱪᱟᱹᱴᱟᱹᱱᱤ ᱨᱮᱱᱟᱜ ᱛᱟᱨᱠᱚ ᱨᱟᱦᱟ, ᱥᱟᱱᱟᱢ ᱜᱮ ᱟᱢ ᱠᱷᱟᱹᱛᱤᱨᱟᱜ ᱛᱮᱜᱮ᱾ ᱟᱹᱰᱤ ᱢᱚᱡᱽ ᱠᱟᱛᱷᱟ, ᱢᱤᱫ ᱫᱷᱟᱣ ᱪᱚᱜ ᱟᱹᱧ ᱢᱮᱥᱮ, ᱟᱢᱟᱜ ᱪᱚᱜ ᱛᱮ ᱨᱟᱣᱟᱣ ᱦᱚᱪᱚᱣᱟᱱ ᱤᱧᱟᱹᱜ ᱥᱟᱱᱟᱢ ᱵᱩᱱᱩᱡ ᱟᱹᱱᱟᱹᱭᱠᱟᱹᱣ, ᱟᱹᱱᱟᱹᱭᱠᱟᱹᱣ ᱟᱸᱜᱚᱪ ᱠᱟᱛᱮᱧ ᱡᱤᱱᱟᱹᱣ ᱨᱩᱣᱟᱹᱲᱟ᱾ ᱥᱟᱱᱟᱢ ᱠᱚ ᱡᱚᱦᱟᱨ᱾ ᱢᱩᱪᱟᱹᱫ ᱮᱱᱟ᱾ ᱠᱷᱟᱛᱲᱟ ᱵᱟᱸᱠᱩᱲᱟ ᱠᱷᱚᱱ ᱥᱮᱴᱮᱨ ᱮᱱ ᱛᱟᱵᱚᱱᱟ ᱢᱟᱱᱚᱛᱟᱱ ᱡᱚᱜᱚᱱᱱᱟᱛᱷ ᱥᱚᱨᱮᱱ᱾ ᱡᱚᱜᱚᱱᱱᱟᱛᱷ ᱥᱚᱨᱮᱱ, ᱠᱟᱡᱚᱞᱤ ᱥᱚᱨᱮᱱ ᱢᱮᱱᱛᱮ ᱮᱱᱟᱝ ᱨᱮ ᱞᱟᱹᱭ ᱦᱩᱭ ᱞᱮᱱᱟ, ᱡᱟᱦᱟᱸ ᱠᱚ ᱩᱱᱤᱭᱟᱜ ᱯᱚᱨᱤᱪᱚᱭ ᱫᱚ ᱱᱟᱥᱮᱱᱟᱜ ᱵᱚᱱ ᱟᱸᱡᱚᱢ ᱟᱠᱟᱫ ᱜᱮᱭᱟ᱾ ᱟᱨ ᱚᱱᱚᱬᱦᱮ ᱦᱚᱸ ᱩᱱᱤ ᱫᱚ ᱟᱵᱚ ᱴᱷᱮᱱ ᱦᱮᱡ ᱥᱮᱴᱮᱨᱚᱜ ᱠᱟᱱᱟ, ᱡᱟᱦᱟᱸ ᱚᱱᱚᱬᱦᱮ ᱟᱹᱜᱩ ᱠᱟᱛᱮ, ᱚᱱᱟ ᱠᱚᱫᱚ ᱟᱭᱟᱜ ᱢᱤᱫ ᱨᱚᱠᱚᱢ ᱢᱤᱫᱴᱟᱝ ᱩᱫᱽᱫᱮᱥᱥᱚ ᱠᱟᱛᱮ ᱞᱟᱹᱭᱟᱭ, ᱟᱨ ᱢᱤᱫ ᱨᱚᱠᱚᱢ ᱩᱫᱽᱫᱮᱥᱥᱚ ᱠᱤᱱᱛᱩ ᱚᱸᱰᱮ ᱠᱤᱱᱛᱩ ᱥᱤᱢᱵᱚᱞ, ᱡᱟᱦᱟᱸ ᱠᱚ ᱢᱮᱛᱟᱜ ᱠᱟᱱᱟ ᱚᱱᱚᱬᱦᱮ ᱵᱷᱤᱛᱤᱨ ᱨᱮ ᱟᱭᱟᱜ ᱥᱤᱢᱵᱚᱞ ᱢᱤᱫᱴᱟᱝ ᱢᱮᱱᱟᱜᱼᱟ, ᱡᱟᱦᱟᱸ ᱫᱚ ᱚᱱᱟ ᱥᱤᱢᱵᱚᱞ ᱩᱭᱦᱟᱹᱨ ᱞᱮᱠᱷᱟᱱ ᱚᱱᱟ ᱵᱷᱤᱛᱤᱨ ᱨᱮ, ᱚᱱᱚᱬᱦᱮ ᱵᱷᱤᱛᱤᱨ ᱨᱮ, ᱛᱟᱦᱚᱞᱮ ᱠᱷᱟᱱ ᱟᱵᱚ ᱢᱤᱫᱴᱟᱝ ᱫᱷᱟᱨᱟ ᱵᱚᱱ ᱯᱟᱸᱡᱟ ᱧᱟᱢᱟ ᱚᱱᱟ ᱚᱱᱚᱬᱦᱮ ᱨᱮᱱᱟᱜ᱾ ᱱᱚᱣᱟ ᱠᱚᱫᱚ ᱢᱤᱢᱤᱫ ᱜᱚᱴᱟᱝ ᱚᱱᱚᱬᱦᱮ ᱨᱮ ᱛᱟᱦᱮᱱᱟ ᱱᱚᱝᱠᱟᱱᱟᱜ᱾ ᱚᱱᱟ ᱫᱚ ᱚᱠᱚᱭᱮ ᱠᱚᱨᱟᱣᱟ? ᱩᱱᱤ ᱫᱚ ᱦᱩᱭᱩᱜ ᱠᱟᱱᱟ ᱚᱱᱚᱬᱦᱤᱭᱟᱹ᱾ ᱚᱱᱚᱬᱦᱤᱭᱟᱹ ᱠᱤᱱᱛᱩ ᱩᱱᱤ ᱚᱱᱚᱞᱤᱭᱟᱹ ᱜᱮ ᱚᱱᱟ ᱫᱚ ᱥᱤᱨᱡᱚᱱᱟ᱾ ᱛᱚ ᱚᱱᱟ ᱥᱤᱨᱡᱚᱱ ᱵᱷᱤᱛᱨᱤ ᱨᱮ ᱚᱱᱚᱬᱦᱮ ᱦᱚᱸ ᱚᱱᱠᱟᱱᱟᱜ ᱢᱮᱱᱟᱜ ᱟᱱᱟᱝ, ᱡᱟᱦᱟᱸ ᱫᱚ ᱦᱩᱭᱩᱜ ᱠᱟᱱᱟ ᱥᱤᱢᱵᱚᱞ ᱚᱱᱚᱬᱦᱮ, ᱡᱟᱦᱟᱸ ᱫᱚ ᱚᱞᱚᱝᱠᱚᱨᱚᱱ, ᱵᱷᱟᱵᱽ ᱵᱷᱟᱵᱽᱱᱟ, ᱫᱤᱥᱟᱹ ᱪᱟᱞ ᱛᱟᱦᱮᱱᱟ᱾ ᱱᱚᱜᱼᱚ ᱱᱚᱣᱟ ᱠᱚ ᱵᱷᱤᱛᱤᱨ ᱨᱮᱱᱟᱜ ᱱᱩᱭ ᱚᱱᱚᱬᱦᱤᱭᱟᱹ ᱫᱚ ᱟᱵᱚᱱ ᱚᱱᱠᱟᱱᱟᱜ ᱚᱱᱚᱬᱦᱮ ᱜᱮ ᱦᱟᱱᱮ ᱮᱱᱟᱝ ᱠᱷᱚᱱᱮ ᱪᱟᱞ ᱟᱹᱜᱩ ᱟᱵᱚᱱ ᱠᱟᱱᱟ᱾ ᱟᱨ ᱱᱚᱣᱟ ᱟᱠᱷᱲᱟ ᱛᱤᱱ ᱫᱤᱱ ᱪᱟᱞᱟᱜ ᱠᱟᱱᱟ, ᱩᱱ ᱫᱤᱱ ᱜᱮ ᱩᱱᱤ ᱦᱚᱸ ᱢᱮᱱᱟᱭ ᱜᱮᱭᱟ᱾ ᱚᱱᱟ ᱥᱮᱫ ᱞᱮᱠᱟᱛᱮ ᱡᱚᱜᱚᱱᱱᱟᱛᱷ ᱥᱚᱨᱮᱱ ᱜᱚᱢᱠᱮ ᱫᱚ ᱟᱹᱰᱤ ᱟᱹᱰᱤ ᱱᱚᱣᱟ ᱟᱠᱷᱲᱟ ᱯᱟᱦᱴᱟ ᱠᱷᱚᱱ ᱥᱟᱨᱦᱟᱣ᱾ ᱛᱮᱦᱮᱧ ᱫᱷᱟᱹᱨᱤᱡ ᱩᱱᱤ ᱫᱚ ᱯᱩᱨᱩᱫᱷᱩᱞ ᱡᱟᱭᱜᱟ ᱥᱮᱴᱮᱨ ᱟᱠᱟᱫ ᱨᱮᱦᱚᱸ ᱟᱵᱚᱱ ᱵᱟᱭ ᱵᱟᱹᱜᱤ ᱠᱟᱜ ᱵᱚᱱᱟ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱢᱟ ᱮᱱᱠᱷᱟᱱ ᱟᱢ ᱴᱷᱮᱱ ᱫᱚ ᱡᱚᱦᱟᱨ, ᱟᱢᱫᱟ ᱠᱚ ᱡᱚᱦᱟᱨ ᱟᱹᱰᱤ ᱟᱭᱢᱟ᱾ ᱟᱨᱦᱚᱸ ᱱᱤᱛᱚᱜ ᱫᱚ ᱟᱵᱚᱱ ᱵᱚᱱ ᱠᱟᱹᱢᱤ ᱥᱮᱫ ᱵᱚᱱ ᱞᱟᱦᱟ ᱤᱫᱤᱜᱼᱟ, ᱡᱟᱦᱟᱸ ᱫᱚ ᱟᱵᱚᱱ ᱮᱱᱟᱝ ᱠᱷᱚᱱ ᱜᱮ ᱟᱹᱰᱤ ᱟᱭᱢᱟ ᱤᱭᱟᱹ ᱵᱚᱱ ᱟᱸᱡᱚᱢ ᱟᱠᱟᱫᱟ, ᱚᱱᱚᱬᱦᱮ ᱵᱚᱱ ᱟᱸᱡᱚᱢ ᱟᱠᱟᱫᱟ᱾ ᱱᱤᱛᱚᱜ ᱫᱚ ᱥᱮᱨᱮᱧ ᱥᱮᱫ ᱠᱟᱹᱡ ᱵᱚᱱ ᱵᱚᱞᱚ ᱞᱮᱱ ᱜᱮ ᱟᱨ ᱦᱚᱦᱚᱣᱟᱭᱟᱵᱚᱱ ᱢᱟᱱᱥᱤᱝ ᱥᱚᱨᱮᱱ, ᱩᱱᱤ ᱡᱷᱟᱲᱜᱨᱟᱢ ᱠᱷᱚᱱᱮ ᱦᱤᱡᱩᱜᱼᱟ᱾ ᱟᱨ ᱩᱱᱤ ᱟᱵᱚᱱ ᱢᱤᱫᱴᱟᱝ ᱥᱮᱨᱮᱧ ᱮ ᱟᱸᱡᱚᱢ ᱟᱵᱚᱱᱟ᱾ ᱛᱟᱞᱟᱢᱟᱞᱟ ᱨᱮ ᱠᱟᱹᱴᱤᱡ ᱥᱮᱨᱮᱧ ᱵᱟᱵᱚᱱ ᱟᱸᱡᱚᱢ ᱜᱚᱢᱠᱮ, ᱞᱮᱠᱷᱟᱱ᱾ ᱚᱱᱟ ᱤᱭᱟᱹ ᱟᱢᱟᱜ ᱠᱮᱢᱮᱨᱟ ᱴᱟᱜ ᱵᱟᱝ ᱤᱭᱟᱹ ᱠᱟᱱ ᱛᱟᱢᱟ ᱟᱨᱠᱤ, ᱵᱟᱝ ᱚᱱ ᱠᱟᱱ ᱛᱟᱢᱟ, ᱦᱮᱸ? ᱵᱟᱝ ᱚᱱᱚᱜ ᱠᱟᱱᱟ, ᱚᱱᱟ ᱢᱤᱫᱴᱟᱝ ᱥᱚᱢᱚᱥᱥᱟ ᱦᱮᱡ ᱟᱠᱟᱱᱟ, ᱟᱫᱚ ᱚᱱᱟ ᱫᱚ ᱛᱟᱦᱮᱸ ᱦᱟᱛᱟᱲ ᱦᱚᱪᱚ᱾ ᱴᱷᱤᱠ ᱜᱮᱭᱟ᱾ ᱯᱚᱨᱮᱛᱮ ᱧᱮᱞ ᱦᱩᱭᱩᱜᱼᱟ, ᱚᱱᱟ ᱵᱟᱝ ᱚᱱᱚᱜ ᱠᱟᱱᱟ᱾ ᱴᱷᱤᱠ ᱜᱮᱭᱟ ᱱᱟᱝ, ᱢᱟᱱᱥᱤᱝ ᱥᱚᱨᱮᱱ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱡᱚᱦᱟᱨ᱾ ᱟᱫᱚ ᱱᱚᱜᱼᱚᱭ ᱱᱚᱣᱟ ᱥᱟᱞᱮ ᱫᱚ ᱥᱚᱦᱨᱟᱭ ᱥᱟᱞᱮ ᱜᱮ ᱪᱟᱞᱟᱜ ᱠᱟᱱ ᱛᱟᱵᱚᱱᱟ᱾ ᱟᱨ ᱵᱤᱥᱮᱥ ᱠᱟᱛᱮ ᱱᱚᱣᱟ ᱴᱚᱴᱷᱟ ᱮᱞᱟᱠᱟ ᱠᱚᱨᱮ ᱫᱚ, ᱢᱟᱱᱮ, ᱦᱟᱱᱮ ᱯᱟᱹᱦᱤᱞ ᱢᱟᱲᱟᱝ ᱨᱮᱜᱮ ᱟᱢᱵᱟᱵᱟᱹᱥᱭᱟᱹ ᱨᱮᱠᱚ ᱡᱟᱜᱟᱣ ᱟᱠᱟᱫ ᱠᱚᱣᱟ ᱟᱨ ᱱᱚᱜᱼᱚᱭ ᱯᱩᱨᱱᱤᱢᱟ ᱦᱟᱹᱵᱤᱡ ᱦᱚᱸᱠᱚ ᱠᱷᱩᱱᱴᱟᱹᱣ ᱠᱚᱜᱮᱭᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱫᱚ ᱥᱚᱦᱨᱟᱭ ᱥᱮᱨᱮᱧ ᱜᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱵᱚᱱ ᱟᱸᱡᱚᱢ ᱥᱟᱸᱜᱮ ᱠᱟᱜ ᱢᱟ᱾ ᱵᱩᱨᱩ ᱵᱩᱨᱩ ᱯᱟᱨᱚᱢ ᱨᱮ ᱤᱧ ᱫᱚ ᱫᱟᱫᱟ ᱯᱮ ᱜᱚᱝ ᱠᱟᱫᱤᱧ, ᱵᱩᱨᱩ ᱵᱩᱨᱩ ᱯᱟᱨᱚᱢ ᱨᱮ ᱤᱧ ᱫᱚ ᱫᱟᱫᱟ ᱯᱮ ᱜᱚᱝ ᱠᱟᱫᱤᱧ᱾ ᱤᱧ ᱫᱚ ᱫᱟᱫᱟ, ᱤᱧ ᱫᱚ ᱫᱟᱫᱟ ᱮᱢ ᱦᱚᱵᱚᱨᱟ᱾ ᱤᱧ ᱫᱚ ᱫᱟᱫᱟ ᱯᱮ ᱜᱚᱝ ᱠᱟᱫᱤᱧ᱾ ᱤᱧ ᱫᱚ ᱫᱟᱫᱟ, ᱤᱧ ᱫᱚ ᱫᱟᱫᱟ ᱮᱢ ᱦᱚᱵᱚᱨᱟ᱾ ᱩᱭᱦᱟᱹᱨ ᱠᱤᱱᱟᱹ ᱟᱭᱳ ᱵᱟᱵᱟ, ᱩᱭᱦᱟᱹᱨ ᱯᱮᱭᱟ ᱵᱚᱭᱦᱟ ᱵᱩᱦᱤᱱ, ᱩᱭᱦᱟᱹᱨ ᱠᱤᱱᱟᱹ ᱟᱭᱳ ᱵᱟᱵᱟ, ᱩᱭᱦᱟᱹᱨ ᱯᱮᱭᱟ ᱵᱚᱭᱦᱟ ᱵᱩᱦᱤᱱ᱾ ᱟᱭᱳ ᱵᱟᱵᱟ ᱫᱩᱞᱟᱹᱲ ᱫᱟᱫᱟ ᱪᱤᱠᱟᱹ ᱦᱤᱲᱤᱧᱟ᱾ ᱵᱚᱭᱦᱟ ᱵᱩᱦᱤᱱ ᱢᱟᱭᱟ ᱫᱟᱫᱟ ᱪᱤᱠᱟᱹ ᱪᱷᱟᱰᱟᱣᱟ᱾ ᱩᱭᱦᱟᱹᱨ ᱠᱤᱱᱟᱹᱧ ᱟᱭᱳ ᱵᱟᱵᱟ, ᱩᱭᱦᱟᱹᱨ ᱯᱮᱭᱟᱧ ᱵᱚᱭᱦᱟ ᱵᱩᱦᱤᱱ᱾ ᱟᱭᱳ ᱵᱟᱵᱟ ᱫᱩᱞᱟᱹᱲ ᱫᱟᱫᱟ ᱪᱤᱠᱟᱹᱧ ᱦᱤᱲᱤᱧᱟ᱾ ᱵᱚᱠᱚ ᱵᱚᱭᱦᱟ ᱵᱩᱦᱤᱱ ᱢᱟᱭᱟ ᱫᱟᱫᱟ ᱪᱤᱠᱟᱹᱧ ᱪᱷᱟᱰᱟᱣᱟ᱾ ᱟᱭᱳ ᱵᱟᱵᱟ ᱜᱩᱡᱩᱜ ᱵᱩᱨᱩ ᱞᱟᱹᱭᱟᱹᱧ ᱢᱟᱨᱟᱝ ᱫᱟᱫᱟ, ᱟᱭᱳ ᱵᱟᱵᱟ ᱜᱩᱡᱩᱜ ᱵᱩᱨᱩ ᱞᱟᱹᱭᱟᱹᱧ ᱢᱮ ᱢᱟᱨᱟᱝ ᱫᱟᱫᱟ᱾ ᱥᱟᱹᱨᱤ ᱥᱚᱦᱨᱟᱭ ᱨᱮᱫᱚ ᱫᱟᱫᱟ ᱱᱮᱣᱛᱟ ᱞᱤᱫᱤᱧ ᱢᱮ, ᱞᱟᱹᱭᱟᱹᱧ ᱢᱮ ᱢᱟᱨᱟᱝ ᱫᱟᱫᱟ᱾ ᱥᱟᱹᱨᱤ ᱥᱚᱦᱨᱟᱭ ᱨᱮᱫᱚ ᱫᱟᱫᱟ ᱱᱮᱣᱛᱟ ᱞᱤᱫᱤᱧ ᱢᱮ᱾ ᱢᱟᱨᱟᱝ ᱵᱩᱨᱩ ᱯᱟᱨᱚᱢ ᱨᱮ ᱤᱧ ᱫᱚ ᱫᱟᱫᱟ ᱯᱮ ᱜᱚᱜ ᱠᱟᱫᱤᱧ᱾ ᱤᱧ ᱫᱚ ᱫᱟᱫᱟ, ᱤᱧ ᱫᱚ ᱫᱟᱫᱟ ᱧᱮᱢ ᱦᱚᱵᱚᱨᱟ᱾ ᱤᱧ ᱫᱚ ᱫᱟᱫᱟ ᱯᱮ ᱜᱚᱜ ᱠᱟᱫᱤᱧ᱾ ᱤᱧ ᱫᱚ ᱫᱟᱫᱟ, ᱤᱧ ᱫᱚ ᱫᱟᱫᱟ ᱧᱮᱢ ᱦᱚᱵᱚᱨᱟ᱾ ᱩᱭᱦᱟᱹᱨ ᱠᱤᱱᱟ ᱟᱭᱳ ᱵᱟᱵᱟ, ᱩᱭᱦᱟᱹᱨ ᱯᱮᱭᱟᱧ ᱵᱚᱭᱦᱟ ᱵᱩᱦᱤᱱ, ᱩᱭᱦᱟᱹᱨ ᱠᱤᱱᱟ ᱟᱭᱳ ᱵᱟᱵᱟ, ᱩᱭᱦᱟᱹᱨ ᱯᱮᱭᱟᱧ ᱵᱚᱭᱦᱟ ᱵᱩᱦᱤᱱ᱾ ᱟᱭᱳ ᱵᱟᱵᱟ ᱫᱩᱞᱟᱹᱲ ᱫᱟᱫᱟ ᱪᱤᱠᱟᱹᱧ ᱦᱤᱲᱤᱧᱟ᱾ ᱵᱚᱠᱚ ᱵᱚᱭᱦᱟ, ᱵᱚᱭᱦᱟ ᱵᱩᱦᱤᱱ ᱫᱟᱫᱟ ᱪᱤᱠᱟᱹᱧ ᱪᱷᱟᱰᱟᱣᱟ᱾ ᱵᱚᱭᱦᱟ ᱵᱩᱦᱤᱱ ᱢᱟᱭᱟ ᱫᱟᱫᱟ ᱪᱤᱠᱟᱹᱧ ᱪᱷᱟᱰᱟᱣᱟ᱾ ᱩᱭᱦᱟᱹᱨ ᱠᱤᱱᱟ ᱟᱭᱳ ᱵᱟᱵᱟ, ᱩᱭᱦᱟᱹᱨ ᱯᱮᱭᱟᱧ ᱵᱚᱭᱦᱟ ᱵᱩᱦᱤᱱ, ᱟᱭᱳ ᱵᱟᱵᱟ ᱫᱩᱞᱟᱹᱲ ᱫᱟᱫᱟ ᱪᱤᱠᱟᱹᱧ ᱦᱤᱲᱤᱧᱟ᱾ ᱵᱚᱭᱦᱟ ᱵᱩᱦᱤᱱ ᱢᱟᱭᱟ ᱫᱟᱫᱟ ᱪᱤᱠᱟᱹᱧ ᱪᱷᱟᱰᱟᱣᱟ᱾ ᱟᱭᱳ ᱵᱟᱵᱟ ᱜᱩᱡᱩᱜ ᱵᱩᱨᱩ ᱞᱟᱦᱟᱭᱮᱱᱮ ᱢᱟᱨᱟᱝ ᱫᱟᱫᱟ, ᱟᱭᱳ ᱵᱟᱵᱟ ᱜᱩᱡᱩᱜ ᱵᱩᱨᱩ ᱞᱟᱦᱟᱭᱮᱱᱮ ᱢᱟᱨᱟᱝ ᱫᱟᱫᱟ᱾ ᱥᱟᱹᱨᱤ ᱥᱚᱦᱨᱟᱭ ᱨᱮᱫᱚ ᱫᱟᱫᱟ ᱱᱮᱣᱛᱟ ᱤᱫᱤᱧ ᱢᱮ ᱢᱟᱨᱟᱝ ᱫᱟᱫᱟ᱾ ᱥᱟᱹᱨᱤ ᱥᱚᱦᱨᱟᱭ ᱨᱮᱫᱚ ᱫᱟᱫᱟ ᱱᱮᱣᱛᱟ ᱤᱫᱤᱧ ᱢᱮ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱟᱵᱚᱱ ᱥᱚᱦᱨᱟᱭ ᱥᱮᱨᱮᱧᱮ ᱟᱸᱡᱚᱢᱟᱫ ᱵᱚᱱᱟ᱾ ᱟᱹᱰᱤ ᱱᱟᱯᱟᱭ ᱥᱚᱦᱨᱟᱭ ᱥᱮᱨᱮᱧ᱾ ᱛᱚ ᱥᱚᱦᱨᱟᱭ ᱨᱮᱫᱚ ᱟᱵᱚᱱ ᱨᱮᱱ ᱦᱚᱯᱚᱱ ᱮᱨᱟ, ᱢᱤᱥ ᱮᱨᱟ, ᱫᱮᱹ ᱵᱷᱟᱹᱜᱤᱱ ᱠᱚ ᱮᱱᱟᱝ ᱨᱤᱧ ᱞᱟᱹᱭ ᱠᱮᱫᱟ, ᱱᱩᱠᱩᱣᱟᱜ ᱱᱮᱣᱛᱟ ᱛᱟᱦᱮᱱᱟ᱾ ᱛᱚ ᱱᱮᱣᱛᱟ ᱨᱮ ᱱᱚᱣᱟ ᱠᱟᱛᱷᱟ ᱠᱚᱫᱚ ᱩᱱᱠᱩ ᱦᱮᱡ ᱠᱟᱛᱮ ᱠᱚ ᱢᱚᱱᱮ ᱨᱮᱱᱟᱜ ᱫᱩᱠ ᱠᱚ ᱟᱲᱛᱤ ᱟᱸᱡᱚᱢ ᱟᱵᱚᱱᱟ ᱥᱮᱨᱮᱧ ᱞᱮᱠᱟᱛᱮ᱾ ᱟᱵᱚᱱ ᱡᱟᱣ ᱠᱷᱚᱱ ᱜᱮᱵᱚᱱ ᱟᱸᱡᱚᱢ ᱟᱹᱜᱩ ᱟᱠᱟᱫᱟ, ᱢᱟᱱᱮ ᱮᱱᱟᱝ ᱜᱮ ᱱᱚᱣᱟ ᱜᱮ ᱠᱟᱱᱟ ᱱᱚᱣᱟ ᱨᱮᱱᱟᱜ ᱫᱚ ᱥᱚᱝᱥᱠᱨᱤᱛᱤ᱾ ᱛᱚ ᱩᱱᱠᱩᱣᱟᱜ ᱫᱩᱠ ᱢᱤᱫ ᱥᱚᱢᱚᱭ ᱟᱭᱳ ᱵᱟᱵᱟ ᱴᱷᱮᱱ ᱠᱷᱚᱱ ᱪᱷᱟᱰᱟ ᱠᱟᱛᱮ ᱮᱴᱟᱜ ᱨᱮᱠᱚ ᱜᱚᱝ ᱟᱠᱟᱫ ᱠᱚᱣᱟ ᱵᱚᱱ ᱟᱵᱚ ᱜᱮ ᱥᱚᱢᱟᱡᱽ ᱞᱮᱠᱟᱛᱮ᱾ ᱛᱚ ᱚᱱᱟ ᱥᱮᱫ ᱞᱮᱠᱟᱛᱮ ᱩᱱᱠᱩ ᱡᱚᱠᱷᱚᱱ ᱠᱚ ᱨᱩᱣᱟᱹᱲ ᱦᱤᱡᱩᱜ ᱠᱟᱱᱟ, ᱟᱭᱳ ᱵᱟᱵᱟᱣᱟᱜ ᱠᱷᱚᱡᱽ ᱠᱷᱚᱵᱚᱨ ᱠᱚ ᱦᱟᱛᱟᱣᱮᱫ ᱠᱷᱟᱱ ᱜᱮ ᱠᱤᱱᱛᱩ ᱚᱱᱛᱚᱨ ᱵᱷᱤᱛᱤᱨ ᱨᱮᱫᱚ ᱟᱸᱡᱚᱢᱟᱠᱚ ᱡᱮ ᱵᱟᱹᱱᱩᱜ ᱠᱚᱣᱟ᱾ ᱟᱫᱚ ᱚᱱᱟ ᱠᱟᱛᱷᱟ ᱠᱚᱜᱮ ᱱᱚᱰᱮ ᱫᱚ ᱥᱮᱨᱮᱧ ᱞᱮᱠᱟᱛᱮ ᱨᱚᱲᱚᱜᱚᱜᱼᱟ, ᱨᱚᱲ ᱢᱮᱱᱟᱜᱼᱟ᱾ ᱟᱫᱚ ᱱᱚᱣᱟ ᱠᱚ ᱥᱮᱨᱮᱧ ᱟᱸᱡᱚᱢ ᱞᱮᱠᱷᱟᱱ ᱢᱚᱱᱮ ᱡᱤᱣᱤ ᱫᱚ ᱟᱹᱰᱤ ᱡᱳᱨ ᱜᱮ ᱟᱵᱚᱱ ᱫᱩᱠ ᱛᱟᱞᱟᱛᱮ ᱯᱮᱨᱮᱡᱚᱜᱼᱟ᱾ ᱛᱚ ᱥᱚᱦᱨᱟᱭ ᱫᱚ ᱚᱱᱠᱟᱱ ᱜᱮᱭᱟ᱾ ᱚᱱᱟ ᱛᱟᱞᱟᱛᱮ ᱨᱮᱦᱚᱸ ᱟᱵᱚᱱᱟᱜ ᱫᱚ ᱦᱟᱹᱛᱤ ᱞᱮᱠᱟᱱ ᱥᱚᱦᱨᱟᱭ, ᱡᱟᱦᱟᱸ ᱫᱚᱵᱚᱱ ᱢᱮᱛᱟᱭᱟ ᱱᱟᱝ, ᱜᱷᱟᱱᱮ ᱜᱷᱟᱱᱮ ᱵᱚᱱ ᱢᱮᱱᱟ ᱢᱟᱨᱟᱝ ᱫᱟᱹᱭ, ᱜᱷᱟᱱᱮ ᱜᱷᱟᱱᱮ ᱦᱟᱹᱛᱤ ᱞᱮᱠᱟᱱ ᱥᱚᱦᱨᱟᱭ ᱵᱚᱱ ᱢᱮᱛᱟᱜᱼᱟ᱾ ᱡᱟᱦᱟᱸ ᱫᱚ ᱱᱚᱣᱟ ᱠᱚ ᱫᱚ ᱟᱢᱫᱟ ᱠᱚ ᱵᱷᱮᱫ ᱫᱷᱮᱭᱟᱱ ᱠᱟᱛᱷᱟ ᱢᱮᱱᱟᱜᱼᱟ ᱱᱚᱰᱮ᱾ ᱟᱫᱚ ᱱᱚᱣᱟ ᱥᱚᱦᱨᱟᱭ ᱫᱚ ᱯᱟᱨᱚᱢᱮᱱᱟ᱾ ᱛᱚ ᱚᱱᱟ ᱨᱮᱱᱟᱜ ᱨᱮᱥ ᱦᱤᱡᱩᱜ ᱠᱟᱱᱟ ᱥᱮᱨᱮᱧ ᱞᱮᱠᱟᱛᱮ᱾ ᱛᱮᱦᱮᱧ ᱟᱵᱚᱱ ᱵᱚᱱ ᱩᱭᱦᱟᱹᱨ ᱜᱚᱫ ᱞᱮᱠᱷᱟᱱ ᱵᱟᱨ ᱠᱟᱛᱷᱟ ᱫᱚᱵᱚᱱ ᱜᱟᱞᱢᱟᱨᱟᱣᱟᱜ ᱠᱟᱱ ᱜᱮᱭᱟ ᱱᱟᱝ᱾ ᱟᱫᱚ ᱤᱧ ᱦᱚᱸ ᱚᱱᱠᱟᱛᱤᱧ ᱜᱟᱞᱢᱟᱨᱟᱣ ᱜᱚᱫ ᱟᱫᱟ᱾ ᱛᱚ ᱡᱟᱠ ᱜᱮ, ᱱᱚᱣᱟ ᱨᱮᱱᱟᱜ ᱛᱟᱛᱛᱤᱠ ᱵᱤᱥᱚᱭ ᱠᱚ ᱟᱹᱰᱤ ᱟᱭᱢᱟ ᱢᱮᱱᱟᱜᱼᱟ᱾ ᱢᱤᱫ ᱫᱤᱱ ᱚᱠᱟ ᱥᱚᱢᱚᱭ ᱵᱚᱱ ᱜᱟᱞᱢᱟᱨᱟᱣᱟ, ᱦᱚᱭᱛᱚ ᱟᱵᱚᱱ ᱵᱷᱤᱛᱤᱨ ᱨᱮ ᱵᱚᱱ ᱜᱟᱞᱢᱟᱨᱟᱣᱟ, ᱵᱟᱲᱟᱭ ᱨᱮᱱᱟᱜ ᱫᱚᱨᱠᱟᱨ ᱢᱮᱱᱟᱜᱼᱟ᱾ ᱛᱚ ᱢᱟᱱᱚᱛᱟᱱ ᱢᱟᱱᱥᱤᱝ ᱥᱚᱨᱮᱱ, ᱟᱵᱚᱱ ᱱᱚᱣᱟ ᱥᱚᱦᱨᱟᱭ ᱟᱬᱛᱤ, ᱥᱮᱨᱮᱧ ᱟᱬᱛᱤ ᱟᱵᱚᱱ ᱛᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱟᱭᱚᱢ ᱫᱟᱨᱟᱢ ᱫᱤᱱ ᱨᱮ ᱟᱨᱦᱚᱸ ᱥᱮᱨᱮᱧ ᱱᱚᱝᱠᱟ ᱜᱮ ᱵᱷᱟᱜᱮ ᱵᱷᱟᱜᱮ ᱥᱮᱨᱮᱧ ᱟᱹᱜᱩ ᱠᱟᱛᱮ ᱟᱢ ᱱᱚᱣᱟ ᱟᱠᱷᱲᱟ ᱟᱨᱦᱚᱸᱢ ᱨᱟᱹᱥᱠᱟᱹᱢ ᱪᱟᱞ ᱟᱞᱮᱭᱟ ᱢᱮᱱᱛᱮ ᱤᱧᱟᱹᱜ ᱯᱟᱹᱛᱭᱟᱹᱣ ᱛᱟᱦᱮᱱ ᱠᱟᱱᱟ᱾ ᱱᱤᱛᱚᱜ ᱫᱚ ᱟᱵᱚ ᱚᱱᱚᱬᱦᱮ ᱵᱚᱱ ᱵᱚᱞᱚᱱᱟ᱾ ᱚᱱᱚᱬᱦᱮ ᱟᱵᱚᱱ ᱴᱷᱮᱱ ᱟᱬᱛᱤ ᱞᱟᱹᱜᱤᱫ ᱮ ᱦᱤᱡᱩᱜ ᱠᱟᱱᱟ ᱰᱚᱠᱴᱚᱨ ᱥᱚᱨᱮᱱ, ᱱᱚᱭᱟᱜᱨᱟᱢ, ᱡᱷᱟᱲᱜᱨᱟᱢ, ᱯᱚᱥᱪᱤᱢ ᱵᱟᱝᱞᱟ ᱠᱷᱚᱱ᱾ ᱛᱚ ᱩᱱᱤᱭᱟᱜ ᱚᱱᱚᱬᱦᱮ ᱫᱚ ᱯᱟᱹᱦᱤᱞ ᱪᱤᱛᱟᱹᱨ᱾ ᱩᱱᱤ ᱫᱚ ᱯᱟᱹᱦᱤᱞ ᱪᱤᱛᱟᱹᱨ ᱚᱱᱚᱬᱦᱮ ᱟᱵᱚᱱᱮ ᱟᱬᱛᱤ ᱟᱸᱡᱚᱢ ᱵᱚᱱᱟ ᱰᱚᱠᱴᱚᱨ ᱥᱚᱨᱮᱱ᱾ ᱢᱟᱱᱚᱛᱟᱱ ᱰᱚᱠᱴᱚᱨ ᱥᱚᱨᱮᱱ, ᱱᱚᱭᱟᱜᱨᱟᱢ, ᱡᱷᱟᱲᱜᱨᱟᱢ, ᱛᱟᱦᱮᱸ ᱠᱟᱱ ᱞᱮᱠᱟᱧ ᱟᱹᱭᱠᱟᱹᱣ ᱧᱟᱢ ᱞᱮᱫᱟ᱾ ᱟᱫᱚ ᱚᱱᱟ ᱥᱮᱫ ᱞᱮᱠᱟ ᱛᱮᱜᱮ ᱛᱟᱭᱱᱚᱢᱚᱜ ᱠᱟᱱ ᱠᱷᱟᱱ ᱫᱚ ᱱᱤᱛᱚᱜ ᱵᱟᱝ ᱦᱮᱡ ᱥᱮᱴᱮᱨ ᱫᱟᱲᱮᱭᱟᱜ ᱠᱟᱱ ᱠᱷᱟᱱ ᱛᱟᱭᱱᱚᱢ ᱛᱮᱞᱮ᱾ ᱟᱸᱡᱚᱢᱚᱜ ᱠᱟᱱᱟ ᱥᱮ ᱵᱟᱝᱟ ᱜᱚᱝᱠᱮ? ᱦᱮᱸ, ᱟᱸᱡᱚᱢᱚᱜ ᱠᱟᱱᱟ᱾ ᱚ ᱟᱪᱪᱷᱟ, ᱢᱤᱭᱩᱴ ᱟᱠᱟᱱ ᱛᱟᱦᱮᱸᱫ, ᱵᱟᱹᱧ ᱵᱩᱡᱽ ᱫᱟᱲᱮ ᱠᱟᱣᱟ᱾ ᱡᱚᱦᱟᱨ ᱜᱮ, ᱥᱟᱱᱟᱢ ᱠᱚᱜᱮ ᱥᱟᱹᱜᱩᱱ ᱥᱤᱸᱜᱟᱹᱲ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱮᱵᱚᱱ ᱡᱚᱯᱲᱟᱣ ᱟᱠᱟᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱥᱟᱶᱛᱮ ᱚᱱᱚᱲᱦᱤᱭᱟᱹ, ᱚᱱᱚᱞᱤᱭᱟᱹ, ᱥᱟᱶᱦᱮᱫᱤᱭᱟᱹ ᱟᱨ ᱥᱮᱨᱮᱧ ᱨᱩᱥᱤᱠᱤᱭᱟᱹ ᱥᱟᱱᱟᱢ ᱠᱚᱜᱮ ᱤᱧ ᱯᱟᱦᱴᱟ ᱠᱷᱚᱱᱟᱜ ᱦᱚᱴᱚᱜ ᱰᱚᱵᱚᱜ ᱜᱚᱰ ᱡᱚᱦᱟᱨ ᱮᱢ ᱪᱟᱞ ᱠᱟᱛᱮᱫ ᱤᱧᱟᱹᱜ ᱚᱞ ᱟᱠᱟᱱ ᱢᱤᱫ ᱚᱱᱚᱬᱦᱮ ᱟᱯᱮ ᱠᱚ ᱥᱟᱢᱟᱝ ᱨᱤᱧ ᱥᱚᱫᱚᱨᱮᱫ ᱠᱟᱱᱟ᱾ ᱤᱧᱟᱹᱜ ᱚᱞ ᱟᱠᱟᱱ ᱚᱱᱚᱬᱦᱮ ᱫᱚ ᱦᱩᱭᱩᱜ ᱠᱟᱱᱟ ᱯᱟᱹᱦᱤᱞ ᱪᱤᱛᱟᱹᱨ᱾ ᱢᱟᱹᱱᱢᱤ ᱥᱤᱨᱡᱚᱱ ᱨᱮ ᱯᱟᱹᱛᱭᱟᱹᱣ ᱠᱟᱛᱷᱟ, ᱵᱟᱨᱭᱟ ᱠᱚᱲᱟ ᱟᱨ ᱠᱩᱲᱤ᱾ ᱩᱱᱠᱤᱱ ᱜᱮᱛᱚ ᱟᱫᱚᱢ ᱦᱚᱵᱟ, ᱪᱟᱦᱮ ᱯᱤᱞᱪᱩ ᱦᱟᱲᱟᱢ ᱵᱩᱲᱦᱤ᱾ ᱫᱷᱟᱹᱨᱛᱤ ᱨᱮᱱ ᱢᱟᱹᱱᱢᱤ ᱥᱟᱱᱟᱢ ᱩᱱᱠᱤᱱ ᱨᱮᱱ ᱜᱮᱛᱚ ᱯᱚᱼᱯᱚᱝᱲᱟ᱾ ᱡᱮᱜᱮᱛ ᱡᱟᱠᱟᱛ ᱫᱷᱟᱹᱨᱛᱤ ᱛᱟᱞᱟᱨᱮ ᱟᱵᱚ ᱜᱮ ᱪᱷᱚᱨᱤ ᱪᱷᱚᱠᱨᱟ᱾ ᱥᱟᱶᱛᱟ ᱛᱟᱞᱟᱨᱮ ᱟᱭᱢᱟ ᱱᱤᱭᱚᱢ, ᱫᱷᱚᱨᱚᱢ ᱠᱚᱨᱚᱢ ᱵᱚᱸᱜᱟ ᱵᱩᱨᱩ, ᱚᱝ ᱚᱨᱥᱚᱝ ᱵᱷᱩᱛ ᱪᱷᱟᱲᱟᱱᱤ ᱢᱮᱱᱟᱜ ᱠᱚ ᱡᱟᱱ ᱜᱩᱨᱩ᱾ ᱵᱩᱴᱟᱹ ᱠᱟᱛᱮ ᱞᱟᱹᱭ ᱜᱟᱱᱚᱜᱼᱟ, ᱟᱵᱚ ᱫᱚ ᱯᱨᱚᱠᱨᱤᱛᱤ ᱯᱩᱡᱚᱠ᱾ ᱵᱤᱱᱛᱤ ᱵᱟᱠᱷᱮᱲ ᱥᱮᱨᱮᱧ ᱮᱫᱟᱵᱚ ᱡᱟᱦᱮᱨ ᱵᱚᱸᱜᱟ ᱡᱚᱦᱚᱜ᱾ ᱛᱩᱱᱠᱷᱤ ᱛᱚᱞᱟᱥ ᱠᱟᱛᱮ ᱵᱚ ᱵᱟᱲᱟᱭ ᱡᱚᱝ ᱠᱟᱱ ᱥᱮᱫᱟᱭ ᱱᱟᱜᱟᱢᱤᱭᱟᱹ ᱠᱟᱛᱷᱟ᱾ ᱡᱚᱢ ᱧᱩ ᱦᱚᱨᱚᱜ ᱵᱟᱸᱫᱮ ᱨᱮ ᱛᱟᱦᱮᱸ ᱠᱟᱱᱟ ᱵᱚ ᱵᱷᱚᱱᱰᱚ ᱢᱩᱨᱠᱷᱚ ᱢᱟᱛᱷᱟ᱾ ᱱᱟᱜᱟᱢ ᱪᱮᱛᱟᱱ ᱠᱷᱚᱸᱫᱽᱨᱚᱱ ᱦᱩᱭᱩᱜ ᱟᱨᱦᱚᱸ ᱯᱩᱛᱷᱤ ᱵᱮᱫ ᱯᱩᱨᱟᱱ, ᱢᱮᱱᱠᱷᱟᱱ ᱟᱵᱚᱣᱟᱜ ᱫᱷᱚᱨᱚᱢ ᱯᱩᱛᱷᱤ ᱵᱟᱹᱱᱩᱜ, ᱚᱞᱟᱱ ᱠᱚᱠᱚ ᱩᱠᱩᱨᱟᱱ᱾ ᱪᱷᱟᱹᱛᱤᱠ ᱠᱚᱫᱚ ᱦᱟᱯᱲᱟᱜ ᱦᱟᱯᱲᱟᱜ ᱫᱷᱚᱨᱚᱢ ᱯᱩᱛᱷᱤ ᱟᱠᱚ ᱟᱠᱚ ᱛᱮᱠᱚ ᱨᱩᱠᱷᱤᱭᱟᱹᱭ᱾ ᱨᱟᱢᱟᱭᱚᱱ, ᱠᱚᱨᱟᱱ, ᱵᱟᱭᱵᱮᱞ ᱞᱮᱠᱟ ᱡᱮᱢᱚᱱ ᱦᱤᱱᱫᱩ, ᱢᱩᱥᱞᱟᱹ, ᱤᱥᱟᱹᱭ᱾ ᱧᱩᱢ ᱠᱚᱣᱟ ᱵᱚ, ᱧᱩᱛᱩᱢ ᱠᱚᱣᱟ ᱵᱚ ᱢᱚᱬᱮ ᱢᱟᱯᱟᱧᱡᱤ ᱜᱩᱱᱤ ᱜᱩᱨᱤᱵ ᱠᱚ, ᱥᱮᱣᱟ ᱠᱚᱣᱟ ᱵᱚ, ᱥᱟᱨᱦᱟᱣ ᱠᱚᱣᱟ ᱵᱚ ᱟᱵᱚ ᱥᱚᱢᱟᱡᱽ ᱨᱮᱱ ᱵᱚᱸᱜᱟ ᱵᱩᱨᱩ ᱠᱚ᱾ ᱜᱚᱢᱠᱮ, ᱤᱧᱟᱹᱜ ᱠᱷᱟᱴᱚ ᱢᱟᱪᱷᱟ ᱚᱱᱚᱬᱦᱮ ᱫᱚ ᱱᱚᱰᱮ ᱜᱤᱧ ᱠᱮᱪᱮᱫ ᱠᱮᱫᱟ᱾ ᱡᱚᱦᱟᱨ ᱜᱮ᱾ ᱢᱟᱱᱚᱛᱟᱱ ᱰᱚᱠᱴᱚᱨ ᱥᱚᱨᱮᱱ, ᱯᱟᱹᱦᱤᱞ ᱪᱤᱛᱟᱹᱨ ᱚᱱᱚᱬᱦᱮ ᱟᱸᱡᱚᱢᱟᱫ ᱵᱚᱱᱟᱭ᱾ ᱛᱚ ᱯᱟᱹᱦᱤᱞ ᱪᱤᱛᱟᱹᱨ ᱢᱮᱱᱛᱮ ᱫᱚ ᱟᱡ ᱡᱟᱦᱟᱸ ᱠᱟᱛᱷᱟᱭ ᱞᱟᱹᱭ ᱦᱚᱪᱚᱭ ᱠᱟᱱᱟ, ᱦᱮᱸ, ᱟᱯᱥᱳᱥ ᱚᱱᱚᱬᱦᱮ, ᱡᱟᱦᱟᱸ ᱫᱚ ᱦᱩᱭᱩᱜ ᱠᱟᱱᱟ ᱩᱱᱠᱩ ᱫᱚᱠᱚ ᱞᱟᱦᱟᱭᱮᱱᱟ, ᱟᱵᱚ ᱫᱚᱵᱚᱱ ᱛᱟᱭᱚᱢᱮᱱᱟ, ᱱᱚᱝᱠᱟᱱᱟᱜ ᱠᱤᱪᱷᱩ ᱧᱟᱢᱚᱜ ᱠᱟᱱᱟ ᱟᱭᱟᱜ ᱚᱱᱚᱬᱦᱮ ᱨᱮ᱾ ᱛᱚ ᱡᱟᱠ ᱜᱮ, ᱛᱟᱹᱣ ᱨᱮᱦᱚᱸ ᱠᱤᱱᱛᱩ ᱢᱚᱱᱮ ᱫᱚ ᱵᱟᱵᱚᱱ ᱦᱩᱰᱤᱧᱟ᱾ ᱟᱵᱚᱱᱟᱜ ᱮᱱᱟᱝ ᱨᱤᱧ ᱞᱟᱹᱭ ᱠᱮᱫ ᱞᱮᱠᱟᱱ ᱠᱟᱛᱷᱟ, ᱠᱟᱹᱢᱤ ᱫᱚᱵᱚᱱ ᱠᱟᱹᱢᱤ ᱤᱫᱤᱭᱟ, ᱟᱨ ᱠᱟᱹᱢᱤ ᱵᱟᱢ ᱠᱟᱹᱢᱤ ᱞᱮᱠᱷᱟᱱ ᱯᱚᱯᱚᱝᱲᱟ ᱠᱚ ᱞᱟᱹᱜᱤᱫ ᱫᱚ ᱪᱮᱫ ᱛᱟᱦᱮᱱᱟ? ᱱᱤᱛᱚᱜ ᱵᱷᱤᱛᱤᱨ ᱨᱮ ᱡᱟᱦᱟᱸ ᱚᱨᱡᱚᱱᱚᱜᱼᱟ, ᱚᱨᱡᱟ ᱠᱟᱛᱮᱧ ᱡᱚᱢ ᱜᱚᱫᱟ, ᱵᱮᱞᱮ ᱜᱚᱫᱚᱜᱼᱟ, ᱚᱱᱠᱟᱱᱟᱜ ᱫᱚ ᱵᱟᱝ᱾ ᱫᱟᱨᱮ ᱫᱚ ᱨᱚᱦᱚᱭ ᱦᱚᱴᱚ ᱠᱟᱜ ᱜᱮ ᱦᱩᱭᱩᱜᱼᱟ᱾ ᱦᱮᱸ, ᱛᱟᱭᱚᱢ ᱫᱟᱨᱟᱢ ᱡᱩᱫᱤ ᱟᱵᱚᱱ ᱨᱮᱱ ᱯᱚᱯᱚᱝᱲᱟ ᱠᱚᱵᱚᱱ ᱠᱩᱥᱤᱭᱟᱠᱚ ᱠᱟᱱᱟ, ᱩᱱᱠᱩ ᱠᱚ ᱵᱟᱧᱪᱟᱣ ᱛᱟᱦᱮᱱ ᱞᱟᱹᱜᱤᱫ, ᱛᱟᱦᱞᱮ ᱵᱟᱹᱫᱽ ᱦᱟᱥᱟ ᱠᱚᱵᱚᱱ ᱫᱚᱦᱚ ᱦᱚᱴᱚ ᱠᱟᱜ ᱠᱟᱱ ᱜᱮᱭᱟ, ᱟᱨ ᱫᱟᱨᱮ ᱦᱚᱸᱵᱚᱱ ᱨᱚᱦᱚᱭ ᱦᱚᱴᱚ ᱠᱟᱜ ᱠᱟᱱ ᱜᱮᱭᱟ, ᱟᱵᱚᱱ ᱡᱚᱢ ᱠᱮᱫ ᱟᱨ ᱵᱟᱵᱚᱱ ᱡᱚᱢ ᱠᱮᱫ ᱦᱟᱯᱮᱱ ᱞᱟᱹᱜᱤᱫ ᱛᱮ᱾ ᱱᱚᱣᱟ ᱫᱚ ᱚᱱᱠᱟ ᱜᱮ, ᱱᱚᱣᱟ ᱠᱚᱫᱚ᱾ ᱟᱫᱚ ᱚᱱᱟ ᱥᱟᱶᱛᱮ ᱟᱵᱚᱱ ᱦᱚᱸ ᱢᱩᱪᱟᱹᱫ ᱨᱮ ᱟᱡ ᱮ ᱞᱟᱹᱭ ᱠᱟᱫᱟ ᱡᱮ ᱦᱮᱸ, ᱯᱟᱹᱦᱤᱞ ᱪᱤᱛᱟᱹᱨ ᱞᱮᱠᱟᱛᱮ ᱟᱡ ᱮ ᱡᱷᱚᱛᱚ ᱜᱮ ᱠᱤᱱᱛᱩ ᱛᱟᱭᱱᱚᱢ ᱥᱮᱫ ᱫᱚᱭ ᱞᱟᱹᱭ ᱠᱟᱫᱟ ᱵᱟᱝ ᱡᱮ ᱟᱵᱚ ᱱᱚᱣᱟ ᱠᱚ ᱠᱟᱹᱢᱤ ᱜᱮ ᱦᱩᱭᱩᱜ ᱛᱟᱵᱚᱱᱟ ᱱᱟᱜ᱾ ᱵᱟᱵᱚᱱ ᱫᱟᱲᱮ ᱠᱟᱜ ᱨᱮᱦᱚᱸ ᱟᱵᱚᱱᱟᱜ ᱠᱷᱮᱛᱨᱮ ᱨᱮ ᱚᱱᱟ ᱠᱚ᱾ ᱟᱪᱪᱷᱟ, ᱱᱤᱛᱚᱜ ᱫᱚ ᱟᱵᱚᱱ ᱞᱟᱦᱟ ᱥᱮᱫ ᱵᱚᱱ ᱪᱟᱞᱟᱣ ᱤᱫᱤᱭᱟ ᱱᱟᱝ᱾ ᱟᱵᱚᱱ ᱢᱟᱱᱚᱛᱟᱱ ᱥᱩᱨᱡᱚ ᱢᱩᱨᱢᱩ, ᱞᱟᱞᱜᱚᱲ, ᱡᱷᱟᱲᱜᱨᱟᱢ ᱠᱷᱚᱱᱮ ᱦᱤᱡᱩᱜ ᱠᱟᱱᱟ ᱱᱟᱝ᱾ ᱩᱱᱤ ᱟᱵᱚᱱ ᱢᱤᱫᱴᱟᱝ ᱚᱱᱚᱬᱦᱮ ᱟᱸᱡᱚᱢ ᱟᱵᱚᱱᱟ, ᱟᱭᱟᱜ ᱥᱨᱤᱡᱚᱱ ᱡᱚᱡᱚ ᱵᱩᱴᱟᱹ ᱟᱠᱷᱲᱟ᱾ ᱡᱚᱡᱚ ᱵᱩᱴᱟᱹ ᱟᱠᱷᱲᱟ ᱚᱱᱚᱬᱦᱮ ᱩᱱᱤ ᱢᱟᱱᱚᱛᱟᱱ ᱥᱩᱨᱡᱚ ᱢᱩᱨᱢᱩ ᱟᱵᱚᱱ ᱟᱬᱛᱤ ᱟᱸᱡᱚᱢ ᱟᱵᱚᱱᱟᱭ᱾ ᱥᱩᱨᱡᱚ ᱢᱩᱨᱢᱩ, ᱢᱮᱱᱟᱢ ᱛᱟᱵᱚᱱᱟ? ᱵᱟᱹᱱᱩᱜ ᱟᱠᱟᱫᱮᱭᱟ ᱜᱚᱝᱠᱮ, ᱩᱱᱠᱩ ᱫᱚ ᱥᱚᱦᱨᱟᱭᱚᱜ ᱠᱟᱱᱟ ᱠᱚ᱾ ᱟᱪᱪᱷᱟ, ᱴᱷᱤᱠ ᱟᱪᱷᱮ, ᱚᱱᱟ ᱛᱟᱭᱱᱚᱢ ᱛᱟᱦᱞᱮ ᱫᱚᱥᱟᱨ ᱨᱤᱡ ᱦᱚᱦᱚᱣᱟᱭ ᱦᱩᱭᱩᱜᱼᱟ, ᱛᱟᱭᱚᱢ ᱛᱮᱱᱤᱡ, ᱚᱱᱟ ᱛᱟᱭᱱᱚᱢ ᱨᱮ ᱡᱟᱦᱟᱸ ᱢᱮᱱᱟᱭ ᱛᱟᱵᱚᱱᱟ᱾ ᱢᱟᱱᱚᱛᱟᱱ ᱫᱩᱨᱜᱟᱹᱪᱚᱨᱚᱱ ᱢᱩᱨᱢᱩ, ᱵᱚᱨᱟ ᱵᱟᱡᱟᱨ, ᱯᱩᱨᱩᱞᱤᱭᱟᱹ᱾ ᱫᱩᱨᱜᱟᱹᱪᱚᱨᱚᱱ ᱢᱩᱨᱢᱩ, ᱵᱚᱨᱟ ᱵᱟᱡᱟᱨ, ᱯᱩᱨᱩᱞᱤᱭᱟᱹ᱾ ᱩᱱᱤᱭᱟᱜ ᱚᱱᱚᱬᱦᱮ ᱫᱚ ᱛᱚᱲᱮ ᱥᱩᱛᱟᱹᱢ᱾ ᱱᱩᱭ ᱦᱚᱸ ᱵᱟᱭ ᱧᱮᱞᱚᱜ ᱠᱟᱱᱟ᱾ ᱛᱟᱦᱚᱞᱮ ᱩᱱᱤ ᱦᱚᱸ ᱵᱟᱹᱱᱩᱜ ᱮ ᱞᱮᱠᱟᱜᱮ, ᱱᱤᱛᱚᱜ ᱫᱚ ᱟᱵᱚᱱ ᱥᱮᱱ ᱵᱟᱭ ᱜᱟᱛᱮ ᱢᱮᱥᱟ ᱫᱟᱲᱮ ᱠᱟᱣᱫᱟ᱾ ᱟᱪᱪᱷᱟ, ᱛᱟᱦᱚᱞᱮ ᱠᱟᱹᱢᱤ ᱵᱚᱱ ᱞᱟᱦᱟ ᱤᱫᱤᱭᱟ᱾ ᱢᱟᱱᱚᱛᱟᱱ ᱴᱷᱮᱱᱴᱟ ᱢᱩᱨᱢᱩ, ᱪᱟᱢᱯᱟᱠᱤᱭᱟᱹᱨᱤ, ᱵᱟᱸᱠᱩᱲᱟ, ᱯᱚᱥᱪᱤᱢ ᱵᱚᱝᱜᱚ ᱠᱷᱚᱱ ᱩᱱᱤ ᱟᱵᱚᱱ ᱴᱷᱮᱱᱮ ᱦᱤᱡᱩᱜ ᱠᱟᱱᱟ ᱱᱟᱝ, ᱟᱭᱟᱜ ᱚᱱᱚᱬᱦᱮ ᱫᱚ ᱫᱟᱨᱮ ᱩᱢᱩᱞ᱾ ᱴᱷᱮᱱᱴᱟ ᱢᱩᱨᱢᱩ, ᱡᱷᱮᱱᱴᱟ ᱢᱩᱨᱢᱩ, ᱟᱪᱪᱷᱟ, ᱦᱳᱭ, ᱤᱭᱟᱹᱧ ᱮᱢᱟᱢ ᱠᱟᱱᱟ, ᱠᱟᱹᱴᱤᱡ ᱴᱟᱭᱤᱢ ᱤᱧ ᱮᱢᱟ, ᱟᱢᱟᱜ ᱯᱚᱨᱤᱪᱚᱭ ᱠᱟᱹᱡ ᱤᱧ ᱞᱟᱹᱭ ᱞᱮᱜᱮ᱾ ᱪᱟᱢᱯᱟᱠᱤᱭᱟᱹᱨᱤ, ᱵᱟᱸᱠᱩᱲᱟ ᱠᱷᱚᱱ ᱦᱤᱡᱩᱜ ᱠᱟᱱᱟ ᱞᱟᱝ ᱴᱷᱮᱱᱴᱟ ᱢᱩᱨᱢᱩ᱾ ᱴᱷᱮᱱᱴᱟ ᱢᱩᱨᱢᱩ ᱫᱚ ᱦᱟᱱᱮ ᱮᱱᱟᱝ ᱠᱷᱚᱱ ᱱᱚᱣᱟ ᱟᱠᱷᱲᱟ ᱵᱟᱠᱷᱨᱟ ᱛᱮᱫᱚ ᱟᱡ ᱫᱚᱭ ᱜᱟᱛᱮ ᱢᱮᱥᱟ ᱟᱠᱟᱱ ᱛᱟᱵᱚᱱᱟ᱾ ᱟᱨ ᱱᱩᱭ ᱫᱚ ᱟᱵᱚᱱᱟᱜ ᱵᱷᱟᱜᱤ ᱵᱷᱟᱜᱤ ᱟᱭᱟᱜ ᱚᱱᱚᱬᱦᱮ ᱠᱚ ᱟᱹᱜᱩ ᱠᱟᱛᱮ ᱦᱤᱡᱩᱜ ᱠᱟᱱᱟᱭ᱾ ᱛᱚ ᱪᱚᱨᱪᱟ ᱪᱮᱛᱟᱱ ᱛᱮ ᱟᱨᱦᱚᱸ ᱪᱮᱦᱨᱟᱜᱼᱟ ᱟᱭᱟᱜ ᱚᱱᱚᱬᱦᱮ ᱠᱚ, ᱤᱧᱟᱹᱜ ᱯᱟᱹᱛᱭᱟᱹᱣ ᱢᱮᱱᱟᱜᱼᱟ᱾ ᱛᱚ ᱢᱟ ᱮᱱᱠᱷᱟᱱ, ᱴᱷᱮᱱᱴᱟ ᱢᱩᱨᱢᱩ, ᱟᱢ ᱢᱤᱫᱴᱟᱝ ᱚᱱᱚᱬᱦᱮ ᱫᱟᱨᱮ ᱩᱢᱩᱞ ᱟᱢᱟᱜ ᱥᱤᱨᱡᱚᱱ ᱟᱞᱮ ᱟᱸᱡᱚᱢ ᱟᱞᱮ ᱢᱮ᱾ ᱡᱚᱦᱟᱨ ᱜᱮ᱾ ᱛᱤᱦᱤᱧ 27 ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱪᱟᱪᱟᱞᱤᱡ ᱜᱚᱢᱠᱮ ᱥᱟᱶᱛᱮ ᱱᱚᱣᱟ ᱜᱩᱜᱩᱞ ᱢᱤᱴ ᱛᱟᱞᱟᱛᱮ ᱥᱮᱞᱮᱫ ᱟᱠᱟᱱ ᱥᱟᱱᱟᱢ ᱠᱚ, ᱢᱟᱨᱟᱝ ᱠᱚᱫᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱟᱨ ᱠᱟᱹᱴᱤᱡ ᱱᱟᱹᱰᱨᱤ ᱠᱚ ᱨᱮᱭᱟᱲ ᱛᱮ ᱠᱟᱹᱴᱤᱡ ᱜᱳᱞᱢᱟᱞ ᱠᱟᱱᱟ, ᱛᱚ ᱯᱳᱭᱞᱳ ᱨᱮᱜᱮ ᱤᱠᱟᱹᱧ ᱠᱷᱚᱭ ᱠᱟᱱᱟ, ᱴᱷᱤᱠ ᱢᱚᱛᱚ ᱛᱤᱱᱟᱹᱜ ᱜᱟᱱ ᱪᱮᱫ ᱞᱮᱠᱟᱧ ᱯᱟᱲᱦᱟᱣ ᱫᱟᱲᱮᱭᱟᱜ ᱠᱟᱱᱟ᱾ ᱛᱚ ᱤᱧ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ ᱤᱧᱟᱹᱜ ᱚᱱᱚᱬᱦᱮ ᱫᱟᱨᱮ ᱩᱢᱩᱞ᱾ ᱢᱟᱱᱣᱟ ᱥᱚᱥᱱᱚᱜ ᱨᱮᱱᱟᱜ ᱟᱸᱜᱟ ᱛᱚᱨᱟ ᱠᱷᱚᱱ ᱯᱟᱱᱛᱮ ᱯᱟᱱᱛᱮ ᱛᱟᱲᱟᱢ ᱞᱮᱫᱟ ᱠᱚ ᱦᱟᱯᱲᱟᱢ ᱠᱚ᱾ ᱩᱱ ᱠᱷᱚᱱ ᱟᱯᱟᱥᱩᱞᱚᱜ ᱞᱟᱹᱜᱤᱫ ᱥᱩᱞᱩᱠ ᱡᱤᱭᱚᱱ ᱰᱟᱦᱟᱨ ᱛᱮ ᱞᱚᱞᱚ ᱥᱤᱛᱩᱝ ᱡᱤᱣᱤ ᱞᱟᱲᱮᱡ ᱡᱤᱨᱟᱹᱜ ᱞᱟᱹᱜᱤᱫ ᱫᱟᱨᱮ ᱩᱢᱩᱞ ᱟᱥᱛᱮ᱾ ᱪᱤᱭᱟᱹ ᱞᱮᱫᱟ ᱠᱚ ᱮᱨᱮ ᱟᱛᱱᱟᱜ, ᱞᱮᱯᱮᱡ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ, ᱥᱮᱴᱮᱨ ᱞᱮᱱᱟ ᱠᱚ ᱥᱟᱹᱨᱤ ᱥᱟᱨᱡᱚᱢ ᱵᱩᱴᱟᱹ ᱛᱮ᱾ 12 ᱪᱟᱸᱫᱚ ᱪᱚᱝ 12 ᱥᱮᱨᱢᱟ ᱟᱪᱟᱨ ᱞᱮᱫᱟ ᱠᱚ, ᱵᱤᱪᱟᱹᱨ ᱞᱮᱫᱟ ᱠᱚ, ᱛᱚᱞ ᱠᱮᱴᱮᱡ ᱞᱮᱫᱟ ᱠᱚ ᱥᱚᱱᱚᱛ ᱥᱟᱶᱛᱟ ᱟᱹᱨᱤ᱾ ᱯᱤᱲᱦᱤ ᱠᱷᱚᱱ ᱯᱤᱲᱦᱤ ᱜᱤᱨᱟᱹᱵᱟᱥ ᱟᱠᱟᱱᱟ ᱠᱚ ᱡᱟᱦᱟᱸ ᱠᱚᱨᱮ, ᱜᱩᱜᱩ ᱛᱚᱨᱟᱣ ᱟᱠᱟᱫᱟ ᱠᱚ ᱞᱟᱭ ᱞᱟᱠᱪᱟᱨ, ᱡᱤᱭᱟᱹᱣ ᱫᱚᱦᱚ ᱟᱠᱟᱫᱟ ᱠᱚ ᱥᱟᱶᱛᱟ ᱨᱮ᱾ ᱦᱚᱭ ᱵᱷᱟᱱᱰᱚ ᱛᱤᱱᱟᱹᱜ ᱛᱟᱹᱯᱤᱧ ᱟᱠᱟᱱᱟ ᱯᱟᱴᱷᱟᱱ ᱢᱩᱜᱚᱞ ᱨᱟᱡᱽ ᱟᱢᱚᱞ ᱨᱮ, ᱵᱟᱝ ᱞᱟᱹᱭ ᱟᱠᱟᱱᱟ, ᱵᱟᱝ ᱞᱟᱹᱫᱩᱲ ᱟᱠᱟᱱᱟ, ᱵᱟᱝ ᱵᱷᱟᱸᱫᱩᱲ ᱟᱠᱟᱱᱟ ᱤᱝᱨᱮᱡᱽ ᱵᱮᱯᱟᱨᱤᱭᱟᱜ ᱥᱤᱭᱟᱹᱡᱟᱹᱨᱤ ᱟᱸᱫᱟᱜ ᱠᱚᱛᱞᱚᱢ ᱨᱮ᱾ ᱱᱟᱦᱟᱜ ᱥᱚᱥᱱᱚᱜ ᱥᱟᱶᱛᱟ ᱵᱤᱨᱟᱹᱫᱟᱹᱞᱤ ᱧᱤᱨᱟᱜ ᱠᱟᱱᱟ ᱵᱚᱱ ᱟᱯᱟᱱ ᱫᱟᱲᱮ᱾ ᱚᱠᱚᱭ ᱠᱚᱫᱚ ᱱᱟᱹᱭ ᱜᱟᱰᱟ ᱦᱟᱱᱟ ᱟᱲᱮ ᱟᱲᱮ, ᱚᱠᱚᱭ ᱫᱚ ᱵᱟᱹᱫᱮ ᱵᱟᱹᱭᱦᱟᱹᱲᱮ᱾ ᱠᱚᱞᱥᱟ ᱢᱟᱸᱰᱟᱭᱮᱫ ᱵᱚᱱ ᱥᱟᱶᱛᱟ ᱫᱷᱚᱨᱚᱢ, ᱵᱟᱹᱱᱩᱜ ᱛᱟᱵᱚᱱ ᱮᱱ ᱨᱮᱦᱚᱸ ᱞᱟᱡᱟᱣ ᱥᱚᱨᱚᱢ᱾ ᱦᱤᱲᱤᱧ ᱠᱟᱛᱮ ᱦᱟᱯᱲᱟᱢ ᱠᱚᱣᱟᱜ ᱪᱤ ᱦᱚᱨ ᱰᱟᱦᱟᱨ, ᱯᱤᱪᱷᱟᱹᱭᱮᱫᱟ ᱵᱚᱱ ᱪᱷᱟᱹᱛᱤᱠᱟᱜ ᱰᱟᱦᱟᱨ᱾ ᱪᱷᱩᱴᱟᱹᱣ ᱟᱠᱟᱱᱟ ᱵᱚᱱ ᱰᱩᱝᱨᱤ ᱠᱟᱨᱦᱟ, ᱵᱟᱹᱜᱤ ᱠᱟᱛᱮ ᱟᱵᱚᱣᱟᱜ ᱥᱟᱶᱛᱟ ᱟᱦᱟᱨ᱾ ᱦᱮᱞᱮᱡ ᱪᱟᱵᱟᱭᱮᱫᱟ ᱠᱚ ᱡᱚᱛᱚ ᱵᱤᱨ ᱵᱩᱨᱩ ᱠᱷᱚᱱ, ᱮᱨᱮ ᱟᱛᱱᱟᱜ ᱞᱮᱯᱮᱡ ᱛᱮᱨᱮᱞ ᱠᱷᱚᱫᱮ ᱢᱟᱛᱠᱚᱢ᱾ ᱩᱡᱟᱹᱲ ᱪᱟᱵᱟᱜ ᱥᱮ ᱪᱮᱛᱟ ᱡᱟᱦᱮᱨ ᱜᱟᱲ ᱠᱷᱚᱱ, ᱥᱟᱹᱨᱤ ᱥᱟᱹᱨᱤ ᱜᱮ ᱚᱱᱟ ᱡᱩᱨᱤ ᱥᱟᱨᱡᱚᱢ᱾ ᱡᱤᱭᱟᱹᱲᱚᱜᱼᱟ ᱡᱤᱣᱤ ᱪᱤᱠᱟ ᱨᱟᱦᱟᱲᱟ ᱩᱢᱩᱞ ᱨᱮ, ᱡᱮᱞᱮᱠᱟ ᱦᱮᱢᱟᱞ ᱵᱩᱡᱷᱟᱹᱜ ᱡᱚᱨᱚ ᱵᱟᱲᱮ ᱵᱩᱴᱟᱹ ᱨᱮ᱾ ᱦᱩᱫᱤᱥ ᱢᱟᱵᱚᱱ, ᱨᱟᱦᱞᱟ ᱵᱟᱝ ᱛᱟᱦᱮᱱᱟ ᱵᱚᱦᱚᱜ ᱪᱚᱴ ᱨᱮ, ᱪᱟᱞᱟᱜ ᱛᱮᱜᱮ ᱦᱩᱭᱩᱜ ᱩᱱᱫᱚ ᱚᱱᱟ ᱫᱟᱨᱮ ᱩᱢᱩᱞ ᱨᱮ᱾ ᱡᱚᱦᱟᱨ᱾ ᱢᱟᱱᱚᱛᱟᱱ ᱴᱷᱮᱱᱴᱟ ᱢᱩᱨᱢᱩ, ᱪᱟᱢᱯᱟᱠᱤᱭᱟᱹᱨᱤ, ᱵᱟᱸᱠᱩᱲᱟ ᱠᱷᱚᱱ ᱱᱚᱰᱮ ᱟᱵᱚᱱᱟᱜ ᱟᱠᱷᱲᱟ ᱨᱮ ᱥᱮᱴᱮᱨ ᱞᱮᱱᱟᱭ᱾ ᱟᱭᱟᱜ ᱚᱱᱚᱬᱦᱮ ᱱᱚᱰᱮ ᱟᱸᱡᱚᱢᱟᱫ ᱵᱚᱱᱟᱭ, ᱫᱟᱨᱮ ᱩᱢᱩᱞ᱾ ᱟᱹᱰᱤ ᱱᱟᱯᱟᱭ ᱢᱤᱫᱴᱟᱝ ᱚᱱᱚᱬᱦᱮ᱾ ᱛᱚ ᱟᱥᱛᱮ ᱟᱥᱛᱮ ᱛᱮ ᱱᱚᱝᱠᱟ ᱫᱚ ᱚᱱᱚᱬᱦᱮ ᱠᱚᱫᱚ ᱦᱟᱸᱜ ᱛᱟᱭᱚᱢ ᱫᱟᱨᱟᱢ ᱫᱤᱱ ᱨᱮ ᱠᱟᱹᱢᱤ ᱨᱮ ᱡᱩᱫᱤ ᱫᱷᱩᱨᱟᱹᱣ ᱟᱠᱟᱜᱮ ᱛᱟᱦᱮᱱᱟ, ᱪᱚᱨᱪᱟ ᱟᱠᱟᱜᱮ ᱛᱟᱦᱮᱱᱟ, ᱛᱟᱦᱚᱞᱮ ᱠᱷᱟᱱ ᱦᱟᱯᱮᱱ ᱫᱤᱱ ᱨᱮ ᱟᱵᱚᱱ ᱠᱤᱱᱛᱩ ᱟᱹᱰᱤ ᱟᱭᱢᱟ ᱵᱷᱟᱹᱜᱤ ᱪᱮᱦᱨᱟ ᱢᱤᱫᱴᱟᱝ ᱥᱴᱮᱱᱰᱟᱨᱰ ᱢᱤᱫᱴᱟᱝ ᱚᱱᱚᱬᱦᱮ ᱟᱵᱚᱱ ᱵᱚᱱ ᱮᱢ ᱫᱟᱲᱮᱭᱟᱜᱼᱟ ᱢᱮᱱᱛᱮ, ᱮᱯᱮᱢ ᱫᱟᱲᱮᱭᱟᱜᱼᱟ ᱢᱮᱱᱛᱮ ᱤᱧᱤᱧ ᱯᱟᱹᱛᱭᱟᱹᱜᱼᱟ᱾ ᱪᱮᱫᱟᱜ ᱵᱟᱝᱢᱟ ᱚᱱᱚᱬᱦᱮ ᱫᱚ ᱪᱚᱨᱪᱟ ᱪᱮᱛᱟᱱ ᱛᱮᱜᱮ ᱦᱤᱡᱩᱜᱼᱟ ᱟᱨ ᱪᱚᱨᱪᱟ ᱪᱮᱛᱟᱱ ᱛᱮᱜᱮ ᱠᱤᱱᱛᱩ ᱟᱵᱚᱱ ᱫᱚᱵᱚᱱ ᱥᱮᱬᱟᱭᱟ᱾ ᱱᱚᱣᱟ ᱥᱮᱬᱟ ᱡᱟᱭᱜᱟ ᱫᱚ ᱠᱤᱱᱛᱩ ᱟᱹᱰᱤ ᱨᱚᱠᱚᱢᱟᱜ ᱢᱮᱱᱟᱜᱼᱟ᱾ ᱤᱧ ᱡᱷᱚᱛᱚ ᱦᱚᱲ ᱫᱚ ᱵᱟᱵᱚᱱ ᱥᱮᱬᱟ ᱠᱚᱜᱼᱟ᱾ ᱚᱠᱚᱭᱟᱜ ᱞᱟᱭᱤᱱ ᱛᱮ ᱢᱤᱫᱴᱟᱝ ᱥᱮᱬᱟᱜᱼᱟ, ᱚᱱᱟ ᱞᱟᱭᱤᱱ ᱨᱮᱱᱟᱜ ᱚᱱᱚᱬᱦᱮ ᱨᱮᱱᱟᱜ ᱚᱱᱟ ᱠᱚᱫᱚ ᱟᱢᱫᱟ ᱠᱷᱚᱸᱫᱽᱨᱚᱱ ᱠᱟᱛᱮ ᱜᱟᱞᱢᱟᱨᱟᱣ ᱨᱮᱱᱟᱜ ᱵᱮᱯᱟᱨ ᱠᱚ ᱢᱮᱱᱟᱜᱼᱟ᱾ ᱛᱚ ᱛᱮᱦᱮᱧ ᱫᱚ ᱩᱱᱟᱹᱜ ᱫᱷᱟᱹᱵᱤᱡ ᱫᱚ ᱵᱟᱵᱚᱱ ᱜᱟᱞᱢᱟᱨᱟᱣᱟᱜᱼᱟ᱾ ᱛᱚ ᱱᱤᱛᱚᱜ ᱫᱚ ᱟᱵᱚᱱ ᱫᱚ ᱴᱷᱮᱱᱴᱟ ᱢᱩᱨᱢᱩ ᱤᱭᱟᱹ ᱵᱚᱱ ᱮᱢᱟᱭᱟ ᱱᱟᱝ ᱥᱟᱨᱦᱟᱣ᱾ ᱱᱚᱣᱟ ᱟᱠᱷᱲᱟ ᱠᱷᱚᱱ ᱟᱡ ᱦᱮᱡ ᱥᱮᱴᱮᱨ ᱟᱠᱟᱱᱟᱭ, ᱛᱟᱭᱚᱢ ᱫᱟᱨᱟᱢ ᱫᱤᱱ ᱨᱮᱦᱚᱸ ᱱᱚᱝᱠᱟ ᱟᱠᱷᱲᱟ ᱫᱚ ᱦᱮᱡ ᱥᱮᱴᱮᱨᱚᱜ ᱛᱟᱵᱚᱱ ᱜᱮᱭᱟ᱾ ᱢᱟ ᱮᱱᱠᱷᱟᱱ ᱟᱹᱰᱤ ᱟᱭᱢᱟ ᱜᱮ ᱴᱷᱮᱱᱴᱟ ᱵᱟᱹᱵᱩ ᱥᱟᱨᱦᱟᱣ᱾ ᱱᱤᱛᱚᱜ ᱫᱚ ᱟᱵᱚᱱ ᱴᱷᱮᱱ ᱚᱱᱚᱬᱦᱮ ᱯᱟᱲᱦᱟᱣ ᱞᱟᱹᱜᱤᱫ ᱛᱮ ᱱᱮᱦᱚᱨ ᱦᱩᱭᱩᱜ ᱠᱟᱱᱟ ᱱᱤᱨᱚᱧᱡᱚᱱ ᱠᱤᱥᱠᱩ ᱜᱚᱢᱠᱮ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱫᱚ ᱡᱷᱟᱲᱜᱨᱟᱢ, ᱯᱚᱥᱪᱤᱢ ᱵᱟᱝᱞᱟ ᱨᱤᱱᱤᱡ ᱠᱟᱱᱟᱭ᱾ ᱛᱚ ᱩᱱᱤ ᱟᱵᱚᱱ ᱴᱷᱮᱱ ᱡᱟᱦᱟᱸ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ, ᱚᱱᱟ ᱫᱚ ᱱᱮᱥᱟᱜ ᱯᱟᱴᱟᱵᱤᱸᱫᱷᱟᱹ ᱯᱚᱨᱚᱵᱽ᱾ ᱦᱮᱸ, ᱯᱟᱴᱟᱵᱤᱸᱫᱷᱟᱹ ᱫᱚ ᱯᱟᱨᱚᱢ ᱪᱟᱞᱟᱣ ᱠᱟᱱᱟ ᱵᱮᱥ ᱠᱚᱭᱮᱠ ᱫᱤᱱ ᱞᱟᱦᱟᱨᱮ᱾ ᱫᱟᱸᱥᱟᱭ ᱡᱚᱠᱷᱚᱱ ᱦᱩᱭᱱᱟ, ᱩᱱ ᱥᱚᱢᱚᱭ ᱫᱟᱸᱥᱟᱭ ᱵᱚᱸᱜᱟ ᱫᱚ᱾ ᱛᱚ ᱯᱟᱴᱟᱵᱤᱸᱫᱷᱟᱹ ᱫᱚ ᱟᱫᱚ ᱯᱟᱨᱚᱢ ᱠᱟᱱ ᱨᱮᱦᱚᱸ, ᱠᱤᱱᱛᱩ ᱚᱱᱟ ᱨᱮᱱᱟᱜ ᱫᱚ ᱪᱤᱛᱟᱹᱨ ᱫᱚ ᱟᱵᱚᱱᱟᱜ ᱢᱚᱱᱮ ᱡᱤᱣᱤ ᱨᱮᱫᱚ ᱟᱸᱠ ᱨᱮ ᱢᱮᱱᱟᱜᱼᱟ᱾ ᱛᱚ ᱟᱵᱚᱱ ᱨᱮᱱ ᱱᱩᱭ ᱚᱱᱚᱬᱦᱤᱭᱟᱹ ᱫᱚ ᱚᱱᱟ ᱪᱤᱛᱟᱹᱨ ᱜᱮ ᱠᱤᱱᱛᱩ ᱠᱮ ᱩᱭᱦᱟᱹᱨ ᱫᱚᱦᱚ ᱟᱵᱚᱱ ᱠᱟᱱᱟ, ᱟᱭᱟᱜ ᱢᱤᱫᱴᱟᱝ ᱪᱤᱛᱟᱹᱨ ᱡᱟᱦᱟᱸ ᱫᱚ ᱚᱱᱚᱬᱦᱮ ᱞᱮᱠᱟᱛᱮ ᱟᱡ ᱮ ᱥᱟᱵ ᱫᱚᱦᱚ ᱟᱠᱟᱫᱟ, ᱚᱱᱟ ᱜᱮ ᱟᱵᱚᱱ ᱴᱷᱮᱱ ᱟᱬᱛᱤ ᱥᱚᱫᱚᱨ ᱟᱵᱚᱱ ᱠᱟᱱᱟ ᱱᱤᱨᱚᱧᱡᱚᱱ ᱠᱤᱥᱠᱩ᱾ ᱡᱚᱦᱟᱨ ᱜᱮ, ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱚᱢᱠᱮ ᱠᱚᱜᱮ, ᱢᱟᱨᱟᱝ ᱠᱚᱫᱚ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱦᱩᱰᱤᱧ ᱠᱚᱫᱚ ᱫᱩᱞᱟᱹᱲ, ᱟᱨ ᱟᱸᱡᱚᱢᱮᱫ ᱠᱟᱱ, ᱟᱛᱮᱱᱮᱫ ᱠᱟᱱ ᱥᱟᱱᱟᱢ ᱠᱚᱜᱮ ᱟᱹᱰᱤ ᱥᱟᱨᱦᱟᱣ ᱵᱟᱲᱟᱭ ᱦᱚᱪᱚ ᱠᱟᱛᱮᱫ ᱤᱧᱟᱹᱜ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱱᱮᱥᱟᱜ ᱯᱟᱴᱟᱵᱤᱸᱫᱷᱟᱹ ᱯᱚᱨᱚᱵᱽ᱾ ᱞᱟᱹᱭ ᱞᱟᱹᱠᱛᱤ, ᱯᱟᱴᱟᱵᱤᱸᱫᱷᱟᱹ ᱯᱚᱨᱚᱵᱽ ᱫᱚ ᱱᱤᱛᱚᱜ ᱠᱷᱟᱹᱞᱤ ᱥᱤᱞᱫᱟᱹ ᱫᱤᱥᱚᱢ ᱥᱩᱢᱩᱝ ᱫᱚ ᱵᱟᱝ, ᱥᱮ ᱱᱚᱣᱟ ᱨᱟᱡᱽᱡᱚ ᱦᱚᱸ ᱵᱟᱝ, ᱥᱮ ᱱᱚᱣᱟ ᱫᱤᱥᱚᱢ ᱦᱚᱸ ᱵᱟᱝ, ᱢᱟᱱᱮ ᱱᱮᱥᱱᱮᱞ ᱠᱷᱚᱱ ᱤᱱᱴᱟᱨᱱᱮᱥᱱᱮᱞ ᱯᱚᱨᱡᱟᱭ ᱨᱮ ᱯᱟᱲᱟᱣ ᱟᱠᱟᱱᱟ᱾ ᱢᱮᱱᱮᱠ ᱫᱷᱟᱹᱨᱛᱤ ᱡᱟᱠᱟᱛ ᱯᱚᱨᱚᱵᱽ ᱨᱮᱱᱟᱜ ᱨᱩᱯ ᱮ ᱧᱟᱢ ᱟᱠᱟᱫᱟ᱾ ᱚᱱᱟᱛᱮ ᱤᱧᱟᱹᱜ ᱚᱱᱚᱬᱦᱮ ᱦᱚᱸ ᱱᱟᱥᱮ ᱡᱮᱞᱮᱧᱚᱜ ᱠᱟᱱᱟ᱾ ᱟᱫᱚ ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱱᱮᱥᱟᱜ ᱯᱟᱴᱟᱵᱤᱸᱫᱷᱟᱹ ᱯᱚᱨᱚᱵᱽ᱾ ᱥᱤᱞᱫᱟᱹ ᱥᱩᱨ ᱚᱲᱜᱚᱸᱫᱟ, ᱚᱸᱰᱮ ᱜᱮ ᱦᱩᱭᱩᱜ ᱯᱟᱴᱟᱵᱤᱸᱫᱷᱟᱹ ᱯᱚᱨᱚᱵᱽ᱾ ᱞᱟᱹᱭ ᱛᱚᱨᱟ ᱜᱮ ᱵᱩᱜᱤ, ᱱᱚᱣᱟ ᱥᱩᱨ ᱨᱮᱜᱮ ᱠᱟᱢᱟᱨᱵᱟᱸᱫᱤ ᱟᱛᱳ᱾ ᱚᱸᱰᱮ ᱜᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱭ ᱡᱟᱱᱟᱢ ᱞᱮᱱᱟ᱾ ᱫᱤᱱ ᱫᱚ ᱴᱷᱟᱲᱚᱢ ᱮᱱᱟ ᱵᱤᱡᱚᱭᱟ ᱫᱚᱥᱚᱢᱤ ᱫᱚᱥᱟᱨ ᱛᱟᱨ ᱫᱚᱥᱟᱨ᱾ ᱧᱮᱞ ᱟᱹᱜᱩ ᱯᱟᱹᱦᱤᱞ ᱫᱚ ᱮᱱᱛᱮ ᱵᱤᱡᱚᱭᱟ ᱫᱚᱥᱚᱢᱤ ᱧᱤᱫᱟᱹ ᱫᱟᱸᱥᱟᱭ, ᱠᱟᱨᱟᱢ, ᱥᱟᱲᱯᱟ, ᱱᱚᱣᱟ ᱠᱚᱜᱮ ᱠᱚ ᱮᱱᱮᱡ ᱛᱟᱦᱮᱸᱫ᱾ ᱫᱚᱥᱟᱨ ᱦᱤᱞᱳᱜ ᱫᱚ ᱯᱚᱨᱚᱵᱽ ᱠᱚ ᱮᱱᱮᱡ ᱛᱟᱦᱮᱸᱫ᱾ ᱛᱟᱨᱟᱥᱤᱧ ᱫᱮᱞᱟ ᱫᱮᱞᱤ, ᱟᱹᱭᱩᱵ ᱛᱮᱫᱚ ᱡᱮᱡᱟᱨ ᱠᱚ ᱨᱩᱣᱟᱹᱲ᱾ ᱱᱚᱰᱮ ᱫᱚ ᱵᱟᱵᱟ ᱵᱷᱳᱭᱨᱳᱵ ᱵᱚᱸᱜᱟ ᱛᱷᱟᱱ ᱢᱮᱱᱟᱜ᱾ ᱫᱤᱠᱩ ᱜᱮᱠᱚ ᱵᱚᱸᱜᱟᱭᱟ, ᱵᱚᱞᱮ ᱫᱤᱠᱩᱭᱤᱡ ᱜᱮ ᱵᱚᱸᱜᱟ᱾ ᱢᱮᱱᱠᱷᱟᱱ ᱥᱟᱱᱟᱢ ᱜᱮᱠᱚ ᱢᱟᱱᱚᱛᱟᱭᱟ᱾ ᱞᱟᱹᱭ ᱠᱟᱛᱷᱟ ᱵᱟᱝᱢᱟ ᱧᱤᱫᱟᱹ ᱵᱷᱤᱛᱟᱹᱨ ᱛᱮ ᱵᱷᱳᱭᱨᱳᱵ ᱵᱚᱸᱜᱟ ᱫᱚ ᱢᱟᱨᱟᱝ ᱯᱩᱠᱷᱨᱤ ᱛᱮᱭᱟᱨᱮᱫ ᱛᱟᱦᱮᱸᱫ᱾ ᱥᱤᱢ ᱥᱟᱺᱰᱤ ᱨᱟᱜ ᱠᱮᱫ ᱠᱷᱟᱱ ᱠᱟᱹᱢᱤ ᱫᱚ ᱦᱟᱹᱯᱤᱫ ᱮᱱᱟ᱾ ᱚᱸᱰᱮ ᱜᱮ ᱥᱤᱢ ᱥᱟᱺᱰᱤ ᱯᱟᱥᱟᱱ ᱩᱛᱟᱹᱨ ᱟᱠᱟᱱ᱾ ᱛᱚᱵᱮ ᱥᱳᱨ ᱥᱟᱺᱜᱤᱧ ᱠᱚᱣᱟᱜ ᱧᱮᱞᱚᱜ ᱫᱚᱢᱮ ᱜᱮ ᱢᱟᱱᱟᱣ ᱜᱩᱱᱟᱹᱣ, ᱚᱠᱚᱭ ᱚᱠᱟ ᱞᱮᱠᱟ ᱢᱟᱱᱚᱛ ᱚᱱᱠᱟ ᱵᱚᱸᱜᱟ ᱥᱟᱯᱟᱵ ᱠᱚ ᱤᱫᱤᱭᱟ᱾ ᱫᱤᱱ ᱥᱮᱴᱮᱨᱚᱜ ᱞᱟᱦᱟ ᱠᱷᱚᱱ ᱜᱮ 12 ᱢᱚᱣᱡᱟ ᱨᱮᱱ ᱢᱟᱹᱡᱷᱤ ᱥᱟᱶᱛᱮ ᱥᱚᱨᱠᱟᱨᱤ ᱜᱟᱹᱞᱤᱢ ᱫᱩᱲᱩᱵ ᱠᱟᱛᱮ ᱠᱩᱢᱩᱴ ᱠᱚ ᱛᱮᱭᱟᱨᱟ᱾ ᱚᱠᱟ ᱞᱮᱠᱟᱨᱮ ᱱᱩᱱ ᱢᱟᱨᱟᱝ ᱯᱚᱨᱚᱵᱽ ᱱᱟᱯᱟᱭ ᱛᱮᱠᱚ ᱥᱩᱥᱟᱹᱨᱟ᱾ ᱚᱠᱟ ᱠᱚᱨᱮ ᱯᱮᱱᱰᱮᱞ, ᱚᱠᱟ ᱠᱚᱨᱮ ᱪᱮᱫ ᱫᱚᱠᱟᱱ, ᱥᱟᱱᱟᱢ ᱜᱮ ᱪᱤᱱᱦᱟᱹ ᱩᱛᱟᱹᱨᱟᱠᱚ᱾ ᱚᱠᱚᱭ ᱠᱚ ᱫᱚᱠᱟᱱ ᱞᱟᱹᱜᱤᱫᱚᱜ ᱠᱟᱱ, ᱩᱱᱠᱩ ᱢᱟ ᱫᱚᱢᱮ ᱜᱮ ᱩᱨᱩᱥᱩᱨᱩ, ᱚᱠᱟ ᱞᱮᱠᱟᱛᱮ ᱫᱚᱠᱟᱱ ᱠᱚ ᱥᱟᱡᱟᱣ ᱛᱟᱠᱚ, ᱞᱟᱦᱟ ᱠᱷᱚᱱ ᱜᱮ ᱟᱸᱜᱟ ᱟᱹᱭᱩᱵ ᱡᱚᱦᱚᱲ ᱛᱟᱦᱮᱱᱟᱠᱚ᱾ ᱱᱟᱥᱮᱢ ᱛᱟᱭᱚᱢ ᱞᱮᱱᱠᱷᱟᱱ ᱡᱟᱭᱜᱟ ᱜᱮ ᱵᱟᱢ ᱧᱟᱢ᱾ ᱵᱤᱡᱚᱭᱟ ᱫᱚᱥᱚᱢᱤ ᱫᱚᱥᱟᱨ ᱠᱷᱚᱱ ᱜᱮ ᱫᱚᱠᱟᱱ ᱠᱚ ᱵᱟᱹᱭᱥᱟᱹᱣ᱾ ᱱᱮᱥ ᱦᱚᱸ ᱠᱚᱢᱤᱴᱤ ᱥᱮᱫ ᱠᱷᱚᱱ ᱱᱮᱣᱛᱟ ᱵᱟᱨᱛᱮ ᱞᱮᱱ ᱜᱚᱢᱠᱮ ᱥᱟᱶᱛᱮ ᱯᱟᱨᱜᱟᱱᱟ ᱵᱟᱵᱟ, ᱱᱮᱛᱟ ᱢᱚᱱᱛᱨᱤ ᱠᱚ ᱥᱮᱴᱮᱨ ᱞᱮᱱ᱾ ᱥᱤᱸᱜᱟᱹᱲ ᱛᱚᱨᱟ ᱜᱚᱢᱠᱮ ᱠᱚ ᱟᱛᱟᱝ ᱫᱟᱨᱟᱢ ᱛᱟᱭᱚᱢ ᱜᱮ ᱢᱟᱱᱚᱛᱤᱭᱟᱹ ᱵᱤᱨ ᱢᱚᱱᱛᱨᱤ ᱵᱤᱨ ᱵᱟᱦᱟ ᱦᱟᱸᱥᱫᱟ ᱥᱟᱶᱛᱮ ᱟᱭᱢᱟ ᱜᱚᱢᱠᱮ ᱠᱚ ᱜᱟᱞᱚᱪ ᱛᱟᱞᱟ ᱨᱮᱜᱮ ᱠᱤᱪᱷᱩ ᱯᱩᱛᱷᱤ ᱫᱚᱠᱚ, ᱯᱚᱛᱚᱵ ᱫᱚᱠᱚ ᱩᱰᱷᱟᱹᱣ ᱠᱮᱫ᱾ ᱢᱟᱱᱚᱛᱤᱭᱟᱹᱭ ᱢᱮᱱ ᱠᱮᱫᱟ, "ᱤᱧ ᱫᱚ ᱥᱟᱱᱛᱟᱲ ᱠᱟᱹᱱᱟᱹᱧ, ᱥᱟᱱᱛᱟᱲᱟᱜ ᱠᱟᱹᱢᱤ ᱨᱮᱫᱚ ᱜᱚᱲᱚ ᱨᱮᱜᱮ ᱢᱤᱱᱟᱹᱧ᱾" ᱢᱚᱱᱛᱨᱤ ᱜᱷᱚᱱᱴᱟ ᱯᱤᱴᱟᱹᱣ ᱥᱟᱶᱛᱮ ᱜᱟᱹᱦᱩᱞ ᱜᱩᱵᱟᱝ ᱰᱷᱟᱠ ᱴᱟᱢᱟᱠ ᱟᱛᱮ ᱯᱚᱨᱚᱵᱽ ᱮᱱᱮᱡ ᱠᱟᱛᱮ ᱜᱮ ᱯᱚᱨᱚᱵᱽ ᱫᱚᱠᱚ ᱩᱰᱟᱹᱣ ᱥᱟᱹᱜᱩᱱ ᱠᱮᱫᱟ᱾ ᱵᱟᱨ ᱥᱮᱨᱢᱟ ᱵᱚᱛᱚᱨᱟᱱ ᱠᱳᱨᱳᱱᱟ ᱦᱚᱛᱮᱛᱮ ᱡᱟᱣᱨᱟ ᱢᱟᱱᱟ ᱛᱟᱦᱮᱸ ᱠᱟᱱᱟ᱾ ᱧᱮᱞ ᱮᱱᱟ, ᱱᱮᱥ ᱫᱚ ᱡᱟᱹᱥᱛᱤ ᱠᱷᱚᱱ ᱟᱹᱰᱤ ᱡᱟᱹᱥᱛᱤ ᱠᱚ ᱡᱟᱣᱨᱟᱭᱮᱱ᱾ ᱥᱟᱺᱜᱤᱧ ᱥᱟᱺᱜᱤᱧ ᱠᱷᱚᱱ ᱵᱟᱥ ᱢᱚᱴᱚᱨ ᱛᱮ ᱦᱚᱲ ᱢᱟ ᱵᱩᱨᱩᱫ ᱵᱩᱨᱩᱫ, ᱦᱟᱱᱛᱮ ᱩᱛᱛᱚᱨ ᱵᱚᱝᱜᱚ, ᱱᱟᱛᱮ ᱱᱟᱢᱟᱞ ᱫᱤᱥᱚᱢ, ᱵᱤᱦᱟᱨ, ᱡᱷᱟᱲᱠᱷᱚᱸᱰ, ᱩᱲᱤᱥᱥᱟ ᱠᱷᱚᱱ ᱦᱚᱸ ᱥᱟᱸᱜᱮ ᱜᱮ᱾ ᱱᱮᱯᱟᱞ, ᱵᱟᱝᱞᱟᱫᱮᱥ ᱠᱷᱚᱱ ᱠᱚ ᱦᱮᱡ ᱞᱮᱱᱟ ᱱᱮᱥ ᱫᱚ᱾ ᱯᱚᱨᱚᱵᱽ ᱴᱟᱺᱰᱤ ᱨᱮ ᱢᱚᱱ ᱠᱩᱥᱤ ᱠᱚ ᱫᱟᱬᱟᱱ ᱠᱟᱱᱟ, ᱦᱚᱭᱛᱚ ᱜᱟᱛᱮ ᱠᱚ ᱥᱟᱶ ᱧᱟᱯᱟᱢ ᱦᱩᱭᱩᱜ ᱟᱸᱥᱛᱮ᱾ ᱟᱭᱢᱟ ᱜᱮ ᱟᱠᱚ ᱪᱮᱫ ᱠᱚ ᱦᱟᱛᱟᱣ ᱥᱟᱱᱟᱭᱮᱫ ᱠᱚ, ᱚᱱᱟᱜᱮ ᱯᱤᱪᱷᱟᱹ ᱠᱟᱛᱮᱫ ᱠᱚ ᱫᱚᱨᱫᱟᱢ᱾ ᱟᱭᱢᱟ ᱞᱮᱠᱟᱱ ᱫᱩᱨᱤᱵᱽ ᱜᱮᱠᱚ ᱟᱹᱜᱩ ᱟᱠᱟᱫ᱾ ᱴᱟᱢᱟᱠ ᱛᱩᱢᱫᱟᱜ ᱠᱷᱚᱱ ᱮᱦᱚᱵ ᱠᱟᱛᱮᱫ ᱱᱟᱦᱮᱞ, ᱤᱥᱤ ᱟᱲᱟᱨ, ᱯᱟᱨᱠᱚᱢ, ᱠᱚᱲᱦᱟ ᱠᱷᱩᱱᱛᱤ ᱦᱚᱸ, ᱛᱤᱨᱭᱳ ᱵᱟᱱᱟᱢ, ᱟᱜᱼᱥᱟᱨ ᱠᱟᱹᱯᱤ, ᱛᱟᱲᱣᱟᱨᱤ ᱮᱢᱟᱱ᱾ ᱵᱤᱨ ᱫᱤᱥᱚᱢ ᱠᱷᱚᱱ ᱠᱚ ᱟᱹᱜᱩ ᱟᱠᱟᱫ ᱨᱟᱱᱩᱨᱟᱱ, ᱞᱟᱢᱟ, ᱜᱷᱚᱸᱜᱚ ᱥᱟᱠᱟᱢ ᱫᱩᱨᱤᱵᱽ, ᱱᱚᱛᱮ ᱦᱟᱴᱟᱜ ᱰᱟᱹᱞᱤᱡ, ᱯᱟᱛᱲᱟ ᱯᱷᱩᱲᱩᱜ ᱡᱷᱚᱛᱚ ᱪᱷᱟᱹᱯᱞᱟᱹᱣ ᱟᱠᱟᱱᱟ ᱯᱩᱛᱷᱤ ᱯᱚᱛᱚᱵ ᱥᱴᱚᱞ᱾ ᱠᱩᱲᱤ ᱦᱚᱯᱚᱱ ᱠᱚᱣᱟᱜ ᱵᱷᱤᱲ ᱢᱟ ᱞᱩᱜᱽᱲᱤ ᱫᱚᱠᱟᱱ ᱨᱮ, ᱞᱟᱹᱰᱩ ᱢᱤᱴᱷᱟᱹᱭ ᱫᱚᱠᱟᱱ ᱢᱟ ᱡᱚᱢ ᱞᱟᱹᱜᱤᱫ ᱠᱚ ᱦᱚᱦᱚᱭ᱾ ᱵᱤᱱᱟᱹ ᱦᱚᱦᱚ ᱛᱮᱜᱮ ᱦᱟᱺᱰᱤ ᱯᱟᱹᱣᱨᱟᱹ ᱞᱚᱵᱚᱲ ᱜᱷᱚᱱᱴᱚ ᱴᱷᱮᱱ ᱢᱟ ᱮᱦᱮᱨ ᱡᱤᱠᱤ ᱢᱮᱱᱟᱜ ᱠᱚᱜᱮ ᱞᱮᱛᱟᱲ ᱜᱮ᱾ ᱯᱟᱹᱦᱤᱞ ᱨᱮᱱᱟᱜ ᱠᱟᱛᱷᱟ ᱱᱟᱥᱮ ᱱᱚᱰᱮ ᱞᱟᱹᱭ ᱛᱚᱨᱟᱜ ᱠᱟᱱᱟ᱾ ᱯᱟᱹᱦᱤᱞ ᱫᱚ ᱧᱮᱞᱚᱜ ᱛᱟᱦᱮᱸᱫ ᱡᱩᱨᱤ ᱠᱩᱲᱤ ᱜᱟᱛᱮ ᱠᱟᱛᱮ ᱟᱹᱠᱤᱱᱟᱜ ᱢᱚᱱᱮᱨ ᱠᱟᱛᱷᱟ ᱠᱤᱱ ᱥᱚᱫᱚᱨ ᱥᱮᱨᱮᱧ ᱛᱟᱞᱟᱛᱮ᱾ ᱫᱟᱦᱲᱤ ᱟᱠᱟᱱ ᱠᱚᱲᱟ ᱢᱟ ᱠᱟᱴᱟᱯ ᱠᱟᱴᱟᱯ ᱫᱚᱱ ᱟᱛᱮ ᱜᱮ ᱦᱟᱨᱢᱚᱱᱤ ᱠᱚᱴᱟᱵ᱾ ᱧᱮᱧᱮᱞ ᱠᱚᱢᱟ ᱨᱟᱹᱥᱠᱟᱹ ᱦᱩᱞᱟᱹᱥ ᱟᱛᱮ ᱫᱩᱞᱟᱹᱲ ᱜᱟᱢᱪᱷᱟ ᱛᱮᱠᱚ ᱮᱣᱮᱨ, ᱟᱨ ᱦᱚᱲ ᱠᱚᱢᱟ ᱴᱷᱳᱞ ᱠᱟᱛᱮ ᱠᱚ ᱮᱥᱮᱫ ᱠᱟᱠᱚᱣᱟ᱾ ᱢᱟᱨᱮ ᱜᱟᱛᱮ ᱥᱟᱶ ᱟᱪᱠᱟ ᱧᱟᱯᱟᱢ ᱨᱮ ᱢᱩᱞᱩᱡ ᱢᱟᱪᱷᱟ ᱞᱟᱸᱫᱟ᱾ ᱞᱟᱹᱰᱩ ᱫᱚᱠᱟᱱ ᱥᱩᱨ ᱠᱚᱨᱮ ᱫᱚ ᱚᱱᱟ ᱟᱢ ᱛᱮᱜᱮᱢ ᱪᱷᱟᱸᱫᱟ᱾ ᱢᱚᱱᱮᱨ ᱜᱟᱛᱮ ᱧᱟᱢ ᱟᱥᱛᱮ ᱦᱩᱨᱤ ᱵᱤᱠᱚᱞ ᱢᱚᱱᱮ, ᱚᱱᱟ ᱛᱮᱜᱮ ᱜᱟᱱᱮ ᱢᱟᱛᱚ ᱟᱹᱪᱩᱨᱚᱜ ᱠᱟᱱ ᱜᱷᱟᱱᱮ ᱜᱷᱟᱱᱮ᱾ ᱧᱮᱯᱮᱞ ᱧᱟᱯᱟᱢ ᱛᱤᱱᱟᱹᱜ ᱩᱛᱤ ᱥᱩᱛᱤ ᱠᱚ ᱛᱷᱩᱛᱤ, ᱫᱟᱬᱟᱱ ᱠᱟᱱᱟ ᱠᱚ ᱥᱟᱯᱟᱵ ᱠᱟᱛᱮ ᱛᱤ ᱛᱤ᱾ ᱵᱟᱯᱟᱠ ᱠᱚᱠᱚ ᱧᱟᱯᱟᱢ ᱨᱩᱣᱟᱹᱲ ᱛᱟᱦᱮᱸᱫ᱾ ᱱᱟᱣᱟ ᱧᱮᱯᱮᱞ ᱧᱟᱯᱟᱢ ᱠᱚᱦᱚᱸ ᱠᱚ ᱡᱩᱨᱤ ᱡᱚᱛᱟᱜ ᱛᱟᱦᱮᱸᱫ᱾ ᱩᱱ ᱨᱮᱱᱟᱜ ᱯᱚᱨᱚᱵᱽ ᱧᱮᱧᱮᱞ ᱨᱟᱹᱥᱠᱟᱹ ᱫᱚ ᱮᱠᱟᱞ ᱡᱩᱫᱟᱹ ᱜᱮ᱾ ᱯᱟᱨᱚᱢ ᱟᱠᱟᱱ ᱫᱤᱱ ᱫᱚ ᱟᱫᱚ ᱵᱟᱝ ᱨᱩᱣᱟᱹᱲᱟ ᱥᱟᱹᱨᱤᱜᱮ᱾ ᱱᱮᱵᱮᱛᱟᱨ ᱫᱚ ᱚᱠᱛᱚ ᱵᱟᱹᱱᱩᱜᱼᱟ᱾ ᱥᱟᱢᱟᱝ ᱧᱟᱯᱟᱢ, ᱦᱮᱞᱳ, ᱦᱟᱭ ᱟᱛᱮ ᱜᱮ ᱯᱟᱨᱚᱢ ᱪᱟᱞᱟᱜ ᱠᱟᱱᱟ ᱠᱚ᱾ ᱤᱥᱤ ᱥᱮᱨᱢᱟ ᱢᱟᱲᱟᱝ ᱯᱟᱴᱟᱵᱤᱸᱫᱟᱹ ᱯᱚᱨᱚᱵᱽ ᱨᱮᱜᱮ ᱜᱟᱱᱥᱩ ᱟᱨ ᱨᱟᱫᱷᱤ ᱧᱟᱯᱟᱢ ᱠᱟᱛᱮ ᱜᱮ ᱡᱩᱨᱤ ᱡᱚᱛᱟ ᱞᱮᱱᱟ ᱠᱤᱱ᱾ ᱱᱮᱥ ᱱᱚᱰᱮ ᱦᱮᱡ ᱠᱟᱛᱮ ᱢᱟᱨᱮ ᱠᱟᱛᱷᱟ ᱠᱤᱱ ᱫᱤᱥᱟᱹᱭ ᱛᱤᱱᱟᱹᱜ ᱵᱚᱱᱚᱫᱚᱞ ᱟᱠᱟᱱᱟ᱾ ᱱᱚᱛᱮ ᱮᱱᱮᱡ ᱴᱟᱺᱰᱤ ᱨᱮᱱᱟᱜ ᱞᱟᱴ ᱞᱟᱜᱟᱣ ᱟᱠᱟᱱᱟ᱾ ᱨᱩᱥᱤᱠᱟ ᱢᱚᱱᱮ ᱠᱩᱲᱤ ᱠᱚᱢᱟ ᱞᱮᱣᱮᱨ ᱠᱚᱫᱚᱨ ᱠᱚ ᱦᱤᱞᱟᱹᱜ, ᱟᱨ ᱠᱚᱲᱟ ᱠᱚᱢᱟ ᱨᱮᱜᱽᱲᱟ ᱴᱟᱢᱟᱠ ᱰᱷᱟᱠ ᱡᱷᱟᱹᱭ ᱠᱚᱨᱛᱟᱞ ᱜᱷᱚᱱᱴᱟ ᱠᱷᱮᱞᱳᱰ ᱟᱛᱮ ᱠᱷᱮᱞᱳᱰ ᱨᱩᱛᱮ ᱟᱠᱷᱲᱟ ᱢᱟᱠᱚ ᱫᱩᱞᱟᱹᱯ ᱫᱩᱞᱟᱹᱣ᱾ ᱵᱮᱨ ᱛᱟᱨᱟᱥᱤᱧ ᱦᱚᱲ ᱴᱷᱮᱞᱟ ᱴᱷᱮᱞᱤ ᱱᱩᱱᱟᱹᱜ ᱜᱮ ᱵᱷᱤᱲᱮᱱ, ᱦᱚᱲ ᱠᱚ ᱟᱯᱟᱫ ᱠᱟᱱᱟ᱾ ᱜᱤᱫᱽᱨᱟᱹ, ᱦᱟᱲᱟᱢ, ᱵᱩᱰᱷᱤ, ᱥᱤ ᱯᱩᱨᱩᱥ ᱡᱚᱛᱚ ᱜᱷᱟᱱᱮ ᱜᱷᱟᱱᱮ ᱢᱟᱭᱤᱠ ᱛᱮᱠᱚ ᱞᱟᱹᱭᱮᱫ, ᱠᱚᱢᱤᱴᱤᱭᱟᱜ ᱯᱮᱱᱰᱮᱞ ᱠᱷᱚᱱ ᱜᱚᱢᱠᱮ ᱠᱚᱣᱟᱜ ᱢᱚᱴᱟ ᱢᱚᱴᱟ ᱞᱮᱠᱪᱟᱨ ᱟᱸᱡᱚᱢ ᱦᱤᱡᱩᱜ ᱠᱟᱱᱟ᱾ ᱯᱟᱴᱟᱵᱤᱸᱫᱟᱹ ᱯᱚᱨᱚᱵᱽ ᱱᱤᱛᱚᱜ ᱫᱷᱟᱹᱨᱛᱤ ᱡᱟᱠᱟᱛ ᱨᱩᱯᱮ ᱧᱟᱢ ᱟᱠᱟᱫ᱾ ᱱᱚᱣᱟ ᱯᱚᱨᱚᱵᱽ ᱥᱟᱱᱛᱟᱲ ᱠᱚᱣᱟᱜ ᱜᱚᱨᱚᱵᱽ᱾ ᱱᱚᱣᱟ ᱯᱚᱨᱚᱵᱽ ᱩᱛᱱᱟᱹᱣ ᱞᱟᱹᱜᱤᱫ ᱜᱚᱢᱠᱮ ᱠᱚᱢᱟ ᱢᱚᱱ ᱠᱩᱥᱤ ᱠᱚ ᱞᱮᱠᱪᱟᱨ ᱠᱮᱫ᱾ ᱫᱤᱥᱚᱢ ᱦᱚᱲᱟᱜ ᱫᱟᱹᱵᱤ ᱫᱚ ᱱᱤᱭᱟᱹ, ᱫᱟᱜ, ᱨᱟᱪᱟᱥᱮᱫ ᱟᱨ ᱡᱤᱨᱟᱹᱣ ᱛᱟᱦᱮᱱ ᱨᱮᱱᱟᱜ ᱵᱮᱵᱚᱥᱛᱟ ᱦᱩᱭᱩᱜ ᱢᱟ᱾ ᱚᱱᱟ ᱛᱟᱞᱟ ᱨᱮᱜᱮ ᱮᱢᱯᱤ ᱢᱟᱱᱚᱛᱟᱱ ᱠᱩᱱᱟᱹᱨ ᱦᱮᱢᱵᱨᱚᱢ ᱡᱳᱨ ᱧᱚᱜ ᱜᱮ ᱢᱮᱱ ᱥᱚᱫᱚᱨ ᱠᱮᱫᱟᱭ, ᱯᱚᱨᱚᱵᱽ ᱨᱮ ᱱᱩᱱᱟᱹᱜ ᱦᱚᱲ ᱵᱚᱱ ᱡᱟᱣᱨᱟ ᱟᱠᱟᱱᱟ, ᱧᱮᱞ ᱛᱮᱫᱚ ᱟᱹᱰᱤ ᱜᱚᱨᱚᱵᱽ ᱜᱮ, ᱢᱮᱱᱠᱷᱟᱱ ᱡᱩᱢᱤᱫ ᱫᱚ ᱵᱟᱹᱱᱩᱜ ᱛᱟᱵᱚᱱ᱾ ᱫᱤᱱ ᱜᱮ ᱞᱟᱹᱭ ᱫᱟᱵᱚᱱ ᱡᱩᱢᱤᱫ ᱠᱟᱛᱷᱟ, ᱛᱤᱥ ᱟᱫᱚ ᱵᱚᱱ ᱡᱩᱢᱤᱫᱚᱜᱼᱟ? ᱟᱵᱚᱣᱟᱜ ᱡᱟ ᱚᱵᱚᱥᱛᱟ, ᱡᱩᱢᱤᱫ ᱫᱚ ᱡᱟᱹᱱᱤᱡ ᱛᱤᱥ ᱦᱚᱸ ᱵᱟᱝ ᱦᱩᱭᱩᱜ᱾ ᱢᱮᱱᱠᱷᱟᱱ ᱢᱚᱱᱮ ᱞᱮᱠᱷᱟᱱ ᱠᱟᱹᱢᱤ ᱫᱚᱵᱚᱱ ᱠᱟᱹᱢᱤ ᱫᱟᱲᱮᱭᱟᱜ ᱜᱮᱭᱟ᱾ ᱤᱧ ᱯᱚᱨᱚᱵᱽ ᱴᱟᱺᱰᱤ ᱩᱛᱱᱟᱹᱣ ᱵᱟᱠᱷᱨᱟᱛᱮ 50,000 ᱴᱟᱠᱟᱧ ᱮᱢᱚᱜᱼᱟ᱾ ᱟᱫᱚ ᱱᱚᱰᱮᱱ ᱠᱚᱢᱤᱴᱤ ᱦᱚᱲ ᱜᱮ ᱚᱠᱟ ᱞᱮᱠᱟᱨᱮ ᱠᱟᱹᱢᱤ ᱨᱮᱠᱚ ᱞᱟᱜᱟᱣ᱾ ᱤᱱᱟᱹ ᱜᱷᱟᱹᱲᱤᱡ ᱛᱤ ᱛᱷᱟᱭᱚ ᱨᱮᱱᱟᱜ ᱥᱟᱰᱮ ᱟᱸᱡᱚᱢᱮᱱᱟ᱾ ᱧᱩᱛᱟᱹᱛ ᱥᱟᱶᱛᱮ ᱱᱚᱝᱠᱟ ᱰᱟᱦᱟᱨ ᱨᱮᱰᱮᱫ ᱮᱱᱟ, ᱦᱚᱲ ᱜᱮ ᱵᱟᱠᱚ ᱛᱟᱲᱟᱢ ᱫᱟᱲᱮᱭᱟᱜ ᱠᱟᱱᱟ᱾ ᱚᱠᱚᱭ ᱠᱚᱫᱚ ᱠᱚ ᱢᱮᱢᱮᱱ ᱠᱟᱱᱟ, "ᱜᱚᱰᱟᱜ ᱠᱟᱹᱱᱟᱹᱧ ᱵᱟᱪᱷᱟ, ᱟᱫᱚ ᱛᱤᱥ ᱦᱚᱸ ᱵᱟᱹᱧ ᱦᱤᱡᱩᱜ᱾" ᱟᱭᱢᱟ ᱦᱚᱲ ᱜᱮ ᱯᱚᱨᱚᱵᱽ ᱴᱟᱺᱰᱤ ᱜᱮ ᱵᱟᱠᱚ ᱥᱮᱴᱮᱨ ᱫᱟᱲᱮᱭᱟᱫᱟ᱾ ᱥᱟᱺᱜᱤᱧ ᱠᱷᱚᱱ ᱜᱮ ᱜᱚᱴ ᱠᱟᱛᱮ ᱠᱚ ᱨᱩᱣᱟᱹᱲ ᱱᱟᱯᱚᱲ ᱮᱱᱟ᱾ ᱠᱚᱢᱤᱴᱤᱭᱟᱜ ᱢᱟᱭᱤᱠ ᱠᱷᱚᱱ ᱜᱮ ᱩᱪᱷᱟᱹᱱ, ᱱᱮᱥ ᱫᱚ ᱤᱱᱠᱟᱹ ᱜᱮ᱾ ᱱᱚᱝᱠᱟ ᱠᱟᱛᱮ ᱜᱮ ᱱᱮᱥᱟᱜ ᱯᱟᱴᱟᱵᱤᱸᱫᱷᱟᱹ ᱯᱚᱨᱚᱵᱽ ᱫᱚ ᱦᱩᱭ ᱥᱟᱹᱛ ᱮᱱ᱾ ᱥᱟᱱᱟᱢ ᱠᱚᱜᱮ ᱱᱟᱯᱟᱭ ᱛᱮ ᱡᱮᱡᱟᱨ ᱚᱲᱟᱜ ᱨᱩᱣᱟᱹᱲ ᱛᱟᱵᱚᱱ ᱯᱮ᱾ ᱱᱮᱥ ᱵᱟᱝ ᱯᱩᱨᱟᱹᱣ ᱞᱮᱱ ᱟᱸᱥ ᱯᱩᱨᱟᱹᱣ ᱟᱥᱟᱛᱮ ᱠᱟᱞᱚᱢ ᱫᱚ ᱦᱤᱡᱩᱜ ᱯᱮ᱾ ᱡᱚᱦᱟᱨ ᱜᱮ ᱜᱚᱢᱠᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ ᱜᱮ᱾ ᱢᱟᱱᱚᱛᱟᱱ ᱱᱤᱨᱚᱧᱡᱚᱱ ᱠᱤᱥᱠᱩ, ᱱᱮᱥᱟᱜ ᱯᱟᱴᱟᱵᱤᱸᱫᱷᱟᱹ ᱯᱚᱨᱚᱵᱽ ᱱᱚᱣᱟ ᱵᱟᱠᱷᱨᱟ ᱛᱮ ᱟᱵᱚᱱᱮ ᱚᱱᱚᱬᱦᱮ ᱟᱬᱛᱤ ᱟᱸᱡᱚᱢᱟᱫ ᱵᱚᱱᱟᱭ᱾ ᱛᱚ ᱱᱚᱣᱟ ᱚᱱᱚᱬᱦᱮ ᱠᱚᱫᱚ ᱚᱠᱟ ᱨᱚᱠᱚᱢ ᱚᱱᱚᱬᱦᱮ ᱦᱟᱸᱜ ᱠᱷᱟᱱ ᱜᱚᱫᱽᱫᱚ ᱚᱱᱚᱬᱦᱮ ᱦᱚᱸᱵᱚᱱ ᱢᱮᱱ ᱫᱟᱲᱮᱭᱟᱜᱼᱟ᱾ ᱛᱚ ᱚᱱᱚᱬᱦᱮ ᱫᱚ ᱱᱚᱣᱟ ᱦᱚᱸ ᱠᱟᱱ ᱜᱮᱭᱟ ᱱᱟᱝ, ᱵᱟᱝᱟ ᱢᱮᱱᱛᱮ ᱫᱚ ᱵᱟᱝᱟ᱾ ᱚᱱᱚᱬᱦᱮ ᱨᱮᱱᱟᱜ ᱨᱩᱯ ᱠᱚ ᱠᱟᱹᱡ ᱦᱟᱱᱛᱮ ᱱᱟᱛᱮ ᱯᱟᱞᱴᱟᱜᱼᱟ᱾ ᱟᱫᱚ ᱟᱸᱡᱚᱢ ᱠᱮᱫᱟ ᱵᱚᱱ ᱟᱭᱟᱜ ᱥᱤᱨᱡᱚᱱ ᱚᱱᱚᱬᱦᱮ᱾ ᱛᱚ ᱱᱚᱣᱟ ᱚᱱᱚᱬᱦᱮ ᱟᱵᱚᱱᱟᱜ ᱯᱚᱨᱚᱵᱽ ᱤᱫᱤ ᱠᱟᱛᱮ ᱡᱟᱦᱟᱸ ᱪᱤᱛᱟᱹᱨ ᱠᱚ ᱥᱟᱵ ᱨᱟᱠᱟᱵ ᱟᱠᱟᱱᱟ ᱥᱮ ᱥᱟᱵ ᱨᱟᱠᱟᱵ ᱟᱠᱟᱫᱟᱭ, ᱟᱹᱰᱤ ᱱᱟᱯᱟᱭ᱾ ᱡᱮ ᱯᱚᱨᱚᱵᱽ ᱨᱮ ᱫᱚ ᱚᱱᱠᱟ ᱦᱩᱭᱩᱜ ᱠᱟᱱ ᱜᱮᱭᱟ ᱱᱟᱝ, ᱡᱮ ᱩᱱᱟᱹᱜ ᱚᱠᱟ ᱠᱚᱫᱚ ᱨᱟᱹᱥᱠᱟᱹ ᱨᱮᱱᱟᱜ, ᱚᱠᱟ ᱠᱚᱫᱚ ᱟᱵᱚᱱ ᱵᱷᱤᱛᱤᱨ ᱨᱮ ᱡᱩᱫᱤ ᱜᱟᱹᱦᱤᱨ ᱵᱷᱟᱵᱽ ᱛᱮᱵᱚᱱ ᱧᱮᱞᱟ, ᱚᱱᱟ ᱫᱚ ᱟᱹᱰᱤ ᱟᱭᱢᱟ ᱜᱚᱨᱚᱵᱽ ᱦᱚᱸ ᱛᱟᱦᱮᱱ ᱠᱟᱱᱟ ᱪᱮᱛᱟᱱ ᱨᱮ, ᱟᱨ ᱵᱷᱤᱛᱨᱤ ᱨᱮ ᱠᱷᱟᱱ ᱫᱚ ᱚᱱᱟ ᱜᱚᱨᱚᱵᱽ ᱫᱚ ᱮᱱᱛᱮ ᱱᱮᱛᱮᱜ ᱠᱟᱱᱟ᱾ ᱚᱱᱟ ᱫᱚ ᱯᱚᱨᱚᱵᱽ ᱨᱮᱱᱟᱜ ᱜᱮ ᱢᱤᱫᱴᱟᱝ ᱢᱩᱴᱷᱟᱹᱱ, ᱢᱤᱫ ᱨᱚᱠᱚᱢᱟᱜ ᱢᱩᱴᱷᱟᱹᱱ ᱚᱱᱟ ᱫᱚ ᱠᱚ ᱢᱮᱛᱟᱜᱼᱟ᱾ ᱢᱤᱫ ᱥᱮᱫ ᱞᱮᱠᱟᱛᱮᱢ ᱠᱚᱭᱚᱜ ᱞᱮᱠᱷᱟᱱ ᱚᱱᱟ ᱫᱚ ᱱᱟᱯᱟᱭ, ᱟᱨ ᱢᱤᱫ ᱥᱮᱫ ᱞᱮᱠᱟᱛᱮᱢ ᱠᱚᱭᱚᱜ ᱞᱮᱠᱷᱟᱱ ᱚᱱᱟ ᱫᱚ ᱠᱟᱹᱴᱤᱡ ᱪᱟᱞᱟᱝ ᱟᱵᱚᱱᱟᱜ ᱠᱷᱟᱸᱜᱚᱲ ᱫᱚᱭ ᱟᱹᱜᱩᱭ ᱜᱮᱭᱟ᱾ ᱛᱚ ᱮᱱᱛᱮ ᱨᱮᱦᱚᱸ ᱯᱟᱴᱟᱵᱤᱸᱫᱷᱟᱹ ᱫᱚ ᱦᱩᱭᱩᱜ ᱠᱟᱱᱟ ᱟᱨ ᱦᱩᱭᱩᱜ ᱤᱫᱤᱜᱼᱟ᱾ ᱟᱨ ᱯᱟᱴᱟᱵᱤᱸᱫᱷᱟᱹ ᱨᱮᱱᱟᱜ ᱵᱩᱜᱤ ᱵᱟᱹᱲᱤᱡ ᱦᱮᱲᱮᱢ ᱥᱟᱠᱷᱟ ᱥᱟᱱᱟᱢ ᱵᱚᱱ ᱪᱟᱠᱷᱟᱭᱟ, ᱚᱱᱟ ᱫᱚ ᱟᱵᱚᱱᱟᱜ ᱵᱮᱯᱟᱨ᱾ ᱮᱱᱛᱮ ᱨᱮᱦᱚᱸ ᱚᱱᱚᱞᱤᱭᱟᱹ ᱫᱚᱠᱚ ᱚᱞ ᱤᱫᱤ ᱜᱮᱭᱟ ᱟᱨ ᱚᱱᱚᱞᱤᱭᱟᱹ ᱫᱚ ᱚᱞᱟᱭ, ᱚᱞ ᱜᱮᱛᱟᱭ ᱠᱟᱹᱢᱤ᱾ ᱢᱟ ᱮᱱᱠᱷᱟᱱ ᱟᱫᱚ ᱱᱤᱛᱚᱜ ᱫᱚᱵᱚᱱ ᱦᱮᱡ ᱥᱮᱴᱮᱨ ᱜᱚᱫ ᱟᱠᱟᱱᱟ ᱱᱟᱝ ᱚᱱᱚᱬᱦᱮ ᱨᱮᱱᱟᱜ ᱢᱩᱪᱟᱹᱫ ᱟᱠᱷᱲᱟ ᱥᱮᱫ᱾ ᱛᱚ ᱱᱤᱛᱚᱜ ᱫᱚ ᱢᱩᱪᱟᱹᱫ ᱟᱠᱷᱲᱟ ᱨᱮᱫᱚ ᱟᱫᱚ ᱫᱚᱥᱨᱟ ᱦᱚᱦᱚ ᱟᱹᱠᱤᱱ ᱦᱩᱭᱩᱜᱼᱟ ᱵᱟᱨ ᱦᱚᱲ, ᱡᱟᱦᱟᱸᱭ ᱠᱤᱱ ᱟᱵᱚᱱ ᱮᱱᱟᱝ ᱨᱮᱜᱮ ᱵᱚᱱ ᱯᱩᱪᱩᱡ ᱟᱠᱟᱫ ᱠᱤᱱᱟ ᱥᱮ ᱵᱟᱹᱠᱤᱱ ᱦᱮᱡ ᱥᱮᱴᱮᱨ ᱟᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱥᱩᱨᱡᱚ ᱢᱩᱨᱢᱩ, ᱞᱟᱞᱜᱚᱲ, ᱡᱷᱟᱲᱜᱨᱟᱢ ᱯᱚᱥᱪᱤᱢ ᱢᱮᱫᱽᱱᱤᱯᱩᱨ, ᱢᱟᱱᱚᱛᱟᱱ ᱥᱩᱨᱡᱚ ᱢᱩᱨᱢᱩ᱾ ᱟᱨ ᱤᱱᱟᱹ ᱛᱟᱭᱱᱚᱢ ᱡᱟᱦᱟᱸᱭ ᱫᱚ ᱢᱟᱱᱚᱛᱟᱱ ᱫᱩᱨᱜᱟᱹ ᱪᱚᱨᱚᱱ ᱢᱩᱨᱢᱩ, ᱱᱩᱠᱤᱱ ᱡᱟᱦᱟᱸᱭ ᱡᱩᱫᱤ ᱵᱤᱱ ᱦᱮᱡ ᱥᱮᱴᱮᱨ ᱟᱠᱟᱱᱟ, ᱛᱟᱦᱚᱞᱮ ᱠᱷᱟᱱ ᱟᱹᱵᱤᱱ ᱱᱚᱰᱮ ᱠᱟᱹᱴᱤᱡ ᱛᱟᱨᱟᱥ ᱵᱤᱱ ᱮᱢᱟ ᱱᱟᱝ᱾ ᱟᱫᱚ ᱚᱱᱟ ᱮᱢ ᱞᱮᱠᱷᱟᱱ ᱵᱩᱡᱷᱟᱹᱜᱼᱟ ᱡᱮ ᱟᱹᱵᱤᱱ ᱱᱚᱣᱟ ᱟᱠᱷᱲᱟ ᱨᱮ ᱥᱮᱞᱮᱫ ᱢᱮᱱᱟᱜ ᱵᱤᱱᱟ᱾ ᱥᱩᱨᱡᱚ ᱢᱩᱨᱢᱩ, ᱞᱟᱞᱜᱚᱲ, ᱡᱷᱟᱲᱜᱨᱟᱢ, ᱟᱨ ᱢᱟᱱᱚᱛᱟᱱ ᱫᱩᱨᱜᱟᱹ ᱪᱚᱨᱚᱱ ᱢᱩᱨᱢᱩ, ᱱᱩᱠᱤᱱ ᱟᱹᱵᱤᱱ ᱵᱷᱤᱛᱤᱨ ᱨᱮ ᱡᱩᱫᱤ ᱢᱮᱱᱟᱜ ᱵᱤᱱ ᱠᱷᱟᱱ, ᱢᱟ ᱮᱱᱠᱷᱟᱱ ᱦᱚᱦᱚ ᱦᱩᱭᱩᱜ ᱠᱟᱱᱟ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱹᱵᱤᱱᱟᱜ ᱚᱱᱚᱬᱦᱮ ᱯᱟᱲᱦᱟᱣ ᱟᱸᱡᱚᱢ ᱟᱞᱮ ᱵᱤᱱ, ᱡᱩᱫᱤ ᱢᱮᱱᱟᱜ ᱵᱤᱱ ᱠᱷᱟᱱ᱾ ᱟᱨᱚ ᱡᱩᱫᱤ ᱡᱟᱦᱟᱸᱭ ᱠᱚ ᱛᱟᱞᱚᱢ ᱯᱟᱨᱚᱢ ᱞᱮᱱ ᱛᱟᱦᱮᱸᱫ ᱠᱚ, ᱡᱟᱦᱟᱸᱭ ᱠᱚ, ᱩᱱᱠᱩ ᱡᱩᱫᱤ ᱯᱮ ᱦᱮᱡ ᱥᱮᱴᱮᱨ ᱠᱟᱱ ᱛᱟᱵᱚᱱᱟ, ᱛᱟᱦᱞᱮ ᱟᱯᱮ ᱟᱯᱮ ᱛᱮᱜᱮ ᱞᱟᱹᱭ ᱯᱟᱥᱱᱟᱣ ᱛᱟᱵᱚᱱ ᱯᱮ, ᱛᱟᱦᱞᱮ ᱫᱟᱣ ᱯᱮ ᱧᱟᱢ ᱫᱟᱲᱮᱭᱟᱜᱼᱟ ᱱᱚᱰᱮ ᱚᱱᱚᱬᱦᱮ ᱯᱟᱲᱦᱟᱣ ᱟᱠᱷᱲᱟ ᱨᱮ ᱟᱯᱮᱭᱟᱜ ᱚᱱᱚᱬᱦᱮ ᱯᱟᱲᱦᱟᱣ ᱞᱟᱹᱜᱤᱫ ᱛᱮ᱾ ᱟᱪᱪᱷᱟ, ᱟᱫᱚ ᱟᱵᱚ ᱫᱚ ᱵᱟᱵᱚᱱ ᱚᱯᱮᱠᱷᱟᱭᱟ ᱱᱟᱝ, ᱚᱯᱮᱠᱷᱟ ᱨᱮᱱᱟᱜ ᱥᱚᱢᱚᱭ ᱦᱚᱸ ᱵᱟᱹᱱᱩᱜ ᱛᱟᱵᱚᱱᱟ ᱱᱟᱝ, ᱥᱚᱢᱚᱭ ᱫᱚ ᱯᱟᱨᱚᱢ ᱪᱟᱞᱟᱣ ᱤᱫᱤᱜ ᱠᱟᱱᱟ ᱱᱟᱝ᱾ ᱟᱫᱚ ᱱᱤᱛᱚᱜ ᱫᱚ ᱟᱵᱚᱱ ᱟᱹᱰᱤ ᱜᱷᱟᱹᱲᱤᱡ ᱱᱚᱣᱟ ᱚᱱᱚᱬᱦᱮ ᱠᱚᱵᱚᱱ ᱟᱸᱡᱚᱢ ᱠᱮᱫᱟ᱾ ᱱᱤᱛᱚᱜ ᱫᱚ ᱢᱩᱪᱟᱹᱫ ᱥᱮᱨᱮᱧ, ᱢᱩᱪᱟᱹᱫ ᱥᱮᱨᱮᱧ ᱟᱸᱡᱚᱢ ᱟᱵᱚᱱ ᱠᱟᱱᱟ ᱥᱚᱢᱚᱞᱟ ᱦᱮᱢᱵᱨᱚᱢ᱾ ᱱᱩᱭ ᱫᱚ ᱟᱵᱚᱱ ᱦᱟᱱᱮ ᱮᱱᱟᱝ ᱠᱷᱚᱱ ᱜᱮ ᱥᱮᱨᱮᱧ ᱱᱚᱣᱟ ᱟᱠᱷᱲᱟ ᱨᱮ ᱟᱸᱡᱚᱢ ᱟᱹᱜᱩ ᱟᱵᱚᱱ ᱠᱟᱱᱟ᱾ ᱟᱫᱚ ᱱᱤᱛᱚᱜ ᱫᱚ ᱩᱱᱤ ᱥᱚᱢᱚᱞᱟ ᱦᱮᱢᱵᱨᱚᱢ, ᱱᱩᱭ ᱟᱵᱚᱱ ᱢᱟᱱᱮ ᱥᱮᱨᱮᱧ ᱮ ᱟᱸᱡᱚᱢ ᱟᱵᱚᱱᱟ᱾ ᱢᱟᱱᱚᱛᱟᱱᱤᱭᱟᱹ ᱥᱚᱢᱚᱞᱟ ᱦᱮᱢᱵᱨᱚᱢ᱾ ᱱᱤᱛᱚᱜ ᱮᱢ ᱜᱚᱢᱠᱮ᱾ ᱱᱤᱛᱚᱜ ᱜᱚᱢᱠᱮ ᱟᱸᱡᱚᱢᱚᱜ ᱠᱟᱱᱟ? ᱡᱚᱦᱟᱨ ᱜᱮ ᱜᱚᱢᱠᱮ᱾ ᱟᱸᱡᱚᱢᱚᱜ ᱠᱟᱱᱟ ᱢᱟ᱾ ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ᱾ ᱛᱮᱦᱮᱧ ᱫᱚ 27ᱟᱱᱟᱜ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱯᱳᱭᱞᱳ ᱛᱮ ᱯᱟᱨᱥᱮᱛ ᱜᱚᱢᱠᱮ, ᱥᱩᱛᱨᱮᱛ ᱜᱚᱢᱠᱮ, ᱩᱱᱠᱤᱱ ᱴᱷᱮᱱ ᱤᱧᱟᱹᱜ ᱚᱛ ᱡᱟᱯᱟᱜ ᱜᱚᱰ᱾ ᱟᱨ ᱥᱟᱱᱟᱢ ᱟᱸᱡᱚᱢᱤᱭᱟᱹ, ᱧᱮᱧᱮᱞᱤᱭᱟᱹ ᱠᱚᱴᱷᱮᱱ ᱜᱚᱰ ᱡᱚᱦᱟᱨ ᱤᱧ ᱪᱟᱞ ᱮᱫᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱥᱚᱦᱨᱟᱭ ᱨᱟᱦᱟ ᱛᱮ ᱥᱮᱨᱮᱧ ᱤᱧ ᱟᱸᱡᱚᱢ ᱟᱵᱚᱱ ᱠᱟᱱᱟ, ᱥᱟᱱᱟᱢ ᱠᱚᱛᱮ ᱜᱮᱵᱚᱱ ᱟᱸᱡᱚᱢ ᱥᱚᱡᱷᱮᱭᱟ᱾ ᱟᱹᱰᱤ ᱡᱚᱦᱟᱨ ᱜᱮ, ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱟᱞᱚᱛᱤᱭᱟᱹ ᱥᱚᱢᱚᱞᱟ ᱦᱮᱢᱵᱨᱚᱢ᱾ ᱢᱩᱪᱟᱹᱫ ᱨᱮ ᱟᱹᱰᱤ ᱪᱚᱨᱚᱠ ᱢᱤᱫᱴᱮᱱ ᱥᱚᱦᱨᱟᱭ ᱥᱮᱨᱮᱧᱮ ᱟᱸᱡᱚᱢᱟᱫ ᱵᱚᱱᱟ᱾ ᱟᱹᱰᱤ ᱱᱟᱯᱟᱭ, ᱟᱹᱰᱤ ᱪᱚᱨᱚᱠ ᱥᱮᱨᱮᱧ, ᱢᱚᱱᱮ ᱡᱤᱣᱤ ᱞᱟᱸᱫᱟ ᱜᱚᱫ ᱮᱱᱟ᱾ ᱟᱫᱚ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱨᱮᱵᱚᱱ ᱥᱮᱴᱮᱨ ᱟᱠᱟᱱᱟ᱾ ᱟᱵᱚᱣᱟᱜ ᱟᱠᱷᱲᱟ ᱨᱮᱱᱟᱜ ᱢᱩᱪᱟᱹᱫ ᱠᱟᱹᱢᱤ ᱦᱚᱨᱟ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱚᱦᱮᱫ ᱢᱟᱱᱚᱛᱤᱭᱟᱹ ᱥᱩᱪᱤᱛᱨᱟ ᱦᱟᱸᱥᱫᱟ ᱟᱵᱚ ᱥᱟᱱᱟᱢ ᱠᱚ ᱥᱟᱨᱦᱟᱣᱱᱟ ᱪᱟᱞ ᱟᱵᱚᱱᱟ᱾ ᱢᱟᱱᱚᱛᱤᱭᱟᱹ ᱥᱩᱪᱤᱛᱨᱟ ᱦᱟᱸᱥᱫᱟᱧ ᱱᱮᱦᱚᱨᱟᱭ ᱠᱟᱱᱟ, ᱫᱮ ᱟᱢ ᱥᱟᱨᱦᱟᱣᱱᱟ ᱪᱟᱞ ᱟᱠᱚ ᱛᱟᱵᱚᱱ ᱢᱮ᱾ ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ᱾ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ ᱟᱥᱚᱜ ᱟᱹᱧ, ᱟᱨ ᱱᱟᱯᱟᱭ ᱜᱮ ᱛᱟᱦᱮᱱ ᱛᱟᱵᱚᱱ ᱯᱮ᱾ ᱦᱟᱞᱮ ᱜᱮ ᱦᱟᱹᱛᱤ ᱞᱮᱠᱟᱱ ᱥᱚᱨᱦᱟᱭ ᱪᱟᱞᱟᱣ ᱮᱱᱟ᱾ ᱢᱤᱫᱴᱟᱝ ᱥᱮᱨᱮᱧ ᱨᱮᱱᱟᱜ ᱨᱟᱹᱲ ᱱᱤᱛ ᱦᱚᱸ ᱟᱸᱡᱚᱢᱚᱜᱼᱟ᱾ ᱫᱮᱥᱮ ᱫᱟᱹᱭᱱᱟ ᱡᱟᱹᱲᱤ ᱡᱚᱛᱮ, ᱫᱮᱥᱮ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱮᱞᱟᱝ ᱛᱚᱞ ᱫᱚᱦᱚᱭᱮ᱾ ᱥᱟᱹᱨᱤᱜᱮ, ᱫᱚᱞᱚᱵ ᱫᱚᱞᱚᱵ ᱛᱟᱞᱟ ᱠᱩᱞᱦᱤ ᱠᱩᱞᱦᱤ ᱛᱮ ᱦᱟᱹᱛᱤ ᱞᱮᱠᱟᱱ ᱥᱚᱨᱦᱟᱭ ᱯᱟᱨᱚᱢ ᱪᱟᱞᱟᱣ ᱮᱱᱟ᱾ ᱟᱹᱰᱤ ᱢᱚᱡᱽ, ᱟᱹᱰᱤ ᱨᱟᱹᱥᱠᱟᱹ᱾ ᱥᱟᱱᱟᱢ ᱠᱚᱜᱮ ᱟᱹᱰᱤ ᱢᱚᱡᱽ ᱛᱮ, ᱟᱹᱰᱤ ᱨᱟᱹᱥᱠᱟᱹ ᱛᱮᱵᱚᱱ ᱢᱟᱱᱟᱣ ᱯᱟᱨᱚᱢ ᱠᱮᱫᱟ ᱥᱚᱨᱦᱟᱭ᱾ ᱚᱱᱟ ᱠᱷᱟᱹᱛᱤᱨ ᱥᱟᱱᱟᱢ ᱠᱚᱜᱮ ᱥᱚᱨᱦᱟᱭ ᱨᱮᱱᱟᱜ ᱥᱟᱹᱜᱩᱱ ᱥᱟᱸᱫᱮᱥ᱾ ᱚᱱᱟ ᱥᱟᱶᱛᱮ ᱛᱮᱦᱮᱧ ᱱᱚᱣᱟ 27 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧ ᱟᱹᱰᱤ ᱢᱚᱡᱽ ᱛᱮ, ᱟᱹᱰᱤ ᱱᱟᱯᱟᱭ ᱛᱮ ᱦᱩᱭ ᱯᱩᱨᱟᱹᱣᱮᱱ ᱛᱟᱵᱚᱱᱟ᱾ ᱟᱨ ᱱᱚᱣᱟ ᱟᱠᱷᱲᱟ ᱨᱮ ᱤᱧ ᱥᱟᱨᱦᱟᱣᱱᱟ ᱮᱢ ᱪᱟᱞ ᱞᱟᱹᱜᱤᱫ ᱟᱺᱜᱤᱵᱷᱟᱨ ᱤᱧ ᱪᱮᱛᱟᱱ ᱨᱮ ᱞᱟᱫᱮ ᱟᱠᱟᱱᱟ᱾ ᱚᱱᱟ ᱫᱟᱭᱵᱷᱟᱨ ᱠᱤᱱ ᱮᱢ ᱟᱠᱟᱣᱟᱫᱤᱧᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱚᱱᱟ ᱥᱟᱶᱛᱮ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱟᱨ ᱚᱱᱟ ᱥᱟᱶᱛᱮ ᱱᱚᱣᱟ ᱟᱠᱷᱲᱟ ᱨᱮᱱ ᱥᱟᱱᱟᱢ ᱜᱟᱹᱠᱷᱩᱲᱟᱱ ᱜᱚᱢᱠᱮ ᱠᱚ, ᱥᱟᱱᱟᱢ ᱨᱟᱹᱥᱤᱭᱟᱹ ᱠᱚ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱛᱮᱦᱮᱧᱟᱜ ᱟᱠᱷᱲᱟ ᱮᱠᱫᱚᱢ ᱢᱩᱪᱟᱹᱫ ᱨᱮᱵᱚᱱ ᱦᱮᱡ ᱥᱮᱴᱮᱨ ᱟᱠᱟᱱᱟ᱾ ᱛᱮᱦᱮᱧᱟᱜ ᱟᱠᱷᱲᱟ ᱨᱮ ᱟᱹᱰᱤ ᱢᱚᱡᱽ, ᱟᱹᱰᱤ ᱱᱟᱯᱟᱭ, ᱟᱹᱰᱤ ᱫᱟᱢᱟᱱ ᱫᱟᱢᱟᱱ ᱚᱱᱚᱬᱦᱮ ᱵᱚᱱ ᱟᱸᱡᱚᱢ ᱟᱠᱟᱜᱼᱟ᱾ ᱟᱹᱰᱤ ᱱᱟᱯᱟᱭ ᱱᱟᱯᱟᱭ ᱥᱚᱨᱦᱟᱭ ᱥᱮᱨᱮᱧ ᱵᱚᱱ ᱟᱸᱡᱚᱢ ᱟᱠᱟᱜᱼᱟ᱾ ᱚᱱᱟ ᱨᱮᱱᱟᱜ ᱠᱟᱛᱷᱟ ᱠᱚᱜᱮ ᱱᱟᱥᱮ ᱵᱚ ᱫᱤᱥᱟᱹ ᱜᱚᱫ ᱞᱮᱜᱮ᱾ ᱛᱮᱦᱮᱧᱟᱜ ᱟᱠᱷᱲᱟ ᱨᱮ ᱯᱳᱭᱞᱳ ᱨᱮᱜᱮ ᱵᱚ ᱟᱸᱡᱚᱢ ᱟᱠᱟᱜᱼᱟ ᱮᱛᱚᱦᱚᱵ ᱥᱮᱨᱮᱧ ᱥᱮ ᱩᱰᱷᱟᱹᱣ ᱥᱮᱨᱮᱧ᱾ ᱩᱰᱷᱟᱹᱣ ᱥᱮᱨᱮᱧ ᱫᱚᱭ ᱟᱹᱲᱛᱤ ᱟᱠᱟᱫ ᱵᱚᱱᱟᱭ ᱢᱟᱹᱭ ᱥᱩᱨᱩᱡᱽᱢᱩᱱᱤ ᱢᱩᱨᱢᱩ᱾ ᱩᱱᱤᱭᱟᱜ ᱥᱮᱨᱮᱧ ᱫᱚ, ᱵᱚᱪᱷᱚᱨ ᱵᱚᱪᱷᱚᱨ ᱥᱚᱨᱦᱟᱭ ᱱᱟᱭᱚ, ᱜᱚᱡ ᱥᱟᱨᱮᱡ ᱡᱤᱣᱤ ᱫᱚ, ᱠᱩᱞᱦᱤ ᱫᱟᱬᱟᱱ ᱨᱮᱫᱚ ᱱᱟᱭᱚ, ᱟᱞᱚᱢ ᱢᱟᱱᱟᱧᱟ᱾ ᱟᱹᱰᱤ ᱢᱚᱡᱽ, ᱟᱹᱰᱤ ᱢᱤᱫᱴᱟᱝ ᱱᱟᱯᱟᱭ ᱥᱮᱨᱮᱧ ᱟᱭᱟᱜ ᱱᱤᱴᱷᱩᱨ ᱟᱲᱟᱝ ᱛᱮ ᱟᱵᱚ ᱠᱚ ᱨᱟᱦᱟ ᱨᱟᱥᱟᱭ ᱟᱹᱲᱛᱤᱭᱟᱫ ᱵᱚᱱᱟ ᱟᱨ ᱟᱵᱚᱣᱟᱜ ᱢᱚᱱᱮ ᱡᱤᱣᱤ ᱠᱚ ᱨᱟᱹᱥᱠᱟᱹ ᱨᱟᱥᱟ ᱛᱮ ᱟᱫᱟ ᱦᱚᱪᱚ ᱠᱮᱫ ᱵᱚᱱᱟᱭ᱾ ᱚᱱᱟ ᱠᱷᱟᱹᱛᱤᱨ ᱢᱟᱹᱭ ᱵᱤᱴᱤ ᱥᱩᱨᱩᱡᱽᱢᱩᱱᱤ ᱢᱩᱨᱢᱩ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨᱤᱧ ᱱᱮᱣᱛᱟᱭᱮᱭᱟ ᱱᱚᱝᱠᱟ ᱜᱮ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱱᱟᱯᱟᱭ ᱱᱟᱯᱟᱭ ᱥᱮᱨᱮᱧ ᱟᱛᱮ ᱥᱮᱴᱮᱨᱚᱜᱼᱟ ᱟᱨ ᱟᱵᱚ ᱠᱚ ᱨᱟᱦᱟ ᱨᱟᱥᱟᱭ ᱥᱮᱯᱮᱧ ᱫᱟᱨᱟᱢ ᱟᱵᱚᱱᱟ᱾ ᱛᱮᱦᱮᱧᱟᱜ ᱟᱠᱷᱲᱟ ᱨᱮ ᱟᱸᱡᱚᱢ ᱟᱠᱟᱫᱼᱟ ᱵᱚᱱ ᱮᱛᱚᱦᱚᱵ ᱠᱟᱛᱷᱟ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱭᱟᱜ ᱫᱟᱢᱟᱱ ᱟᱨ ᱜᱚᱱᱚᱝᱟᱱ ᱠᱟᱛᱷᱟ ᱠᱚᱭ ᱟᱹᱲᱛᱤ ᱟᱠᱟᱫ ᱵᱚᱱᱟ᱾ ᱟᱨ ᱟᱹᱰᱤ ᱢᱚᱡᱽ ᱛᱮ, ᱟᱹᱰᱤ ᱱᱟᱯᱟᱭ ᱥᱩᱜᱩᱲ ᱥᱟᱺᱦᱤᱡ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱤᱥ ᱦᱩᱫᱤᱥ ᱠᱚ ᱟᱨ ᱱᱚᱣᱟ ᱟᱠᱷᱲᱟ ᱨᱮᱱᱟᱜ ᱡᱚᱥ ᱠᱚ ᱟᱵᱚ ᱠᱚᱭ ᱟᱸᱡᱚᱢ ᱟᱠᱟᱫ ᱵᱚᱱᱟ᱾ ᱚᱱᱟ ᱠᱷᱟᱹᱛᱤᱨ ᱫᱤᱡᱚᱯᱚᱫᱚ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭᱟ, ᱥᱟᱶᱛᱮ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ᱾ ᱚᱱᱟ ᱥᱟᱶᱛᱮ ᱛᱮᱦᱮᱧ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱟᱵᱚᱭᱤᱡ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱛᱮᱦᱮᱧᱟᱜ ᱟᱠᱷᱲᱟ ᱟᱹᱰᱤ ᱢᱚᱡᱽ ᱛᱮ, ᱟᱹᱰᱤ ᱱᱟᱯᱟᱭ ᱛᱮ ᱛᱮᱦᱮᱧᱟᱜ ᱟᱠᱷᱲᱟ ᱠᱚᱭ ᱪᱟᱪᱞᱟᱣ ᱠᱮᱜᱼᱟᱭ ᱥᱮ ᱟᱵᱚ ᱠᱚ ᱥᱟᱢᱟᱝ ᱨᱮ ᱟᱹᱰᱤ ᱢᱚᱡᱽ ᱛᱮ ᱪᱟᱞᱟᱣ ᱤᱫᱤ ᱠᱮᱫᱟᱭ᱾ ᱚᱱᱟ ᱠᱷᱟᱹᱛᱤᱨ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮᱭᱟ, ᱚᱱᱟ ᱥᱟᱶᱛᱮ ᱢᱟᱱᱚᱛ ᱡᱚᱦᱟᱨᱤᱧ ᱪᱟᱞᱟᱭᱟ᱾ ᱤᱱᱟᱹ ᱛᱟᱭᱚᱢ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱞᱮᱱ ᱜᱟᱹᱠᱷᱩᱲᱟᱱ ᱚᱱᱚᱬᱦᱤᱭᱟᱹ ᱠᱚ, ᱯᱳᱭᱞᱳ ᱨᱮᱫᱚ ᱥᱮᱞᱮᱫ ᱞᱮᱱ ᱛᱟᱵᱚᱱᱟᱭ ᱡᱷᱟᱲᱜᱨᱟᱢ ᱠᱷᱚᱱ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ᱾ ᱟᱭᱟᱜ ᱚᱱᱚᱬᱦᱮ ᱫᱚ ᱛᱟᱦᱮᱸ ᱠᱟᱱᱟ ᱠᱩᱠᱢᱩ ᱨᱤᱱᱤᱡ ᱨᱟᱱᱤ᱾ ᱟᱭᱟᱜ ᱠᱩᱠᱢᱩ ᱨᱤᱱᱤᱡ ᱨᱟᱱᱤ ᱤᱫᱤ ᱠᱟᱛᱮ ᱟᱭᱟᱜ ᱚᱱᱛᱚᱨ ᱜᱟᱹᱦᱤᱨ ᱨᱮᱱᱟᱜ ᱫᱩᱞᱟᱹᱲ ᱰᱟᱹᱞᱤᱡ ᱛᱮ ᱥᱟᱡᱟᱣ ᱥᱟᱯᱲᱟᱣ ᱟᱹᱰᱤ ᱢᱚᱡᱽ ᱠᱟᱛᱷᱟ ᱨᱮᱱᱟᱜ ᱜᱟᱞᱟᱝ ᱜᱟᱵᱮ ᱨᱟᱥᱟ ᱛᱮ ᱢᱚᱱᱮ ᱡᱤᱣᱤ ᱠᱚᱭ ᱟᱫᱟ ᱦᱚᱪᱚ ᱠᱮᱫ ᱛᱟᱵᱚᱱᱟ᱾ ᱟᱹᱰᱤ ᱢᱤᱫ ᱱᱟᱯᱟᱭ ᱚᱱᱚᱬᱦᱮ ᱟᱵᱚ ᱠᱚᱭ ᱥᱮᱯᱮᱧᱟᱫ ᱵᱚᱱᱟ᱾ ᱚᱱᱟ ᱠᱷᱟᱹᱛᱤᱨ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜᱼᱟᱭ ᱟᱨ ᱟᱭᱟᱜ ᱱᱟᱯᱟᱭ ᱥᱚᱨᱮᱥ ᱥᱤᱨᱡᱚᱱ ᱫᱟᱢᱟᱱ ᱫᱟᱢᱟᱱ ᱚᱱᱚᱬᱦᱮ ᱠᱚ ᱟᱵᱚ ᱠᱚᱭ ᱟᱹᱲᱛᱤᱭᱟᱵᱚᱱᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱜᱼᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱥᱤᱨᱤᱡᱟᱞᱟ, ᱡᱷᱟᱲᱜᱨᱟᱢ ᱠᱷᱚᱱᱮ ᱥᱮᱞᱮᱫ ᱞᱮᱱᱟ᱾ ᱟᱭᱟᱜ ᱚᱱᱚᱬᱦᱮ ᱫᱚ ᱛᱟᱦᱮᱸ ᱠᱟᱱᱟ ᱫᱟᱹᱣᱲᱟᱹ ᱵᱚᱸᱜᱟ᱾ ᱨᱟᱜᱽᱫᱟ ᱦᱟᱲᱟᱢᱟᱜ ᱵᱟᱠᱷᱳᱞ ᱚᱲᱟᱜ ᱨᱮᱱᱟᱜ ᱫᱩᱠᱷᱟᱹᱞᱤ ᱡᱤᱭᱚᱱ ᱪᱤᱛᱟᱹᱨ ᱛᱮ ᱮᱦᱚᱵ ᱞᱮᱱ ᱢᱤᱫ ᱱᱟᱯᱟᱭ ᱠᱟᱹᱦᱱᱤ ᱢᱮᱫ ᱥᱟᱢᱟᱝ ᱨᱮ ᱡᱷᱟᱞᱠᱟᱣᱟᱫ ᱵᱚᱱᱟᱭ᱾ ᱟᱭᱟᱜ ᱚᱱᱛᱚᱨ ᱢᱚᱱᱮ ᱠᱚᱪᱟ ᱠᱷᱟᱸᱫᱽᱨᱤ ᱨᱮ ᱜᱩᱨᱞᱟᱹᱜ ᱠᱟᱱ ᱠᱟᱛᱷᱟ ᱨᱮᱱᱟᱜ ᱜᱟᱞᱟᱝ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱵᱚ ᱠᱚ ᱥᱟᱢᱟᱝ ᱨᱮ ᱥᱮᱯᱮᱧᱟᱫ ᱵᱚᱱᱟᱭ᱾ ᱟᱵᱚᱣᱟᱜ ᱚᱱᱛᱚᱨ ᱢᱚᱱᱮ ᱥᱮ ᱚᱱᱛᱚᱨ ᱠᱷᱟᱸᱫᱽᱨᱤ ᱨᱮᱦᱚᱸ ᱯᱟᱞᱮᱱ ᱡᱚᱵᱮ ᱞᱟᱹᱰᱩ ᱨᱟᱥᱟ ᱞᱮᱠᱟᱜᱮ ᱪᱮᱲᱮᱢ ᱪᱮᱲᱮᱢ ᱯᱮᱨᱮᱡ ᱯᱩᱨᱟᱹᱣᱮᱱᱟ᱾ ᱟᱹᱰᱤ ᱢᱤᱫ ᱱᱟᱯᱟᱭ ᱚᱱᱚᱬᱦᱮ, ᱟᱹᱰᱤ ᱢᱚᱡᱽ ᱠᱟᱛᱷᱟ ᱜᱟᱞᱟᱝ, ᱟᱹᱰᱤ ᱥᱚᱨᱮᱥ ᱢᱤᱫᱴᱟᱝ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨ ᱱᱮᱣᱛᱟᱭᱮᱭᱟᱹᱧ ᱛᱟᱭᱚᱢ ᱫᱟᱨᱟᱢ ᱫᱤᱱ ᱨᱮᱦᱚᱸ ᱟᱨᱦᱚᱸ ᱱᱚᱝᱠᱟ ᱜᱮ ᱟᱭᱟᱜ ᱥᱚᱨᱮᱥ ᱥᱚᱨᱮᱥ ᱥᱤᱨᱡᱚᱱ ᱫᱟᱢᱟᱱ ᱚᱱᱚᱬᱦᱮ ᱠᱚ ᱟᱵᱚ ᱠᱚ ᱥᱟᱢᱟᱝ ᱨᱮ ᱟᱹᱲᱛᱤ ᱟᱵᱚᱱᱟᱭ ᱟᱨ ᱟᱵᱚᱣᱟᱜ ᱚᱱᱛᱚᱨ ᱢᱚᱱᱮ ᱡᱤᱣᱤ ᱨᱮᱱᱟᱜ ᱛᱮᱛᱟᱝ ᱦᱚᱸᱭ ᱛᱤᱨᱯᱤᱛ ᱛᱟᱵᱚᱱᱟ᱾ ᱤᱱᱟᱹ ᱛᱟᱭᱚᱢ ᱥᱮᱞᱮᱫ ᱞᱮᱱᱟᱭ ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ ᱠᱷᱚᱱᱟᱜ᱾ ᱟᱭᱟᱜ ᱚᱱᱚᱬᱦᱮ ᱨᱮᱱᱟᱜ ᱧᱩᱛᱩᱢ ᱫᱚ ᱠᱩᱠᱞᱤ ᱟᱛᱮ ᱨᱟᱨᱟᱜ ᱠᱟᱱᱟᱭ ᱚᱞᱪᱤᱠᱤ᱾ ᱟᱹᱰᱤ ᱱᱟᱯᱟᱭ ᱢᱤᱫ ᱚᱱᱚᱬᱦᱮ᱾ ᱟᱡ ᱟᱭᱟᱜ ᱚᱱᱛᱚᱨ ᱢᱚᱱᱮ ᱨᱮᱱᱟᱜ ᱫᱤᱥ ᱦᱩᱫᱤᱥ ᱠᱚ, ᱚᱱᱟ ᱠᱚ ᱟᱵᱚᱭ ᱟᱹᱲᱛᱤ ᱟᱠᱟᱫ ᱵᱚᱱᱟ᱾ ᱚᱱᱟ ᱠᱷᱟᱹᱛᱤᱨ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚ ᱠᱚ ᱛᱟᱞᱟᱨᱮ ᱥᱮᱞᱮᱫᱚᱜᱼᱟᱭ ᱟᱨ ᱱᱟᱯᱟᱭ ᱱᱟᱯᱟᱭ ᱚᱱᱚᱬᱦᱮ ᱟᱵᱚᱭ ᱟᱹᱲᱛᱤ ᱟᱵᱚᱱᱟ᱾ ᱤᱱᱟᱹ ᱛᱟᱭᱚᱢ ᱢᱟᱱᱚᱛᱟᱱᱤ ᱥᱱᱮᱦᱚᱞᱚᱛᱟ ᱴᱩᱰᱩ, ᱱᱚᱭᱟᱜᱨᱟᱢ, ᱡᱷᱟᱲᱜᱨᱟᱢ ᱠᱷᱚᱱᱟᱜ᱾ ᱟᱭᱟᱜ ᱚᱱᱚᱬᱦᱮ ᱫᱚ ᱛᱟᱦᱮᱸ ᱠᱟᱱᱟ ᱠᱩᱠᱢᱩ ᱫᱩᱱᱤᱭᱟᱹ᱾ ᱟᱭᱟᱜ ᱠᱩᱠᱢᱩ ᱫᱩᱱᱤᱭᱟᱹ ᱨᱮᱱᱟᱜ ᱠᱟᱛᱷᱟ ᱟᱹᱰᱤ ᱢᱚᱸᱡᱽ ᱛᱮ, ᱠᱟᱛᱷᱟ ᱨᱮᱱᱟᱜ ᱨᱟᱦᱟ ᱨᱩᱯᱟᱹᱞᱤ ᱛᱮ, ᱥᱩᱭ ᱥᱩᱛᱟᱹᱢ ᱛᱮ ᱜᱩᱛᱩ ᱜᱟᱞᱟᱝ ᱠᱟᱛᱮ, ᱢᱤᱫ ᱱᱟᱯᱟᱭ ᱟᱵᱷᱚᱨᱚᱱ, ᱢᱤᱫ ᱱᱟᱯᱟᱭ ᱜᱟᱵᱟᱱ, ᱟᱭᱟᱜ ᱥᱚᱨᱮᱥ ᱥᱤᱨᱡᱚᱱ ᱚᱱᱚᱬᱦᱮ ᱟᱵᱚᱣᱟᱜ ᱚᱱᱛᱚᱨ ᱡᱤᱣᱤ ᱠᱚᱦᱚᱸ ᱯᱟᱞᱮᱱᱮ ᱡᱟᱫᱽᱜᱚ ᱫᱟᱨᱟ ᱠᱮᱫᱟ᱾ ᱚᱱᱟ ᱠᱷᱟᱹᱛᱤᱨ ᱢᱟᱹᱱᱤᱡ ᱥᱱᱮᱦᱚᱞᱚᱛᱟ ᱴᱩᱰᱩ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚ ᱠᱚ ᱛᱟᱞᱟᱨᱮ ᱱᱟᱯᱟᱭ ᱱᱟᱯᱟᱭ ᱚᱱᱚᱬᱦᱮ ᱟᱛᱮ ᱥᱮᱞᱮᱫᱚᱜᱼᱟᱭ ᱟᱨ ᱟᱵᱚᱣᱟᱜ ᱚᱱᱛᱚᱨ ᱢᱚᱱᱮ ᱨᱮᱱᱟᱜ ᱛᱮᱛᱟᱝ ᱦᱚᱸᱭ ᱛᱤᱨᱯᱤᱛ ᱛᱟᱵᱚᱱᱟ᱾ ᱤᱱᱟᱹ ᱛᱟᱭᱚᱢ ᱥᱮᱞᱮᱫ ᱮ ᱛᱟᱦᱮᱸ ᱠᱟᱱᱟ ᱧᱩᱢ ᱩᱨᱩᱢ ᱯᱩᱨᱩᱫᱷᱩᱞ ᱚᱱᱚᱬᱦᱤᱭᱟᱹ ᱢᱟᱱᱚᱛᱟᱱ ᱡᱚᱜᱚᱱᱱᱟᱛᱷ ᱥᱚᱨᱮᱱ ᱠᱟᱡᱚᱞᱤ ᱜᱚᱢᱠᱮ᱾ ᱠᱷᱟᱛᱲᱟ ᱵᱟᱸᱠᱩᱲᱟ ᱠᱷᱚᱱᱮ ᱥᱮᱞᱮᱫ ᱞᱮᱱᱟ᱾ ᱚᱱᱚᱬᱦᱮ ᱫᱚ ᱛᱤᱨᱭᱳ ᱟᱨ ᱨᱟᱦᱟ᱾ ᱟᱹᱰᱤ ᱢᱤᱫ ᱫᱟᱢᱟᱱ ᱚᱱᱚᱬᱦᱮ, ᱟᱹᱰᱤ ᱢᱚᱡᱽ ᱢᱤᱫᱴᱟᱝ ᱚᱱᱚᱬᱦᱮ, ᱡᱟᱦᱟᱸ ᱫᱚ ᱵᱷᱮᱱᱮᱜᱟᱨ ᱨᱩᱯ ᱜᱩᱱ ᱛᱮ ᱥᱟᱡᱟᱣ ᱥᱟᱯᱲᱟᱣ ᱟᱠᱟᱫ ᱢᱤᱫ ᱥᱚᱨᱮᱥ ᱥᱤᱨᱡᱚᱱ᱾ ᱚᱱᱛᱚᱨ ᱢᱚᱱᱮ ᱨᱮᱱᱟᱜ ᱛᱮᱛᱟᱝ ᱛᱤᱨᱯᱤᱫ ᱠᱟᱛᱮ ᱦᱚᱸ ᱯᱟᱞᱮᱱ ᱵᱟᱝ ᱛᱤᱨᱯᱤᱫ ᱞᱮᱱᱟ, ᱱᱚᱝᱠᱟ ᱜᱮ ᱢᱤᱫᱴᱟᱝ ᱟᱸᱥ ᱥᱮ ᱱᱚᱝᱠᱟ ᱜᱮ ᱢᱤᱫᱴᱟᱝ ᱛᱮᱛᱟᱝ ᱛᱟᱦᱮᱸᱭᱮᱱ ᱜᱮᱭᱟ᱾ ᱟᱹᱰᱤ ᱱᱟᱯᱟᱭ ᱢᱤᱫ ᱚᱱᱚᱬᱦᱮ, ᱟᱹᱰᱤ ᱥᱚᱨᱮᱥ ᱚᱱᱚᱬᱦᱮ, ᱫᱟᱢᱟᱱ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱚᱱᱟ ᱥᱟᱶᱛᱮ ᱢᱟᱱᱚᱛ ᱡᱚᱦᱟᱨ ᱤᱧ ᱵᱟᱲᱟᱭ ᱦᱚᱪᱚᱭᱮᱭᱟ᱾ ᱟᱨ ᱤᱧ ᱱᱮᱦᱚᱨᱚᱜᱼᱟ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸ ᱟᱭᱟᱜ ᱫᱟᱢᱟᱱ ᱫᱟᱢᱟᱱ ᱚᱱᱚᱬᱦᱮ ᱠᱚ ᱟᱵᱚ ᱠᱚ ᱛᱟᱞᱟᱨᱮ ᱥᱮᱯᱮᱧ ᱟᱵᱚᱱᱟᱭ ᱟᱨ ᱟᱵᱚᱣᱟᱜ ᱢᱚᱱᱮ ᱡᱤᱣᱤ ᱦᱚᱸ ᱛᱮᱛᱟᱝ ᱫᱚᱭ ᱛᱤᱨᱯᱤᱫ ᱠᱟᱛᱟ ᱵᱚᱱᱟ᱾ ᱚᱱᱟ ᱛᱟᱭᱚᱢ ᱟᱵᱚ ᱱᱚᱣᱟ ᱟᱠᱷᱲᱟ ᱨᱮ ᱨᱟᱦᱟ ᱨᱟᱥᱟᱭ ᱟᱹᱲᱛᱤ ᱟᱠᱟᱫ ᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱜᱚᱢᱠᱮ ᱫᱚ ᱥᱮᱞᱮᱫ ᱞᱮᱱᱟ ᱡᱷᱟᱲᱜᱨᱟᱢ ᱠᱷᱚᱱᱟᱜ᱾ ᱢᱤᱫᱴᱟᱝ ᱟᱹᱰᱤ ᱢᱚᱡᱽ ᱟᱭᱟᱜ ᱱᱤᱴᱷᱩᱨ ᱟᱲᱟᱝ ᱛᱮ ᱥᱚᱦᱨᱟᱭ ᱥᱮᱨᱮᱧ ᱮ ᱟᱸᱡᱚᱢᱟᱫ ᱵᱚᱱᱟ᱾ ᱵᱩᱨᱩ ᱵᱩᱨᱩ ᱯᱟᱨᱚᱢ ᱨᱮ, ᱜᱮᱞᱵᱟᱨ ᱵᱩᱨᱩ ᱯᱟᱨᱚᱢ ᱨᱮ, ᱤᱧ ᱫᱚ ᱫᱟᱫᱟ ᱵᱮᱜᱚᱢ ᱤᱧ ᱠᱚᱝ ᱠᱤᱫᱤᱧ, ᱤᱧ ᱫᱚ ᱫᱟᱫᱟ, ᱤᱧ ᱫᱚ ᱫᱟᱫᱟᱧ ᱦᱮᱢ ᱦᱚᱵᱚᱨᱟᱱ᱾ ᱟᱹᱰᱤ ᱢᱤᱫᱴᱟᱝ ᱜᱚᱱᱚᱝᱟᱱ ᱫᱟᱢᱟᱱ ᱥᱮᱨᱮᱧ᱾ ᱜᱚᱝ ᱟᱠᱟᱱ ᱠᱩᱲᱤ ᱜᱤᱫᱽᱨᱟᱹᱣᱟᱜ ᱚᱱᱛᱚᱨ ᱢᱚᱱᱮ ᱪᱮᱫ ᱞᱮᱠᱟ ᱞᱚᱜᱼᱟ ᱱᱚᱣᱟ ᱥᱚᱨᱦᱟᱭ ᱨᱮ ᱟᱯᱟᱵᱟᱨᱮ ᱚᱲᱟᱜ ᱵᱟᱝ ᱥᱮᱴᱮᱨ ᱞᱟᱹᱜᱤᱫ, ᱵᱟᱭ ᱥᱮᱴᱮᱨ ᱫᱟᱲᱮᱭᱟᱜ ᱠᱷᱟᱱ, ᱚᱱᱟ ᱚᱱᱛᱚᱨ ᱢᱚᱱᱮ ᱨᱮ ᱞᱚᱜ ᱠᱟᱱ ᱨᱟᱜ ᱨᱚᱫᱷᱚᱱ ᱜᱮ ᱯᱟᱞᱮ ᱱᱚᱣᱟ ᱥᱮᱨᱮᱧ ᱨᱮᱫᱚ ᱡᱷᱟᱞᱠᱟᱣ ᱟᱠᱟᱱ᱾ ᱟᱹᱰᱤ ᱢᱤᱫᱴᱟᱝ ᱱᱟᱯᱟᱭ ᱥᱮᱨᱮᱧ ᱟᱵᱚ ᱠᱚᱭ ᱟᱸᱡᱚᱢᱟᱫ ᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ, ᱚᱱᱟ ᱥᱟᱶᱛᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨᱤᱧ ᱱᱮᱦᱚᱨᱟᱭᱟ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱨᱦᱚᱸ ᱱᱟᱯᱟᱭ ᱱᱟᱯᱟᱭ ᱥᱮᱨᱮᱧ ᱠᱚ ᱨᱟᱥᱟ ᱠᱚᱭ ᱟᱵᱚᱭ ᱟᱹᱲᱛᱤ ᱟᱵᱚᱱᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱟ ᱱᱚᱭᱟᱜᱨᱟᱢ ᱡᱷᱟᱲᱜᱨᱟᱢ ᱠᱷᱚᱱᱮ ᱥᱮᱞᱮᱫ ᱞᱮᱱᱟ ᱢᱟᱱᱚᱛᱟᱱ ᱰᱚᱠᱴᱚᱨ ᱥᱚᱨᱮᱱ᱾ ᱩᱱᱤ ᱫᱚ ᱟᱭᱟᱜ ᱚᱱᱛᱚᱨ ᱵᱷᱤᱛᱨᱤ ᱨᱮ ᱜᱩᱨᱞᱟᱹᱜ ᱠᱟᱱ ᱠᱟᱛᱷᱟ ᱠᱚᱜᱮ ᱯᱟᱹᱦᱤᱞ ᱪᱤᱛᱟᱹᱨ ᱛᱟᱞᱟᱛᱮ ᱥᱚᱫᱚᱨ ᱟᱠᱟᱫ ᱵᱚᱱᱟᱭ᱾ ᱟᱡ ᱟᱭᱟᱜ ᱥᱤᱨᱡᱚᱱ ᱚᱱᱚᱬᱦᱮ ᱟᱵᱚ ᱠᱚ ᱯᱟᱲᱦᱟᱣ ᱠᱟᱛᱮ ᱟᱸᱡᱚᱢ ᱟᱠᱟᱫ ᱵᱚᱱᱟᱭ᱾ ᱟᱹᱰᱤ ᱢᱚᱡᱽ ᱚᱱᱚᱬᱦᱮ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ ᱰᱚᱠᱴᱚᱨ ᱥᱚᱨᱮᱱ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚ ᱠᱚ ᱥᱟᱶ ᱥᱮᱞᱮᱫ ᱢᱮᱥᱟᱜᱼᱟ ᱟᱨ ᱟᱭᱟᱜ ᱱᱟᱯᱟᱭ ᱱᱟᱯᱟᱭ ᱚᱱᱚᱬᱦᱮ ᱠᱚ ᱟᱵᱚᱭ ᱟᱹᱲᱛᱤ ᱟᱵᱚᱱᱟ᱾ ᱚᱱᱟ ᱛᱟᱭᱚᱢ ᱚᱱᱚᱬᱦᱮ ᱵᱚᱱ ᱟᱸᱡᱚᱢ ᱟᱠᱟᱫᱼᱟ ᱢᱟᱱᱚᱛᱟᱱ ᱴᱷᱮᱱᱴᱟ ᱢᱩᱨᱢᱩ ᱜᱚᱢᱠᱮᱭᱟᱜ᱾ ᱢᱟᱱᱚᱛᱟᱱ ᱜᱚᱢᱠᱮ ᱫᱚ ᱥᱮᱞᱮᱫ ᱞᱮᱱᱟ ᱪᱟᱢᱯᱟᱠᱤᱭᱟᱹᱨᱤ ᱵᱟᱸᱠᱩᱲᱟ ᱠᱷᱚᱱ᱾ ᱟᱭᱟᱜ ᱚᱱᱚᱬᱦᱮ ᱫᱚ ᱫᱟᱨᱮ ᱩᱢᱩᱞ᱾ ᱦᱟᱱᱮ ᱥᱮᱫᱟᱭ ᱠᱷᱚᱱᱟᱜ ᱟᱵᱚ ᱢᱟᱹᱱᱢᱤ ᱦᱚᱯᱚᱱ ᱫᱟᱨᱮ ᱩᱢᱩᱞ ᱨᱮᱜᱮ ᱟᱥᱨᱟ ᱦᱟᱛᱟᱣ ᱠᱟᱛᱮ ᱡᱤᱭᱚᱱ ᱨᱮᱱᱟᱜ ᱟᱢᱫᱟ ᱚᱠᱛᱚ ᱜᱮ ᱯᱟᱞᱮᱱ ᱵᱚᱱ ᱵᱤᱛᱟᱹᱣ ᱤᱫᱤ ᱟᱠᱟᱫᱼᱟ᱾ ᱟᱨ ᱱᱤᱛ ᱦᱚᱸ ᱟᱵᱚ ᱢᱟᱱᱣᱟ ᱡᱤᱭᱚᱱ ᱨᱮ ᱯᱟᱞᱮ ᱫᱟᱨᱮ ᱨᱮᱱᱟᱜ ᱜᱚᱱᱚᱝ ᱫᱚ ᱟᱹᱰᱤ ᱞᱟᱥᱟᱲᱦᱮᱫ ᱜᱮ᱾ ᱚᱱᱟᱜᱮ ᱟᱭᱟᱜ ᱠᱟᱛᱷᱟ ᱛᱟᱞᱟᱛᱮ ᱜᱟᱞᱟᱝ ᱠᱟᱛᱮ ᱟᱵᱚ ᱠᱚ ᱥᱟᱢᱟᱝ ᱨᱮ ᱥᱮᱯᱮᱧ ᱟᱠᱟᱫ ᱵᱚᱱᱟᱭ᱾ ᱟᱹᱰᱤ ᱢᱤᱫ ᱱᱟᱯᱟᱭ ᱢᱤᱫᱴᱟᱝ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱴᱷᱮᱱᱴᱟ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭᱟ, ᱚᱱᱟ ᱥᱟᱶᱛᱮ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱭᱟᱜ ᱥᱚᱨᱮᱥ ᱥᱤᱨᱡᱚᱱ ᱚᱱᱚᱬᱦᱮ ᱠᱚ ᱟᱵᱚ ᱠᱚ ᱛᱟᱞᱟᱨᱮ ᱟᱹᱜᱩ ᱟᱵᱚᱱᱟᱭ, ᱟᱸᱡᱚᱢ ᱟᱵᱚᱱᱟᱭ ᱟᱨ ᱟᱵᱚᱣᱟᱜ ᱢᱚᱱᱮ ᱡᱤᱣᱤ ᱠᱚ ᱟᱫᱟ ᱦᱚᱪᱚᱭ ᱛᱟᱵᱚᱱᱟ᱾ ᱚᱱᱟ ᱛᱟᱭᱚᱢ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱡᱷᱟᱲᱜᱨᱟᱢ ᱠᱷᱚᱱᱮ ᱥᱮᱞᱮᱫ ᱞᱮᱱ ᱛᱟᱵᱚᱱᱟ᱾ ᱟᱭᱟᱜ ᱚᱱᱚᱬᱦᱮ ᱫᱚ ᱱᱮᱥᱟᱜ ᱯᱟᱴᱟᱵᱤᱸᱫᱷᱟᱹ ᱯᱚᱨᱚᱵᱽ᱾ ᱥᱟᱱᱟᱢ ᱠᱚᱜᱮ ᱵᱚ ᱟᱸᱡᱚᱢ ᱠᱮᱜᱼᱟ᱾ ᱯᱟᱴᱟᱵᱤᱸᱫᱷᱟᱹ ᱯᱟᱛᱟ ᱨᱮᱱᱟᱜ ᱚᱲᱮ ᱚᱲᱯᱟᱛ, ᱵᱩᱴᱟᱹ ᱵᱩᱴᱟᱹ, ᱴᱷᱟᱢ ᱴᱷᱟᱢ ᱯᱟᱴᱟᱵᱤᱸᱫᱷᱟᱹ ᱨᱮᱱᱟᱜ ᱪᱤᱛᱟᱹᱨ ᱟᱭᱟᱜ ᱚᱱᱚᱬᱦᱮ ᱛᱟᱞᱟᱛᱮ ᱥᱟᱵ ᱨᱟᱠᱟᱵ ᱟᱠᱟᱫᱟᱭ ᱟᱨ ᱟᱵᱚ ᱠᱚᱣᱟᱜ ᱢᱮᱫ ᱥᱟᱢᱟᱝ ᱨᱮ ᱯᱟᱞᱮ ᱡᱷᱟᱞᱠᱟᱣ ᱦᱚᱪᱚ ᱠᱮᱫᱟᱭ ᱯᱟᱴᱟᱵᱤᱸᱫᱷᱟᱹ ᱯᱚᱨᱚᱵᱽ ᱴᱟᱺᱰᱤ ᱨᱮᱱᱟᱜ ᱪᱤᱛᱟᱹᱨ ᱜᱮ᱾ ᱟᱹᱰᱤ ᱱᱟᱯᱟᱭ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱢᱟᱱᱚᱛ ᱜᱚᱰ ᱡᱚᱦᱟᱨ ᱤᱧ ᱵᱟᱰᱟᱭ ᱦᱚᱪᱚᱭᱮᱭᱟ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱭᱟᱜ ᱥᱚᱨᱮᱥ ᱥᱤᱨᱡᱚᱱ ᱚᱱᱚᱬᱦᱮ ᱰᱟᱹᱞᱤᱡ ᱟᱵᱚ ᱠᱚ ᱥᱮᱯᱮᱧ ᱟᱵᱚᱱᱟ᱾ ᱚᱱᱟ ᱛᱟᱭᱚᱢ ᱢᱩᱪᱟᱹᱫ ᱨᱮ ᱥᱮᱨᱮᱧ ᱵᱚᱱ ᱟᱸᱡᱚᱢ ᱟᱠᱟᱫᱼᱟ ᱢᱟᱹᱱᱤᱡ ᱥᱚᱢᱚᱞᱟ ᱦᱮᱢᱵᱨᱚᱢᱟᱜ ᱟᱨ ᱢᱤᱫ ᱱᱟᱯᱟᱭ ᱥᱚᱨᱦᱟᱭ ᱥᱮᱨᱮᱧ᱾ ᱟᱭᱟᱜ ᱱᱤᱨᱞᱟᱹ ᱱᱤᱯᱷᱩᱴ ᱟᱲᱟᱝ ᱛᱮ ᱨᱟᱦᱟ ᱨᱟᱥᱟᱭ ᱟᱲᱛᱤ ᱟᱠᱟᱫ ᱵᱚᱱᱟ᱾ ᱟᱹᱰᱤ ᱢᱚᱡᱽ, ᱟᱹᱰᱤ ᱱᱟᱯᱟᱭ, ᱢᱚᱱᱮ ᱡᱤᱣᱤ ᱨᱮᱱᱟᱜ ᱛᱮᱛᱟᱝ ᱯᱟᱞᱮᱱ ᱛᱤᱨᱯᱤᱡ ᱠᱮᱫ ᱛᱟᱵᱚᱱᱟᱭ᱾ ᱚᱱᱟ ᱠᱷᱟᱹᱛᱤᱨ ᱢᱟᱹᱱᱤᱡ ᱥᱚᱢᱚᱞᱟ ᱦᱮᱢᱵᱨᱚᱢ ᱜᱚᱢᱠᱮ᱾ ᱜᱚᱢᱠᱮ ᱮᱨᱟ ᱫᱚ ᱟᱹᱰᱤ ᱟᱹᱰᱤᱧ ᱥᱟᱨᱦᱟᱣᱮᱭᱟ ᱟᱨ ᱚᱱᱟ ᱥᱟᱶᱛᱮ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ᱾ ᱟᱨᱤᱧ ᱱᱮᱣᱛᱟᱭᱮᱭᱟ ᱥᱚᱢᱚᱞᱟ ᱦᱮᱢᱵᱨᱚᱢ ᱫᱟᱹᱭ, ᱟᱢ ᱫᱚ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱟᱞᱮ ᱥᱟᱶ ᱥᱮᱞᱮᱫᱚᱜ ᱢᱮ ᱟᱨ ᱟᱢᱟᱜ ᱱᱟᱯᱟᱭ ᱱᱟᱯᱟᱭ ᱨᱟᱦᱟ ᱨᱟᱥᱟ ᱟᱵᱚ ᱠᱚ ᱛᱟᱞᱟᱨᱮ ᱟᱹᱲᱛᱤ ᱟᱵᱚᱱ ᱢᱮ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱡᱟᱦᱟᱸᱭ ᱴᱮᱠᱱᱤᱥᱤᱭᱟᱱ ᱠᱤᱱ ᱤᱭᱩᱴᱤᱭᱩᱵ ᱛᱟᱞᱟᱛᱮ ᱞᱟᱭᱤᱵᱷ ᱨᱮᱠᱤᱱ ᱯᱟᱨᱥᱟᱞᱮᱫ ᱛᱟᱵᱚᱱᱟ, ᱚᱱᱟ ᱥᱟᱶᱛᱮ ᱱᱚᱣᱟ ᱟᱠᱷᱲᱟ ᱟᱵᱚᱣᱟᱜ ᱫᱤᱥᱚᱢ ᱨᱮᱱᱟᱜ ᱪᱟᱹᱨᱤᱭᱟᱹ ᱠᱚᱬ ᱨᱮ ᱛᱮᱦᱮᱧ ᱩᱫᱩᱜ ᱥᱚᱫᱚᱨᱚᱜ ᱠᱟᱱᱟ ᱥᱮ ᱯᱟᱥᱱᱟᱣᱮᱫ ᱠᱤᱱ, ᱩᱱᱠᱤᱱ ᱴᱮᱠᱱᱤᱥᱤᱭᱟᱱ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱟᱨ ᱢᱟᱱᱚᱛ ᱡᱚᱦᱟᱨᱤᱧ ᱵᱟᱲᱟᱭ ᱦᱚᱪᱚ ᱠᱤᱱᱟ᱾ ᱪᱮᱫᱟᱜ ᱥᱮ ᱩᱱᱠᱤᱱ ᱵᱟᱝᱠᱷᱟᱱ ᱟᱵᱚᱣᱟᱜ ᱱᱚᱣᱟ ᱛᱮᱦᱮᱧᱟᱜ ᱟᱠᱷᱲᱟ ᱫᱤᱥᱚᱢ ᱦᱚᱲ ᱥᱟᱢᱟᱝ ᱨᱮ ᱯᱟᱞᱮᱱ ᱵᱟᱵᱚ ᱯᱟᱥᱱᱟᱣ ᱫᱟᱲᱮ ᱠᱮᱭᱟ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱮ ᱜᱟᱛᱮ ᱢᱮᱥᱟ ᱟᱠᱟᱱ ᱟᱭᱢᱟ ᱴᱚᱴᱷᱟ ᱠᱷᱚᱱ ᱟᱭᱢᱟ ᱚᱱᱚᱞᱤᱭᱟᱹ, ᱚᱱᱚᱬᱦᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ, ᱥᱩᱥᱟᱹᱨᱤᱭᱟᱹ, ᱥᱟᱱᱟᱢ ᱢᱟᱱᱚᱛᱟᱱ ᱢᱟᱱᱚᱛᱟᱱᱤ ᱠᱚ, ᱟᱯᱮ ᱠᱚ ᱡᱩᱲᱟᱹᱣ ᱢᱮᱥᱟ ᱟᱠᱟᱱᱟ ᱯᱮ ᱟᱨ ᱥᱟᱱᱟᱢ ᱚᱱᱚᱬᱦᱤᱭᱟᱹ ᱠᱚ ᱟᱯᱮ ᱩᱫᱽᱜᱟᱹᱣ ᱯᱮ ᱪᱟᱞ ᱟᱠᱚ ᱠᱟᱱ ᱛᱟᱵᱚᱱᱟ᱾ ᱟᱯᱮ ᱠᱚᱣᱟᱜ ᱜᱚᱱᱚᱝᱟᱱ ᱜᱚᱲᱚ ᱥᱚᱯᱚᱦᱚᱫ ᱟᱨ ᱫᱤᱥ ᱦᱩᱫᱤᱥ ᱟᱞᱮᱭᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨᱦᱚᱸ ᱞᱟᱦᱟ ᱥᱮᱫ ᱨᱮ ᱪᱟᱪᱳ ᱪᱟᱞᱟᱜᱼᱟ, ᱚᱱᱟ ᱨᱮᱱᱟᱜ ᱫᱤᱞ ᱫᱟᱲᱮ ᱟᱯᱮ ᱴᱷᱮᱱᱮ ᱧᱟᱢᱟ᱾ ᱟᱨ ᱟᱯᱮ ᱯᱮ ᱡᱩᱲᱟᱹᱣ ᱢᱮᱥᱟ ᱟᱠᱟᱱ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ ᱟᱨ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚ ᱯᱮᱭᱟ᱾ ᱟᱨᱦᱚᱸᱧ ᱱᱮᱣᱛᱟ ᱯᱮᱭᱟ, ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱞᱮ ᱥᱟᱞᱟᱜ ᱜᱟᱛᱮ ᱢᱮᱥᱟᱜ ᱛᱟᱵᱚᱱ ᱯᱮ ᱟᱨ ᱟᱞᱮ ᱠᱚ ᱩᱫᱽᱜᱟᱹᱣ ᱪᱟᱞ ᱟᱞᱮ ᱯᱮ, ᱥᱟᱶᱛᱮ ᱥᱟᱱᱟᱢ ᱚᱱᱚᱬᱦᱤᱭᱟᱹ ᱠᱚ ᱩᱫᱽᱜᱟᱹᱣ ᱪᱟᱞ ᱟᱠᱚ ᱛᱟᱵᱚᱱ ᱯᱮ᱾ ᱛᱮᱦᱮᱧ ᱫᱚ ᱚᱠᱴᱳᱵᱚᱨ ᱪᱟᱸᱫᱳ ᱨᱮᱱᱟᱜ ᱱᱚᱣᱟ ᱫᱚ ᱚᱱᱚᱬᱦᱮ ᱯᱟᱲᱦᱟᱣ ᱟᱠᱷᱲᱟ᱾ ᱛᱮᱦᱮᱧ ᱫᱚ ᱯᱳᱭᱞᱳ ᱢᱟᱦᱟ, ᱜᱟᱯᱟ ᱫᱚᱥᱟᱨ ᱢᱟᱦᱟ᱾ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱡᱩᱲᱟᱹᱣ ᱢᱮᱥᱟᱜ ᱛᱟᱵᱚᱱ ᱯᱮ ᱟᱨ ᱜᱟᱯᱟ ᱦᱚᱸ ᱱᱚᱝᱠᱟ ᱜᱮ ᱥᱮᱞᱮᱫᱚᱜ ᱛᱟᱵᱚᱱ ᱯᱮ ᱟᱨ ᱥᱟᱱᱟᱢ ᱠᱚ ᱫᱤᱞ ᱫᱟᱲᱮ ᱩᱫᱽᱜᱟᱹᱣ ᱪᱟᱞ ᱟᱞᱮ ᱯᱮ᱾ ᱟᱨ ᱚᱱᱟ ᱠᱷᱟᱹᱛᱤᱨ ᱟᱯᱮ ᱴᱷᱮᱱ ᱥᱟᱱᱟᱢ ᱠᱚᱴᱷᱮᱱ ᱱᱮᱦᱚᱨ᱾ ᱟᱨ ᱫᱚᱦᱲᱟ ᱛᱮ ᱛᱮᱦᱮᱧ ᱯᱟᱨᱥᱮᱛ ᱜᱚᱢᱠᱮ, ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱭᱟ ᱛᱮᱦᱮᱧᱟᱜ ᱟᱠᱷᱲᱟ ᱱᱩᱱᱟᱹᱜ ᱢᱚᱡᱽ ᱛᱮ ᱪᱟᱞᱟᱣ ᱠᱮᱫ ᱠᱷᱟᱹᱛᱤᱨ᱾ ᱟᱫᱚ ᱵᱮᱥᱤ ᱵᱟᱹᱧ ᱡᱮᱞᱮᱧᱟ, ᱢᱟ ᱥᱟᱱᱟᱢ ᱠᱚ ᱡᱚᱦᱟᱨ ᱪᱟᱞ ᱠᱟᱛᱮ ᱛᱮᱦᱮᱧᱟᱜ ᱥᱟᱨᱦᱟᱣᱱᱟ ᱪᱟᱞ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱥᱟᱱᱟᱢ ᱠᱚᱴᱷᱮᱱ ᱤᱠᱟᱹᱧ ᱠᱷᱚᱡ ᱮᱫᱟ, ᱠᱟᱹᱡ ᱮᱴᱠᱮᱴᱚᱬᱮ ᱠᱷᱟᱹᱛᱤᱨ ᱠᱟᱹᱴᱤᱡ ᱤᱧ ᱱᱮᱴ ᱵᱟᱭ ᱠᱟᱹᱢᱤᱭᱮᱫ ᱛᱟᱦᱮᱸ ᱠᱟᱱ, ᱚᱱᱟ ᱠᱷᱟᱹᱛᱤᱨ ᱤᱧ ᱠᱟᱹᱴᱤᱡ ᱤᱧ ᱮᱴᱠᱮᱴᱚᱬᱮ ᱨᱤᱧ ᱯᱟᱲᱟᱣ ᱜᱚᱫ ᱞᱮᱱᱟ᱾ ᱛᱚ ᱱᱤᱛᱚᱜ ᱤᱧ ᱨᱩᱣᱟᱹᱲ ᱦᱮᱡ ᱟᱠᱟᱱᱟ᱾ ᱛᱚ ᱥᱟᱱᱟᱢ ᱠᱚᱴᱷᱮᱱ ᱜᱮ ᱤᱠᱟᱹᱧ ᱠᱷᱚᱡ ᱠᱟᱱᱟ᱾ ᱛᱚ ᱟᱵᱚᱱᱟᱜ ᱠᱟᱛᱷᱟ ᱫᱚ ᱱᱚᱰᱮ ᱡᱟᱦᱟᱸ ᱛᱟᱦᱮᱸ ᱠᱟᱱᱟ ᱚᱱᱚᱬᱦᱮ ᱯᱟᱲᱦᱟᱣ ᱨᱮᱱᱟᱜ, ᱱᱚᱣᱟ ᱫᱚ ᱢᱩᱪᱟᱹᱫ ᱮᱱ ᱛᱟᱵᱚᱱᱟ ᱛᱮᱦᱮᱧ᱾ ᱟᱨ ᱱᱚᱣᱟ ᱥᱟᱨᱦᱟᱣᱱᱟ ᱪᱟᱞᱟᱜ ᱵᱚᱱᱟ ᱱᱟᱝ ᱢᱟᱱᱚᱛᱟᱱᱤᱭᱟᱹ ᱥᱩᱪᱤᱛᱨᱟ ᱦᱟᱸᱥᱫᱟ᱾ ᱛᱚ ᱩᱱᱤ ᱦᱚᱸ ᱱᱚᱣᱟ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱨᱦᱟᱣ ᱪᱟᱞᱟᱭ ᱦᱩᱭᱩᱜ ᱠᱟᱱᱟ ᱱᱟᱝ ᱟᱹᱰᱤ ᱟᱭᱢᱟ᱾ ᱛᱚ ᱛᱮᱦᱮᱧ ᱟᱹᱰᱤ ᱱᱟᱯᱟᱭ ᱟᱡ ᱱᱚᱣᱟ ᱚᱱᱚᱬᱦᱮ ᱵᱟᱠᱷᱨᱟᱛᱮ, ᱚᱱᱚᱬᱦᱮ ᱟᱠᱷᱲᱟ ᱵᱟᱠᱷᱨᱟᱛᱮ ᱡᱟᱦᱟᱸ ᱠᱷᱚᱸᱫᱽᱨᱚᱸᱫᱽ ᱠᱟᱛᱮ ᱟᱡ ᱛᱮᱦᱮᱧ ᱨᱮᱱ ᱡᱟᱦᱟᱸᱭ ᱠᱚᱠᱚ ᱥᱮᱞᱮᱫ ᱞᱮᱱ ᱚᱱᱚᱬᱦᱤᱭᱟᱹ ᱠᱚ, ᱱᱩᱠᱩᱣᱟᱜ ᱚᱱᱚᱬᱦᱮ ᱨᱮᱱᱟᱜ ᱪᱮᱯᱮᱡ ᱨᱟᱥᱟ ᱟᱹᱭᱠᱟᱹᱣ ᱠᱟᱛᱮ ᱠᱤᱱᱛᱩ ᱩᱱᱤ ᱟᱵᱚᱱ ᱴᱷᱮᱱᱮ ᱟᱹᱲᱛᱤ ᱥᱚᱫᱚᱨᱟᱜ ᱵᱚᱱᱟ᱾ ᱱᱚᱣᱟ ᱫᱚ ᱟᱹᱰᱤ ᱫᱟᱢᱟᱱᱟᱜ ᱟᱭᱟᱜ ᱠᱷᱚᱸᱫᱽᱨᱚᱸᱫᱤᱭᱟᱹ ᱜᱮ ᱠᱟᱱᱟ, ᱥᱟᱨᱦᱟᱣᱱᱟ ᱜᱮ ᱠᱟᱱᱟ᱾ ᱛᱚ ᱡᱟᱠ ᱜᱮ, ᱩᱱᱤ ᱦᱚᱸ ᱟᱵᱚᱱ ᱱᱚᱣᱟ ᱟᱠᱷᱲᱟ ᱥᱟᱨᱦᱟᱣᱱᱟ ᱪᱟᱞ ᱠᱷᱟᱹᱛᱤᱨ ᱥᱟᱨᱦᱟᱣ ᱜᱮ ᱟᱹᱰᱤ ᱟᱹᱰᱤ᱾ ᱟᱫᱚ ᱱᱤᱛᱚᱜ ᱫᱚ ᱟᱵᱚᱱ ᱢᱩᱪᱟᱹᱫ ᱟᱠᱷᱲᱟ ᱨᱮᱵᱚᱱ ᱦᱮᱡ ᱥᱮᱴᱮᱨ ᱟᱠᱟᱱᱟ᱾ ᱢᱩᱪᱟᱹᱫ ᱟᱠᱷᱲᱟ ᱨᱮᱱᱟᱜ ᱜᱟᱞᱢᱟᱨᱟᱣ ᱨᱮ ᱟᱵᱚᱱ ᱠᱟᱹᱡ ᱟᱵᱚᱱ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱩᱱᱤ ᱟᱵᱚᱱᱮ ᱢᱤᱫ ᱵᱟᱨ ᱠᱟᱛᱷᱟ ᱞᱟᱹᱭ ᱠᱟᱛᱮ ᱛᱮᱦᱮᱧᱟᱜ ᱟᱠᱷᱲᱟ ᱩᱱᱤ ᱜᱮ ᱢᱩᱪᱟᱹᱫᱟᱭ᱾ ᱟᱫᱚ ᱩᱱᱤ ᱴᱷᱮᱱᱤᱧ ᱟᱥᱟᱭᱮᱫᱟ ᱡᱮ ᱢᱩᱪᱟᱹᱫ ᱨᱮ ᱢᱤᱫ ᱵᱟᱨ ᱠᱟᱛᱷᱟ ᱢᱟ ᱮᱱᱠᱷᱟᱱ ᱜᱚᱢᱠᱮ ᱟᱢ ᱟᱹᱲᱛᱤ ᱥᱚᱫᱚᱨ ᱟᱵᱚᱱ ᱢᱮ᱾ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ, ᱵᱟᱨ ᱠᱟᱛᱷᱟ ᱜᱟᱞᱢᱟᱨᱟᱣ ᱞᱟᱹᱜᱤᱫ ᱱᱮᱦᱚᱨ ᱦᱩᱭᱩᱜ ᱠᱟᱱᱟ ᱢᱩᱪᱟᱹᱫ ᱨᱮ᱾ ᱢᱮᱱᱟᱭᱟ ᱠᱤ ᱩᱱᱤ ᱥᱩᱪᱤᱛᱨᱟ ᱢᱟᱹᱭ ᱢᱮᱱᱟᱭᱟ? ᱦᱮᱸ ᱜᱚᱢᱠᱮ, ᱡᱚᱦᱟᱨ ᱜᱮ᱾ ᱢᱮᱱᱟᱭᱟ ᱠᱤ ᱩᱱᱤ ᱟᱵᱚᱱ ᱨᱮᱱ ᱥᱩᱛᱨᱮᱛ ᱜᱚᱢᱠᱮ? ᱮᱱᱟᱝ ᱫᱚ ᱛᱟᱦᱮᱸ ᱠᱟᱱᱟ, ᱱᱤᱛᱚᱜ ᱫᱚ ᱢᱮᱱᱟᱭᱟ ᱥᱮ ᱵᱟᱹᱱᱩᱜ ᱜᱮᱭᱟ ᱵᱟ᱾ ᱢᱚᱱᱮ ᱦᱚᱭ ᱤᱭᱟᱹ ᱫᱚ ᱡᱩᱲᱟᱹᱣ ᱨᱮᱫᱚ ᱢᱮᱱᱟᱭᱟ, ᱦᱚᱭᱛᱚ ᱯᱟᱞᱮ ᱡᱟᱦᱟᱱᱟᱜ ᱠᱚ ᱠᱟᱹᱢᱤ ᱠᱟᱱ ᱨᱮ ᱵᱮᱥᱛᱚ ᱢᱮᱱᱟᱭᱟ ᱡᱟᱹᱱᱤᱡ ᱠᱷᱟᱱ᱾ ᱟᱫᱚ ᱱᱚᱰᱮ ᱛᱟᱦᱞᱮ ᱠᱷᱟᱱ ᱪᱮᱫ ᱵᱚᱱ ᱪᱤᱠᱟᱹᱭᱟ ᱱᱟᱝ, ᱢᱩᱪᱟᱹᱫᱟᱵᱚᱱ ᱛᱟᱦᱞᱮ ᱟᱠᱷᱲᱟ ᱫᱚ, ᱥᱮ ᱪᱮᱫ ᱞᱮᱠᱟ ᱦᱩᱭᱩᱜᱼᱟ ᱱᱟᱝ? ᱟᱫᱚ ᱩᱱᱤ ᱦᱚᱸ ᱛᱚ ᱵᱟᱹᱱᱩᱜ ᱮ ᱛᱟᱵᱚᱱᱟ᱾ ᱦᱮᱸ, ᱢᱩᱪᱟᱹᱫ ᱠᱟᱜᱼᱟ ᱵᱚᱱ, ᱟᱨᱚ ᱜᱟᱯᱟ ᱛᱚ ᱢᱮᱱᱟᱜᱼᱟ, ᱜᱟᱯᱟ᱾ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ, ᱢᱮᱱᱟᱢ ᱠᱷᱟᱱ ᱛᱟᱦᱞᱮ ᱠᱷᱟᱱ ᱱᱚᱰᱮ ᱢᱟ ᱮᱱᱠᱷᱟᱱ ᱡᱟᱦᱟᱸᱧ ᱞᱟᱹᱭ ᱠᱮᱫ ᱚᱱᱟ ᱠᱟᱹᱴᱤᱡ ᱮᱢ ᱜᱟᱞᱢᱟᱨᱟᱣ ᱛᱟᱵᱚᱱᱟ, ᱟᱨ ᱵᱟᱠᱷᱟᱱ ᱫᱚ ᱟᱠᱷᱲᱟ ᱵᱚᱱ ᱢᱩᱪᱟᱹᱫᱟ᱾ ᱵᱟᱝᱟ, ᱟᱫᱚ ᱟᱠᱷᱲᱟ ᱵᱚᱱ ᱢᱩᱪᱟᱹᱫᱟ᱾ ᱱᱤᱭᱟᱹ ᱫᱷᱟᱹᱨᱤᱡ ᱜᱮ ᱟᱵᱚᱱᱟᱜ ᱠᱟᱛᱷᱟ ᱫᱚ ᱢᱩᱪᱟᱹᱫ ᱟᱠᱟᱱᱟ᱾ ᱟᱨ ᱟᱠᱷᱲᱟ ᱨᱮᱱᱟᱜ ᱡᱟᱦᱟᱸ ᱚᱱᱚᱬᱦᱮ ᱯᱟᱲᱦᱟᱣ ᱟᱠᱷᱲᱟ ᱦᱚᱸ ᱟᱵᱚᱱ ᱫᱚᱵᱚᱱ ᱥᱟᱨ ᱥᱟᱹᱜᱩᱱ ᱟᱠᱟᱫᱟ ᱛᱮᱦᱮᱧᱟᱜ᱾ ᱛᱮᱦᱮᱧ ᱫᱚ ᱤᱱᱠᱟᱹ ᱜᱮ᱾ ᱛᱟᱦᱞᱮ ᱠᱷᱟᱱ ᱜᱟᱯᱟ ᱟᱨᱦᱚᱸ ᱢᱮᱱᱟᱜ ᱟᱱᱟᱝ᱾ ᱜᱟᱯᱟ ᱱᱚᱝᱠᱟ ᱜᱮ ᱥᱤᱸᱜᱟᱹᱲ 7ᱴᱟ 30 ᱢᱤᱱᱤᱴ ᱨᱮ ᱟᱵᱚᱱ ᱜᱟᱯᱟ ᱵᱚᱱ ᱦᱮᱡ ᱥᱮᱴᱮᱨᱚᱜᱼᱟ᱾ ᱟᱨ ᱜᱟᱯᱟ ᱫᱚ ᱟᱵᱚᱱᱟᱜ ᱟᱠᱷᱲᱟᱭ ᱪᱟᱞᱟᱣᱟ ᱡᱟᱦᱟᱸ ᱫᱚ ᱵᱳᱫᱽᱫᱚᱱᱟᱛᱷ ᱦᱟᱸᱥᱫᱟ ᱜᱚᱢᱠᱮ᱾ ᱛᱚ ᱚᱸᱰᱮ ᱟᱵᱚᱱ ᱜᱟᱯᱟ ᱵᱚᱱ ᱜᱟᱛᱮ ᱢᱮᱥᱟᱜᱼᱟ, ᱟᱸᱡᱚᱢ ᱢᱮᱥᱟᱭᱟᱵᱚᱱ, ᱟᱛᱮᱱ ᱟᱵᱚᱱ, ᱟᱨ ᱱᱚᱝᱠᱟ ᱜᱮ ᱟᱨᱦᱚᱸ ᱛᱮᱦᱮᱧ ᱞᱮᱠᱟ ᱜᱮ ᱱᱚᱝᱠᱟ ᱜᱮᱵᱚᱱ ᱜᱟᱯᱟ ᱦᱚᱸᱵᱚᱱ ᱥᱟᱹᱠᱷᱤ ᱥᱚᱵᱷᱟᱭᱟ ᱱᱚᱣᱟ ᱟᱠᱷᱲᱟ᱾ ᱟᱨ ᱛᱟᱭᱚᱢ ᱫᱟᱨᱟᱢ ᱫᱤᱱ ᱨᱮ ᱡᱟᱛᱮ ᱱᱚᱣᱟ ᱟᱠᱷᱲᱟ ᱡᱤᱭᱟᱹᱲ ᱛᱟᱦᱮᱱᱟ, ᱚᱱᱟ ᱫᱚ ᱟᱵᱚᱱ ᱠᱚ ᱵᱷᱤᱛᱨᱤ ᱨᱮᱱᱟᱜ ᱟᱯᱮ ᱠᱚ ᱫᱟᱨᱟᱭ ᱛᱮᱜᱮ ᱱᱚᱣᱟ ᱠᱚᱫᱚ ᱥᱟᱨ ᱥᱟᱹᱜᱩᱱᱚᱜᱼᱟ ᱢᱮᱱᱛᱮ ᱤᱧᱟᱹᱜ ᱟᱥᱟ ᱢᱮᱱᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾